ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱛᱚ ᱩᱥᱟᱹᱨᱟ ᱜᱮ ᱦᱤᱡᱩᱜ ᱛᱟᱵᱚᱱ ᱯᱮ᱾ ᱵᱤᱱᱳᱫ ᱥᱚᱨᱮᱱ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚ ᱯᱮ, ᱪᱮᱫ ᱞᱮᱠᱟ ᱢᱮᱱᱟᱜ ᱯᱮᱭᱟ? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱛᱚ ᱩᱥᱟᱹᱨᱟ ᱜᱮ ᱞᱟᱹᱭ ᱛᱟᱵᱚ ᱯᱮ ᱢᱤᱫ ᱵᱟᱨ ᱠᱟᱛᱷᱟ᱾ ᱥᱟᱢᱩᱞ ᱠᱤᱥᱠᱩ, ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱵᱚᱱ ᱞᱟᱹᱭᱮᱜᱼᱟ? ᱥᱳᱢᱱᱟᱛᱷ ᱴᱩᱰᱩ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ ᱡᱷᱚᱛᱚ ᱥᱟᱱᱟᱢ ᱠᱚᱜᱮ? ᱟᱨ ᱥᱟᱨᱦᱩᱞ, ᱵᱟᱹᱧ ᱵᱟᱰᱟᱭᱟ ᱱᱟ ᱚᱱᱟ ᱫᱚ ᱛᱤᱥᱚᱜ, ᱵᱟᱴ ᱟᱞᱮ ᱫᱚᱞᱮ ᱛᱮᱦᱮᱧ ᱫᱚᱞᱮ ᱵᱟᱦᱟ ᱵᱚᱸᱜᱟ ᱟᱨᱠᱤ᱾ ᱵᱤᱨᱮᱱ ᱢᱩᱨᱢᱩ᱾ ᱥᱮᱢᱚᱞ ᱠᱤᱥᱠᱩ, ᱟᱪᱪᱷᱟ, ᱦᱮᱸ᱾ ᱪᱮᱫ ᱜᱮ ᱵᱟᱝ ᱜᱮ, ᱱᱚᱜᱼᱚᱭ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱚᱠᱟ ᱠᱷᱚᱱᱮᱢ ᱞᱟᱹᱭᱮᱜᱼᱟ, ᱥᱮᱢᱚᱞ? ᱟᱞᱮ ᱦᱚᱸ ᱟᱹᱰᱤ ᱨᱟᱹᱥᱠᱟᱹ ᱨᱮ ᱨᱚᱢᱚᱡᱽ ᱨᱮ ᱢᱮᱱᱟᱜ ᱞᱮᱭᱟ ᱟᱞᱮ ᱦᱚᱸ᱾ ᱥᱳᱢᱱᱟᱛᱷ ᱠᱤᱥᱠᱩ᱾ ᱵᱤᱠᱨᱚᱢ, ᱵᱤᱠᱨᱚᱢ, ᱡᱚᱦᱟᱨ ᱜᱮ᱾ ᱥᱟᱹᱜᱩᱱ ᱫᱟᱨᱟᱢ ᱱᱤᱭᱟᱹ ᱞᱟᱭᱤᱵᱷ ᱥᱴᱨᱤᱢ ᱨᱮ᱾ ᱟᱨ ᱰᱤᱡᱮ ᱥᱚᱨᱮ, ᱡᱚᱦᱟᱨ ᱜᱮ᱾ ᱟᱨ ᱤᱧ ᱡᱟᱦᱟᱸ ᱡᱟᱭᱜᱟ ᱨᱮ ᱢᱤᱱᱟᱹᱧ ᱫᱚ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ ᱱᱟᱜ, ᱟᱨ ᱫᱤᱥᱚᱢ ᱚᱲᱟᱜ ᱛᱤᱧ ᱫᱚ ᱩᱲᱤᱥᱥᱟ᱾ ᱰᱤᱡᱮ ᱥᱚᱨᱮ, ᱟᱢ ᱫᱚ ᱚᱠᱟ ᱠᱷᱚᱱᱮᱢ ᱞᱟᱹᱭᱮᱜᱼᱟ? ᱦᱮᱸ, ᱥᱮᱢᱚᱞ ᱠᱤᱥᱠᱩ, ᱞᱟᱹᱭ ᱢᱮ, ᱚᱠᱟ ᱠᱷᱚᱱᱮᱢ ᱞᱟᱹᱭᱮᱜᱼᱟ ᱟᱢ ᱫᱚ? ᱟᱥᱟᱢ ᱠᱚᱞᱟ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱟᱪᱪᱷᱟ, ᱵᱤᱨᱵᱷᱩᱢ, ᱪᱚᱞᱚ, ᱟᱹᱰᱤ ᱟᱹᱰᱤ ᱥᱟᱨᱦᱟᱣ, ᱥᱮᱢᱚᱞ᱾ ᱥᱚᱱᱛᱳᱥ ᱠᱚ, ᱟᱪᱪᱷᱟ, ᱥᱚᱱᱛᱳᱥ, ᱡᱚᱦᱟᱨ ᱜᱮ᱾ ᱵᱟᱹᱧ ᱵᱩᱡᱷᱟᱹᱣ ᱫᱟᱲᱮᱭᱟᱜ ᱠᱟᱱᱟ, ᱱᱩᱭ ᱫᱚ ᱡᱟᱦᱟᱸᱭ ᱥᱚᱱᱛᱳᱥ, ᱢᱟᱱᱮ ᱡᱟᱦᱟᱸᱭ ᱥᱚᱱᱛᱳᱥ ᱥᱟᱞᱟᱜ ᱨᱚᱯᱚᱲ ᱦᱩᱭᱩᱜ ᱠᱟᱱᱟ, ᱩᱱᱤ ᱠᱟᱱᱟᱭ ᱥᱮ ᱟᱨ ᱢᱤᱫᱴᱟᱝ ᱤᱡ ᱠᱟᱱᱟᱭ? ᱠᱟᱹᱴᱤᱡ ᱮᱢ ᱞᱟᱹᱭᱟ, ᱥᱚᱱᱛᱳᱥ? ᱵᱟᱝ ᱜᱮ, ᱥᱳᱢᱱᱟᱛᱷ ᱴᱩᱰᱩ, ᱛᱮᱦᱮᱧ ᱞᱮᱠᱟ ᱫᱤᱱ ᱨᱮ ᱞᱚᱜᱚᱱ ᱞᱚᱜᱚᱱ ᱫᱚ ᱵᱟᱠᱚ ᱡᱚᱢᱟ ᱠᱚ᱾ ᱯᱮᱲᱟ ᱦᱚᱲ ᱠᱚ ᱢᱟᱲᱟᱝ ᱠᱚ ᱡᱚᱢᱟ, ᱛᱟᱨᱯᱚᱨ᱾ ᱰᱮᱧᱡᱟᱨ ᱚᱯᱷᱤᱥᱤᱭᱟᱞ, ᱡᱚᱦᱟᱨ ᱜᱮ᱾ ᱨᱟᱢᱥᱟᱭ ᱢᱟᱱᱰᱤ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱥᱚᱧᱡᱤᱵ ᱦᱮᱢᱵᱨᱚᱢ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱨᱟᱢᱥᱟᱭ ᱢᱟᱱᱰᱤ, ᱤᱧ ᱫᱚ ᱡᱟᱦᱟᱸ ᱡᱟᱭᱜᱟ ᱨᱮ ᱱᱤᱛᱚᱜ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ᱾ ᱟᱨ ᱤᱧᱟᱹᱜ ᱫᱤᱥᱚᱢ ᱚᱲᱟᱜ ᱫᱚ ᱩᱲᱤᱥᱥᱟ᱾ ᱟᱨ ᱱᱚᱣᱟ ᱥᱩᱨ ᱨᱮᱱᱟᱜ ᱡᱟᱦᱟᱸ ᱴᱟᱣᱩᱱ ᱞᱳᱠᱮᱥᱚᱱ, ᱚᱱᱟ ᱫᱚ ᱦᱩᱭᱩᱜ ᱠᱟᱱᱟ ᱠᱚᱞᱞᱟᱱᱤ᱾ ᱠᱚᱞᱞᱟᱱᱤᱢ ᱟᱸᱡᱚᱢ ᱟᱠᱟᱫᱼᱟ, ᱟᱥᱟᱢ ᱠᱚᱲᱟ? ᱟᱢ ᱫᱚ ᱚᱠᱟ ᱠᱷᱚᱱᱮᱢ ᱞᱟᱹᱭᱮᱜᱼᱟ? ᱟᱪᱪᱷᱟ, ᱢᱟᱱᱮ ᱩᱲᱤᱥᱥᱟ ᱠᱷᱚᱡ ᱵᱟᱝ? ᱰᱤᱡᱮ ᱥᱚᱨᱮᱱ᱾ ᱟᱪᱪᱷᱟ, ᱛᱚ ᱵᱟᱹᱧ ᱵᱩᱡᱷᱟᱹᱣ ᱫᱟᱲᱮᱭᱟᱜ ᱠᱟᱱᱟ ᱱᱟ ᱥᱚᱱᱛᱳᱥ ᱠᱚ, ᱡᱮᱦᱮᱛᱩ ᱯᱨᱚᱯᱷᱟᱭᱤᱞ ᱯᱤᱠᱪᱟᱨ ᱛᱮᱦᱮᱧ ᱮᱰ ᱟᱠᱟᱱᱟ᱾ ᱟᱥᱟᱢ ᱠᱚᱲᱟ, ᱡᱟᱦᱟᱸ ᱠᱟᱛᱷᱟᱢ ᱠᱩᱞᱤᱧ ᱠᱟᱱᱟ ᱱᱟ, ᱚᱱᱟ ᱠᱷᱟᱹᱛᱤᱨ ᱫᱚ ᱯᱷᱮᱥᱵᱩᱠ ᱨᱮᱱᱟᱜ ᱞᱤᱝᱠ ᱤᱧ ᱮᱢ ᱠᱟᱜᱼᱟ, ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱯᱮ, ᱡᱷᱚᱛᱚ ᱠᱤᱪᱷᱩ ᱰᱤᱴᱮᱞᱥ ᱢᱮᱱᱟᱜ ᱟᱠᱟᱜᱼᱟ᱾ ᱤᱧᱟᱹᱜ ᱱᱚᱣᱟ ᱤᱭᱩᱴᱤᱭᱩᱵ ᱪᱮᱱᱮᱞ ᱨᱮ ᱯᱷᱮᱥᱵᱩᱠ ᱨᱮᱱᱟᱜ ᱞᱤᱝᱠ ᱤᱧ ᱮᱢ ᱠᱟᱜᱼᱟ᱾ ᱰᱮᱧᱡᱟᱨ ᱚᱯᱷᱤᱥᱤᱭᱟᱞ, ᱟᱪᱪᱷᱟ, thank U, ᱟᱹᱰᱤ ᱟᱹᱰᱤ ᱥᱟᱨᱦᱟᱣ᱾ ᱚᱠᱟ ᱠᱷᱚᱱᱮᱢ ᱞᱟᱹᱭᱮᱜᱼᱟ? ᱦᱳᱭ, ᱢᱟᱲᱟᱝ ᱯᱮᱲᱟ ᱦᱚᱲ ᱠᱚ, ᱛᱟᱨᱯᱚᱨ᱾ ᱰᱮᱧᱡᱟᱨ ᱚᱯᱷᱤᱥᱤᱭᱟᱞ, ᱤᱧ ᱫᱚ ᱦᱩᱭᱩᱜ ᱠᱟᱹᱱᱟᱹᱧ ᱠᱚᱞᱞᱟᱱᱤ ᱥᱩᱨ ᱨᱮᱜᱮ᱾ ᱠᱚᱞᱞᱟᱱᱤ ᱠᱷᱚᱡ, ᱠᱚᱞᱞᱟᱱᱤ ᱢᱮᱱ ᱴᱟᱣᱩᱱ ᱠᱷᱚᱱ ᱢᱚᱴᱟᱢᱩᱴᱤ ᱤᱧ ᱫᱚ, ᱦᱳᱭ, 15 ᱛᱷᱮᱠᱮ 16 ᱠᱤᱞᱳᱢᱤᱴᱟᱨ᱾ ᱜᱟᱝᱜᱟᱨᱟᱢ ᱢᱩᱨᱢᱩ, ᱡᱚᱦᱟᱨ ᱜᱮ᱾ ᱵᱟᱝᱟ, ᱚᱱᱤᱞ ᱦᱮᱢᱵᱨᱚᱢ, ᱵᱟᱝᱜᱮ, ᱚᱱᱟ ᱢᱟ ᱤᱧᱟᱹᱜ ᱢᱟᱢᱟ ᱚᱲᱟᱜ ᱠᱟᱱ ᱛᱤᱧᱟ, ᱡᱮᱴᱟ ᱱᱟᱜ ᱥᱤᱝᱨᱟᱭᱟ ᱟᱹᱛᱩᱢ ᱞᱟᱹᱭᱮᱜᱼᱟ, ᱚᱱᱟ ᱢᱟ ᱚᱞᱨᱮᱰᱤ, ᱚᱱᱟ ᱢᱟ ᱡᱟᱦᱟᱸ ᱠᱚ ᱞᱟᱹᱭ, ᱚᱱᱟ ᱢᱟ 5 ᱱᱚᱢᱵᱚᱨ ᱠᱚ ᱞᱟᱹᱭᱟ ᱱᱟᱜ, ᱠᱚᱞᱞᱟᱱᱤ 5 ᱱᱚᱢᱵᱚᱨ ᱢᱮᱱ ᱴᱟᱣᱩᱱ᱾ ᱟᱥᱟᱢ ᱠᱚᱲᱟ, ᱡᱟᱦᱟᱸ ᱠᱟᱛᱷᱟᱢ ᱠᱩᱞᱤᱧ ᱠᱟᱱᱟ ᱱᱟ, ᱚᱱᱟ ᱠᱷᱟᱹᱛᱤᱨ ᱫᱚ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱠᱟᱹᱴᱤᱡ ᱪᱩᱞᱩᱝ ᱨᱤᱠᱩᱭᱮᱥᱴ ᱟᱢ ᱴᱷᱮᱱ ᱛᱟᱦᱮᱱ ᱠᱟᱱᱟ, ᱚᱸᱰᱮ ᱪᱟᱞᱟᱣ ᱠᱟᱛᱮ ᱡᱚᱭᱮᱱᱚᱜ ᱢᱮ, ᱡᱷᱚᱛᱚ ᱠᱤᱪᱷᱩ ᱰᱤᱴᱮᱞᱥ ᱢᱮᱱᱟᱜ ᱟᱠᱟᱫᱼᱟ᱾ ᱥᱚᱧᱡᱤᱵ ᱦᱮᱢᱵᱨᱚᱢ, ᱯᱨᱮᱡᱮᱱᱴ ᱴᱟᱭᱤᱢ ᱨᱮᱫᱚ ᱱᱤᱛᱚᱜ ᱫᱚ ᱢᱟᱱᱮ ᱥᱴᱟᱰᱤ ᱦᱩᱭᱩᱜ ᱠᱟᱱᱟ ᱡᱚᱵ ᱵᱟᱠᱷᱨᱟ ᱠᱷᱟᱹᱛᱤᱨ, ᱠᱚᱢᱯᱤᱴᱮᱴᱤᱵᱷ᱾ ᱟᱨ ᱟᱯᱮ ᱠᱚ ᱥᱟᱞᱟᱜ ᱱᱚᱜᱼᱚᱭ ᱢᱟᱱᱮ ᱟᱣᱩᱴ ᱴᱟᱭᱤᱢ ᱱᱚᱣᱟ ᱫᱚ ᱦᱩᱭᱩᱜ ᱠᱟᱱ ᱛᱤᱧᱟ᱾ ᱟᱪᱪᱷᱟ, ᱯᱩᱨᱩᱞᱤᱭᱟᱹ ᱡᱮᱞᱟ ᱠᱷᱚᱡ ᱵᱟᱝ? ᱪᱚᱞᱚ, ᱟᱹᱰᱤ ᱟᱹᱰᱤ ᱥᱟᱨᱦᱟᱣ᱾ ᱯᱩᱨᱩᱞᱤᱭᱟᱹ ᱱᱤᱛᱚᱜ ᱫᱚ ᱟᱹᱰᱤ ᱪᱮᱨᱦᱟ ᱢᱟᱱᱮ ᱵᱷᱤᱭᱩ ᱴᱟᱜ ᱧᱮᱞᱚᱜ ᱠᱟᱱᱟ, ᱦᱮᱸ ᱥᱮ? ᱯᱩᱨᱩᱞᱤᱭᱟᱹ ᱫᱤᱥᱚᱢ᱾ ᱥᱟᱱᱛᱟᱲ ᱠᱚ, ᱦᱮᱸ, ᱦᱮᱸ, ᱴᱷᱤᱠᱟᱹ ᱟᱠᱟᱫ ᱢᱤᱭᱟᱹᱧ᱾ ᱯᱩᱭᱞᱩ ᱛᱚ ᱵᱟᱹᱧ ᱴᱷᱤᱠᱟᱹ ᱫᱟᱲᱮᱭᱟᱢ ᱠᱟᱱ ᱛᱟᱦᱮᱸᱫ ᱡᱮ ᱥᱟᱱᱛᱟᱲ, ᱥᱚᱱᱛᱳᱥ, ᱥᱚᱨᱤ, ᱥᱚᱱᱛᱳᱥ᱾ ᱦᱳᱭ, ᱟᱥᱟᱢ ᱠᱷᱚᱱ᱾ ᱟᱨ ᱟᱢ ᱫᱚ ᱚᱠᱟ ᱠᱷᱚᱱᱮᱢ ᱞᱟᱹᱭᱮᱜᱼᱟ, ᱟᱥᱟᱢ ᱠᱚᱲᱟ? ᱟᱪᱪᱷᱟ, ᱡᱷᱟᱲᱠᱷᱚᱸᱰ, ᱪᱚᱞᱚ, ᱟᱹᱰᱤ ᱟᱹᱰᱤ ᱥᱟᱨᱦᱟᱣ᱾ ᱞᱩᱜᱩᱵᱩᱨᱩ ᱯᱷᱟᱥᱴ ᱴᱟᱭᱤᱢ ᱚᱱᱟ ᱦᱚᱸ ᱪᱟᱞᱟᱣ ᱦᱩᱭ ᱞᱮᱱᱟ᱾ ᱢᱚᱱᱢᱳᱦᱚᱱ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱵᱟᱝ ᱜᱮ, ᱟᱥᱟᱢ ᱠᱚᱲᱟ, ᱟᱹᱣᱨᱤ ᱡᱚᱢ ᱦᱩᱭᱩᱜᱼᱟ᱾ ᱛᱮᱦᱮᱧ ᱫᱚ ᱟᱞᱮ ᱫᱚ ᱵᱟᱦᱟ ᱵᱚᱸᱜᱟ ᱟᱨᱠᱤ ᱦᱩᱭᱩᱜ ᱠᱟᱱᱟ ᱛᱚ, ᱛᱚ ᱚᱱᱟ ᱠᱷᱟᱹᱛᱤᱨ ᱛᱮᱦᱮᱧ ᱫᱚ ᱯᱮᱲᱟ ᱠᱚᱠᱚ ᱦᱮᱡ ᱟᱠᱟᱱᱟ᱾ ᱛᱚ ᱱᱤᱛᱚᱜ ᱫᱚ ᱫᱚᱢᱮ ᱜᱮ, ᱢᱟᱱᱮ ᱮᱱᱮᱡ ᱟᱠᱷᱲᱟ ᱥᱮᱱ ᱡᱷᱚᱛᱚ ᱦᱚᱲ ᱢᱮᱱᱟᱜ ᱠᱚᱣᱟ᱾ ᱛᱚ ᱡᱚᱠᱷᱚᱱ ᱯᱮᱲᱟ ᱠᱚᱠᱚ ᱡᱚᱢ ᱦᱩᱭᱟᱠᱚ, ᱚᱲᱟᱜ ᱦᱚᱲ ᱫᱚ ᱡᱷᱚᱛᱚ ᱠᱷᱚᱱ ᱞᱟᱥᱴ᱾ ᱥᱚᱧᱡᱤᱵ ᱦᱮᱢᱵᱨᱚᱢ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱤᱧ ᱞᱟᱹᱭᱮᱜᱼᱟ ᱱᱟᱜ, ᱥᱚᱧᱡᱤᱵ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱨᱯᱤᱛ ᱨᱟᱡᱽ, ᱵᱟᱝᱜᱮ, ᱟᱹᱣᱨᱤᱭᱟ᱾ ᱛᱤᱥᱚᱜ ᱪᱟᱸᱫᱚ ᱵᱚᱸᱜᱟ ᱠᱷᱚᱡᱟᱭ, ᱯᱟᱞᱮ ᱤᱧ ᱦᱤᱞᱳᱜ ᱜᱮ ᱦᱩᱭᱩᱜᱼᱟ᱾ ᱥᱟᱱᱛᱟᱞᱤ ᱛᱮ ᱚᱞ, ᱥᱟᱱᱛᱟᱞᱤ ᱛᱮ ᱚᱞ ᱱᱤᱛ ᱦᱚᱸ ᱪᱟᱹᱞᱩᱜ ᱠᱟᱱ ᱜᱮᱭᱟ, ᱢᱚᱱᱢᱳᱦᱚᱱ᱾ ᱥᱟᱱᱛᱟᱞᱤ ᱛᱮ ᱚᱞ ᱱᱤᱛ ᱦᱚᱸ ᱪᱟᱹᱞᱩᱜ ᱠᱟᱱ ᱜᱮᱭᱟ᱾ ᱟᱨ ᱦᱩᱭᱩᱜ ᱠᱟᱱᱟ, ᱪᱮᱫ ᱠᱚ ᱞᱟᱹᱭᱟ, ᱤᱧᱟᱹᱜ ᱧᱩᱛᱩᱢ ᱫᱚᱧ ᱵᱟᱰᱟᱭ ᱜᱮᱭᱟ ᱥᱟᱱᱛᱟᱞᱤ ᱛᱮ ᱚᱞ᱾ ᱵᱷᱩᱡᱚᱱ ᱥᱤᱝ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱦᱳᱭ, ᱵᱟᱦᱟ ᱯᱟᱛᱟ ᱯᱟᱨᱚᱢᱮᱱᱟ ᱵᱟᱝ? ᱟᱪᱪᱷᱟ, ᱟᱯᱮᱭᱟᱜ ᱫᱚ ᱦᱩᱭᱱᱟ? ᱰᱮᱧᱡᱟᱨ ᱚᱯᱷᱤᱥᱤᱭᱟᱞ᱾ ᱢᱩᱨᱢᱩ ᱠᱚᱲᱟ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱟᱪᱪᱷᱟ, ᱵᱟᱸᱠᱩᱲᱟ ᱠᱷᱚᱱ᱾ ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱵᱟᱸᱠᱩᱲᱟ, ᱯᱩᱨᱩᱞᱤᱭᱟᱹ ᱨᱤᱱ ᱦᱚᱲ ᱦᱚᱸ ᱢᱮᱱᱟᱜ ᱵᱚᱱᱟ ᱵᱟᱝ? ᱪᱚᱞᱚ᱾ ᱡᱚᱦᱟᱨ ᱜᱮ᱾ ᱢᱩᱨᱢᱩ ᱠᱚᱲᱟ, ᱱᱤᱛ ᱨᱮᱫᱚ ᱟᱞᱚᱢ ᱦᱤᱞᱤᱜᱼᱟ ᱛᱷᱟᱨᱟᱧᱟ, ᱱᱤᱛᱚᱜ ᱫᱚ ᱢᱟᱹᱭ, ᱫᱤᱫᱤ, ᱯᱷᱨᱮᱱᱰ, ᱦᱮᱸ ᱥᱮ? ᱡᱚᱠᱷᱚᱱ ᱦᱤᱞᱤ ᱦᱩᱭᱩᱜ ᱟᱹᱧ, ᱛᱚᱠᱷᱚᱱ ᱱᱟᱜ ᱦᱤᱞᱤ ᱫᱚ᱾ ᱥᱚᱱᱛᱳᱥ ᱠᱚ, ᱦᱳᱭ, ᱛᱮᱦᱮᱧ ᱫᱚ ᱵᱟᱹᱞᱤᱧ ᱦᱤᱡᱩᱜᱼᱟ ᱢᱮᱱᱛᱮ ᱜᱮ, ᱱᱚᱣᱟ ᱫᱚ ᱠᱟᱛᱷᱟ ᱜᱮ ᱛᱟᱦᱮᱸ ᱞᱮᱱ ᱛᱟᱹᱞᱤᱧᱟ᱾ ᱡᱮᱦᱮᱛᱩ ᱛᱮᱦᱮᱧ ᱢᱟᱱᱮ 6:30ᱴᱟ ᱨᱮ ᱚᱲᱟᱜ ᱤᱧ ᱨᱤᱴᱟᱨᱱ ᱤᱧ ᱦᱮᱡ ᱟᱠᱟᱱᱟ, ᱢᱟᱱᱮ ᱵᱚᱞᱚ ᱟᱠᱟᱱᱟᱹᱧ 6:30ᱴᱟ ᱨᱮ᱾ ᱛᱟᱨ ᱢᱚᱫᱽᱫᱷᱮ ᱨᱮ ᱟᱫᱚᱧ ᱯᱷᱨᱮᱥ ᱯᱷᱟᱨᱪᱟ ᱠᱟᱛᱮ ᱟᱫᱚᱧ ᱢᱚᱱᱮᱭᱮᱫᱼᱟ ᱡᱮ ᱦᱟᱯᱮ ᱱᱤᱛᱚᱜ ᱦᱚᱸ ᱠᱟᱹᱴᱤᱡ ᱴᱟᱭᱤᱢ ᱢᱮᱱᱟᱜ ᱜᱮᱭᱟ, ᱛᱟᱦᱞᱮ ᱟᱫᱷᱟ ᱜᱷᱚᱱᱴᱟ ᱞᱮᱠᱟ ᱦᱚᱭᱛᱳ ᱮᱱᱮᱡ ᱟᱠᱷᱲᱟ ᱥᱮᱱ ᱫᱚᱧ ᱪᱟᱞᱟᱣ ᱫᱟᱲᱮᱭᱟᱜ ᱜᱮᱭᱟ ᱯᱟᱪᱮᱫ ᱪᱚᱝ᱾ ᱟᱫᱚ ᱥᱚᱡᱽ ᱵᱟᱲᱟ ᱛᱮᱜᱮ ᱱᱤᱛᱚᱜ ᱤᱧ ᱧᱮᱞᱮᱫᱼᱟ ᱡᱮ ᱛᱳᱢᱟᱨ, ᱡᱮ ᱢᱟᱱᱮ ᱴᱟᱭᱤᱢ ᱚᱠᱛᱚ ᱵᱟᱹᱪᱩᱜ ᱟᱠᱟᱫᱼᱟ, ᱛᱚ ᱟᱫᱚ ᱚᱱᱟ ᱠᱷᱟᱹᱛᱤᱨ ᱵᱟᱹᱧ ᱪᱟᱞᱟᱣ ᱞᱮᱱᱟ᱾ ᱟᱨ ᱟᱹᱭᱩᱵ ᱵᱮᱲᱟ ᱫᱚ ᱠᱷᱩᱵ ᱮᱠᱴᱟ ᱢᱟᱱᱮ ᱮᱱᱮᱡ ᱨᱮᱫᱚ ᱠᱷᱩᱵ ᱮᱠᱴᱟ ᱨᱟᱹᱥᱠᱟᱹ ᱫᱚ ᱵᱟᱝ ᱵᱩᱡᱷᱟᱹᱜᱼᱟ᱾ ᱫᱤᱱ ᱨᱮ ᱡᱟᱦᱟᱸ ᱡᱤᱱᱤᱥᱴᱟ ᱨᱟᱹᱥᱠᱟᱹ ᱵᱩᱡᱷᱟᱹᱜᱼᱟ, ᱟᱹᱭᱩᱵ ᱨᱮᱫᱚ ᱚᱱᱠᱟ ᱫᱚ ᱵᱟᱝ᱾ ᱛᱚ ᱚᱱᱟ ᱠᱷᱟᱹᱛᱤᱨ ᱟᱯᱮ ᱠᱚ ᱥᱟᱞᱟᱜ ᱞᱟᱭᱤᱵᱷ ᱤᱧ ᱡᱚᱭᱮᱱ ᱮᱱᱟ, ᱵᱟᱠᱷᱟᱱ ᱫᱚ ᱤᱧ ᱫᱚ ᱵᱟᱝ ᱦᱮᱡ ᱠᱚᱜ ᱟᱹᱧ ᱛᱮᱦᱮᱧ ᱫᱚ᱾ ᱪᱮᱫ ᱞᱮᱠᱟ ᱠᱟᱛᱷᱟᱧ ᱞᱟᱹᱭ ᱠᱮᱜᱼᱟ, ᱚᱱᱠᱟ ᱜᱮ ᱦᱚᱭᱛᱳ ᱠᱟᱛᱷᱟ ᱫᱚ ᱛᱟᱦᱮᱸ ᱠᱚᱜ ᱜᱮ ᱛᱤᱧᱟ᱾ ᱟᱥᱟᱢ ᱠᱚᱲᱟ ᱵᱟᱝ ᱜᱮ, ᱱᱤᱛ ᱦᱚᱸ ᱠᱟᱹᱢᱤ ᱫᱚ ᱟᱹᱣᱨᱤᱧ ᱧᱟᱢᱟ ᱱᱟ, ᱵᱟᱴ ᱪᱟᱹᱞᱩᱜ ᱠᱟᱱᱟ᱾ ᱟᱪᱪᱷᱟ, ᱛᱤᱥᱚᱜ ᱯᱮ ᱟᱫᱚ ᱯᱮ ᱵᱟᱦᱟᱜ ᱠᱟᱱ ᱛᱟᱵᱚᱣᱟ ᱟᱯᱮ ᱫᱚ? ᱰᱮᱧᱡᱟᱨ ᱚᱯᱷᱤᱥᱤᱭᱟᱞ ᱡᱚᱛᱚ᱾ ᱦᱮᱸ, ᱦᱮᱸ, ᱪᱮᱫ ᱦᱩᱭᱩᱜᱼᱟ, ᱚᱱᱤᱞ ᱦᱮᱢᱵᱨᱚᱢ, ᱚᱵᱚᱥᱥᱳᱭ ᱜᱮ᱾ ᱢᱤᱫ ᱵᱟᱨ ᱣᱟᱨᱰ ᱫᱚ ᱪᱮᱫ ᱦᱩᱭ ᱠᱟᱱᱟ᱾ ᱟᱪᱪᱷᱟ, ᱜᱳᱰᱰᱟ ᱡᱮᱞᱟ ᱠᱷᱚᱱ, ᱪᱚᱞᱚ, ᱟᱹᱰᱤ ᱱᱟᱯᱟᱭ ᱠᱟᱛᱷᱟ ᱠᱟᱱᱟ, ᱢᱩᱨᱢᱩ ᱠᱚᱲᱟ᱾ ᱟᱪᱪᱷᱟ, ᱥᱳᱢᱵᱟᱨ ᱦᱤᱞᱳᱜ, ᱢᱟᱱᱮ ᱦᱩᱭᱩᱜ ᱠᱟᱱᱟ ᱱᱚᱣᱟ ᱥᱳᱢᱵᱟᱨ ᱵᱟᱝ ᱦᱤᱡᱩᱜ ᱠᱟᱱ᱾ ᱟᱨ ᱟᱞᱮ ᱱᱚᱣᱟ ᱥᱩᱨ ᱠᱚᱨᱮ ᱦᱚᱸ, ᱢᱟᱱᱮ ᱜᱟᱯᱟ ᱦᱚᱸ ᱢᱤᱫᱴᱟᱝ ᱪᱷᱩᱴᱤ ᱫᱤᱱ ᱠᱟᱱᱟ, ᱛᱚ ᱪᱷᱩᱴᱤ ᱫᱤᱱ ᱨᱮᱦᱚᱸ ᱜᱟᱯᱟ ᱠᱚ ᱵᱟᱦᱟᱜ ᱠᱟᱱ ᱜᱮᱭᱟ ᱟᱞᱮ ᱥᱩᱨ ᱨᱮᱜᱮ᱾ ᱚᱵᱚᱥᱥᱳᱭ ᱰᱮᱧᱡᱟᱨ ᱵᱚᱭ᱾ ᱯᱷᱮᱢᱮᱞᱤ ᱨᱮᱫᱚ ᱡᱷᱚᱛᱚ ᱠᱚᱜᱮ ᱢᱮᱱᱟᱜ ᱠᱚᱣᱟ, ᱦᱮᱸ ᱥᱮ? ᱡᱷᱚᱛᱚ ᱠᱚᱜᱮ ᱢᱮᱱᱟᱜ ᱠᱚᱣᱟ, ᱡᱟᱨ ᱡᱮᱢᱚᱱ ᱡᱷᱚᱛᱚ ᱜᱮ ᱠᱟᱹᱢᱤ ᱨᱮ ᱵᱮᱥᱛᱚ ᱢᱮᱱᱟᱜ ᱠᱚᱣᱟ᱾ ᱟᱨ ᱟᱥᱟᱢ ᱠᱚᱲᱟ᱾ ᱟᱪᱪᱷᱟ, ᱥᱚᱧᱡᱤᱵ ᱦᱮᱢᱵᱨᱚᱢ, ᱟᱞᱮ ᱫᱚ ᱛᱮᱦᱮᱧ ᱞᱮ ᱵᱟᱦᱟᱜ ᱠᱟᱱᱟ᱾ ᱞᱟᱞ ᱢᱟᱛᱷᱩᱨ, ᱯᱷᱮᱢᱟᱥ ᱯᱞᱮᱥ ᱞᱟᱹᱭ ᱢᱮ, ᱢᱩᱨᱢᱩ ᱠᱚᱲᱟ᱾ ᱯᱟᱜᱚᱞ ᱢᱚᱱ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ, ᱯᱟᱜᱚᱞ ᱢᱚᱱ? ᱟᱪᱪᱷᱟ, ᱳᱭᱮᱥᱴ ᱵᱮᱝᱜᱚᱞ ᱨᱮ ᱢᱮᱱᱟᱜ ᱠᱚᱜᱮ ᱛᱟᱢᱟ? ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱚᱠᱟ ᱰᱤᱥᱴᱨᱤᱠᱴ ᱨᱮ, ᱟᱥᱟᱢ ᱠᱚᱲᱟ? ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱫᱤᱱ ᱵᱮᱞᱟ ᱫᱚ ᱢᱟᱱᱮ ᱤᱧᱟᱹᱜ ᱡᱮᱴᱟ ᱠᱟᱹᱢᱤ ᱛᱟᱦᱮᱸ ᱞᱮᱱ ᱛᱤᱧᱟᱹ, ᱤᱧᱟᱹᱜ ᱢᱚᱴᱟᱢᱩᱴᱤ ᱦᱟᱸᱰᱮ ᱢᱟᱱᱮ 2:30ᱴᱟ ᱠᱷᱚᱱ 3ᱴᱟ ᱢᱚᱫᱽᱫᱷᱮ ᱨᱮ ᱢᱟᱱᱮ ᱮᱱᱴᱨᱤ ᱨᱮᱱᱟᱜ ᱠᱟᱛᱷᱟ ᱛᱟᱦᱮᱸ ᱞᱮᱱ ᱛᱤᱧᱟᱹ, ᱡᱚᱭᱮᱱ ᱨᱮᱱᱟᱜ᱾ ᱛᱚ ᱩᱱ ᱡᱚᱠᱷᱚᱱ ᱚᱱᱟ ᱴᱟᱭᱤᱢ ᱨᱮᱜᱮ ᱚᱸᱰᱮ ᱢᱟᱱᱮ 2:30ᱴᱟ ᱠᱷᱚᱱ 3ᱴᱟ ᱢᱚᱫᱽᱫᱷᱮ ᱨᱮ ᱚᱸᱰᱮ ᱡᱚᱭᱮᱱ ᱟᱠᱟᱱᱟᱹᱧ᱾ ᱡᱚᱭᱮᱱ ᱠᱟᱛᱮ ᱛᱟᱨᱯᱚᱨ ᱡᱟᱦᱟᱸ ᱠᱟᱹᱢᱤ ᱠᱚ ᱟᱨᱠᱤ, ᱠᱟᱹᱢᱤ ᱵᱟᱲᱟ ᱠᱟᱛᱮ ᱛᱟᱨᱯᱚᱨ ᱛᱳᱢᱟᱨ ᱢᱚᱴᱟᱢᱩᱴᱤ ᱚᱸᱰᱮ ᱠᱷᱚᱱ ᱦᱮᱡ ᱵᱟᱲᱟ ᱛᱮᱜᱮ ᱴᱨᱮᱱ ᱥᱟᱵ ᱢᱮ, ᱴᱨᱮᱱ ᱠᱷᱚᱱ ᱟᱨᱚ ᱦᱤᱡᱩᱜ ᱢᱮ, ᱱᱤᱭᱟᱹ ᱢᱤᱫᱴᱟᱝ ᱡᱟᱨᱱᱤᱝ ᱛᱟᱦᱮᱸ ᱞᱮᱱᱟ᱾ ᱛᱚ ᱚᱱᱟ ᱡᱟᱨᱱᱤᱝ ᱨᱮ ᱛᱟᱨᱯᱚᱨ, ᱪᱮᱫ ᱠᱚ ᱞᱟᱹᱭᱟ, ᱦᱮᱡ ᱦᱮᱡ ᱛᱮᱜᱮ ᱢᱟᱱᱮ ᱟᱹᱭᱩᱵ ᱪᱟᱵᱟᱭᱮᱱᱟᱹᱧ᱾ ᱛᱚ ᱮᱱᱮᱡᱟᱹᱧ ᱛᱤᱱ ᱨᱮ? ᱛᱚ ᱤᱧ ᱵᱟᱰᱟᱭ ᱜᱮ ᱛᱟᱦᱮᱸᱫ ᱡᱮ ᱱᱚᱝᱠᱟᱱᱟᱜ ᱢᱤᱫᱴᱟᱝ ᱯᱚᱨᱤᱥᱛᱷᱤᱛᱤ ᱛᱮᱭᱟᱨᱚᱜᱼᱟ ᱢᱮᱱᱛᱮ, ᱱᱚᱣᱟ ᱫᱚ ᱢᱟᱲᱟᱝ ᱠᱷᱚᱱ ᱜᱮ ᱵᱟᱰᱟᱭ ᱛᱟᱦᱮᱸ ᱞᱮᱱ ᱜᱮᱛᱤᱧᱟ ᱡᱮ ᱮᱱᱮᱡ ᱵᱟᱹᱧ ᱮᱴᱮᱱ ᱫᱟᱲᱮᱭᱟᱜᱼᱟ᱾ ᱟᱨ ᱟᱞᱮ ᱱᱚᱰᱮ ᱫᱚ ᱢᱚᱴᱟᱢᱩᱴᱤ 4ᱴᱮ ᱠᱷᱚᱡ ᱠᱚ ᱥᱴᱟᱨᱴ ᱟᱠᱟᱜᱼᱟ, 4ᱴᱮ ᱠᱷᱚᱡ᱾ ᱟᱪᱪᱷᱟ, ᱨᱟᱡᱮᱥ ᱦᱟᱸᱥᱫᱟ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟᱜ᱾ ᱟᱸᱡᱚᱢ ᱟᱠᱟᱫ ᱜᱮᱭᱟ ᱯᱮ ᱥᱮ ᱵᱟᱝ ᱜᱮ ᱠᱚᱞᱭᱟᱱᱤ ᱠᱚ? ST Bihari ᱵᱚᱭ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱟᱹᱰᱤ ᱫᱤᱱ ᱯᱚᱨᱮ ᱞᱟᱭᱤᱵᱷ ᱨᱮᱢ ᱦᱮᱡ ᱮᱱᱟ᱾ ᱯᱷᱮᱢᱟᱥ ᱯᱞᱮᱥ ᱞᱟᱹᱭ ᱢᱮ ᱟᱥᱟᱢ, ᱵᱟᱠᱷᱟᱱ ᱫᱚ ᱚᱱᱠᱟ ᱛᱮᱫᱚ ᱴᱟᱣᱩᱱᱥᱤᱯ ᱞᱟᱹᱭ ᱢᱮ, ᱛᱟᱦᱚᱞᱮ ᱠᱷᱟᱱ ᱫᱚ ᱵᱩᱡᱷᱟᱹᱜᱼᱟ, ᱚᱱᱠᱟ ᱛᱮᱫᱚ ᱵᱟᱹᱧ ᱵᱩᱡᱷᱟᱹᱣ ᱫᱟᱲᱮᱭᱟᱜᱼᱟ ᱱᱟᱜ ᱚᱠᱟᱨᱮ᱾ ᱟᱠᱟᱥ ᱢᱩᱨᱢᱩ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱨᱟᱡᱮᱥ ᱦᱟᱸᱥᱫᱟ, ᱡᱚᱦᱟᱨ ᱜᱮ᱾ ᱥᱩᱱᱟᱨᱟᱢ ᱢᱩᱱᱰᱟ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱵᱟᱹᱧ ᱵᱟᱰᱟᱭᱟ ᱱᱟᱜ, ᱠᱤᱪᱷᱩ ᱫᱚ ᱦᱚᱭᱛᱳ ᱯᱮ ᱞᱟᱸᱫᱟ ᱡᱚᱝ ᱠᱟᱱᱟ, ᱦᱮᱸ ᱥᱮ? ᱡᱮᱦᱮᱛᱩ ᱠᱤᱪᱷᱩ ᱠᱤᱪᱷᱩ ᱡᱟᱭᱜᱟ ᱨᱮ ᱢᱤᱥᱴᱮᱠ ᱦᱩᱭᱩᱜ ᱜᱮᱛᱤᱧᱟ ᱱᱚᱣᱟ ᱥᱟᱱᱛᱟᱲ ᱨᱚᱲ ᱡᱚᱠᱷᱚᱡ᱾ ᱠᱤᱪᱷᱩ ᱫᱚᱯᱮ ᱞᱟᱸᱫᱟ ᱡᱚᱝ ᱠᱟᱱ ᱜᱮᱭᱟ᱾ ᱤᱧ ᱦᱚᱸ ᱱᱟᱯᱟᱭ ᱨᱮᱜᱮ ᱢᱤᱱᱟᱹᱧᱟ, ST Bihari ᱵᱚᱭ᱾ ᱟᱪᱪᱷᱟ, ᱪᱚᱞᱚ, ᱵᱮᱥ ᱨᱮᱜᱮ ᱛᱟᱦᱮᱱ ᱛᱟᱵᱚ ᱯᱮ ᱡᱷᱚᱛᱚ ᱥᱟᱱᱟᱢ ᱠᱚᱜᱮ᱾ ᱟᱨ ᱮᱰᱵᱷᱟᱱᱥ ᱨᱮ ᱢᱟᱱᱮ ᱢᱤᱫᱴᱟᱝ, ᱤᱧ ᱡᱩᱫᱤ ᱛᱟᱦᱮᱸ ᱠᱚᱜ ᱟᱹᱧ, ᱛᱟᱦᱞᱮ ᱦᱚᱭᱛᱳ ᱢᱟᱲᱟᱝ ᱠᱷᱚᱱ ᱜᱮ ᱟᱯᱮ ᱠᱚᱦᱚᱸ ᱤᱱᱵᱷᱟᱭᱤᱴ ᱛᱟᱦᱮᱸ ᱠᱚᱜᱼᱟ ᱡᱮ ᱟᱞᱮᱭᱟᱜ ᱱᱚᱣᱟ ᱵᱟᱦᱟ ᱵᱚᱸᱜᱟ ᱯᱚᱨᱚᱵᱽ ᱨᱮ᱾ ᱟᱨ ᱠᱤᱪᱷᱩ ᱦᱚᱲ ᱢᱟ ᱤᱧ ᱠᱤᱪᱷᱩ ᱯᱷᱨᱮᱱᱰ ᱡᱟᱦᱟᱸᱭ ᱠᱚ ᱪᱟᱞᱟᱣ ᱠᱟᱱᱟ ᱠᱚ ᱵᱟ ᱤᱧ ᱠᱷᱚᱱ ᱡᱟᱦᱟᱸᱭ ᱢᱟᱹᱭ ᱛᱟᱠᱚ ᱢᱮᱱᱟᱜ ᱠᱚᱣᱟ, ᱩᱱᱠᱩ ᱦᱚᱸᱧ ᱢᱮᱛᱟᱜ ᱠᱚ ᱛᱟᱦᱮᱸᱫ ᱡᱮ ᱚᱸᱰᱮ ᱪᱟᱞᱟᱣ ᱠᱟᱛᱮ ᱱᱟᱜ ᱵᱷᱤᱰᱤᱭᱳ ᱯᱷᱩᱴᱮᱡᱽ ᱴᱟᱜ ᱥᱩᱫᱷᱩ ᱥᱩᱴ ᱯᱮ ᱱᱟᱜ, ᱟᱨ ᱪᱮᱫ ᱫᱚ ᱵᱟᱝ ᱜᱮ᱾ ᱟᱫᱚ ᱢᱤᱛᱟᱹᱧ ᱠᱟᱱᱟ ᱠᱚ ᱡᱮ ᱛᱟᱦᱞᱮ ᱦᱟᱱᱟ ᱯᱷᱳᱱ ᱴᱟᱜ ᱫᱚᱦᱚ ᱦᱚᱴᱚ ᱠᱟᱜ ᱢᱮ, ᱛᱚ ᱚᱱᱟ ᱯᱷᱳᱱ ᱫᱚ ᱵᱟᱹᱧ ᱫᱚᱦᱚ ᱦᱚᱴᱚ ᱟᱠᱟᱫ ᱠᱚᱣᱟ᱾ ᱡᱩᱫᱤ ᱠᱚ ᱫᱚᱦᱚᱧ, ᱡᱩᱫᱤ ᱛᱩᱞᱟᱹᱣ ᱠᱟᱜᱼᱟ ᱠᱚ ᱥᱮ ᱵᱟᱝᱟ ᱵᱟᱹᱧ ᱞᱟᱹᱭ ᱫᱟᱲᱮᱭᱟᱜ ᱠᱟᱱᱟ ᱱᱟᱜ᱾ ᱟᱨ ᱪᱮᱫ ᱞᱮᱠᱟ ᱪᱮᱥᱴᱟᱭᱟᱹᱧ ᱡᱮ ᱦᱚᱭᱛᱳ ᱵᱷᱤᱰᱤᱭᱳ ᱴᱟᱜ ᱟᱯᱞᱳᱰ ᱨᱮᱱᱟᱜ᱾ ᱟᱞᱚᱵᱤᱱ ᱞᱟᱹᱭᱟ, ᱱᱤᱛ ᱦᱚᱸ ᱥᱩᱫᱷᱩ ᱥᱮᱨᱮᱧ, ᱢᱟᱱᱮ ᱥᱩᱫᱷᱩ, ᱪᱚᱞᱚ ᱵᱮᱥ ᱨᱮᱜᱮ ᱛᱟᱦᱮᱱ ᱛᱟᱵᱚᱱ ᱯᱮ᱾ ᱥᱚᱱᱛᱳᱥ, ᱵᱟᱦᱟ ᱥᱮᱨᱮᱧ ᱠᱚ ᱟᱞᱚᱢ ᱢᱤᱛᱟᱹᱧᱟ, ᱵᱟᱹᱧ ᱥᱮᱨᱮᱧ ᱵᱟᱲᱟ ᱟᱠᱟᱫᱼᱟ ᱞᱟᱭᱤᱵᱷ ᱠᱚᱨᱮ ᱫᱚ᱾ ᱟᱨ ᱦᱩᱭᱩᱜ ᱠᱟᱱᱟ, ᱱᱤᱭᱟᱹ ᱠᱟᱛᱷᱟ ᱡᱮ ᱥᱮᱨᱮᱧ ᱫᱚ ᱠᱷᱩᱵ ᱮᱠᱴᱟ ᱵᱟᱹᱧ ᱵᱟᱰᱟᱭᱟ᱾ ᱛᱚᱵᱮ ᱡᱟᱦᱟᱸᱭ ᱛᱮᱞᱟ ᱨᱮᱠᱚ ᱡᱩᱫᱤ ᱠᱚ ᱛᱟᱦᱮᱱᱟ, ᱡᱩᱫᱤ ᱛᱮᱞᱟᱭ ᱠᱷᱟᱱᱮ ᱠᱚ, ᱛᱟᱦᱞᱮ ᱫᱚ ᱚᱱᱟ ᱫᱚ ᱠᱟᱹᱴᱤᱡ ᱨᱟᱹᱥᱠᱟᱹ ᱧᱚᱜ ᱵᱩᱡᱷᱟᱹᱜᱼᱟ᱾ ᱱᱟᱯᱟᱭ ᱛᱮᱜᱮ ᱦᱩᱭᱩᱜ ᱜᱮᱭᱟ᱾ ᱧᱮᱞ ᱯᱮ ᱱᱟᱜ, ᱯᱟᱹᱦᱤᱞᱟᱜ ᱡᱟᱦᱟᱸ ᱯᱩᱨᱚᱴᱟ ᱵᱷᱤᱰᱤᱭᱳ ᱢᱟ ᱡᱮᱴᱟ ᱥᱴᱟᱨᱴᱤᱝ ᱛᱷᱮᱠᱮ ᱡᱟᱦᱟᱸ, ᱢᱟᱱᱮ ᱥᱮᱛᱟᱜ ᱵᱮᱲᱟ ᱢᱟᱱᱮ ᱪᱮᱫ ᱞᱮᱠᱟ ᱡᱟᱦᱮᱨ ᱨᱮᱠᱚ ᱵᱚᱸᱜᱟᱭᱟ ᱠᱚ ᱵᱟᱝ, ᱱᱤᱭᱟᱹ ᱠᱚᱢᱟ ᱚᱱᱟ ᱡᱟᱭᱜᱟ ᱨᱮᱢᱟ ᱵᱟᱹᱧ ᱪᱟᱞᱟᱜ ᱜᱮᱭᱟ ᱵᱚᱛᱚᱨ ᱛᱮ, ᱵᱟᱴ ᱵᱤᱠᱮᱞ ᱵᱮᱞᱟ ᱨᱮᱱᱟᱜ ᱡᱟᱦᱟᱸ ᱫᱨᱤᱥᱥᱚᱴᱟᱜ ᱛᱟᱦᱮᱱ ᱜᱮᱭᱟ, ᱚᱱᱟ ᱫᱨᱤᱥᱥᱚᱴᱟᱜ ᱫᱚ ᱥᱩᱴ ᱟᱠᱟᱫ ᱜᱤᱭᱟᱹᱧ, ᱤᱧᱟᱹᱜ ᱠᱤᱪᱷᱩ ᱵᱷᱤᱰᱤᱭᱳ ᱨᱮ ᱟᱯᱞᱳᱰ ᱠᱚᱨᱟ ᱢᱮᱱᱟᱜ ᱜᱮᱭᱟ ᱱᱚᱣᱟ ᱠᱚᱫᱚ᱾ ᱵᱟᱴ ᱱᱤᱝᱠᱟᱹ ᱫᱚ ᱵᱟᱝ ᱜᱮ, ᱠᱤᱱᱛᱩ ᱡᱮ ᱟᱫᱷᱟᱱ ᱫᱚ ᱱᱤᱝᱠᱟᱹ ᱢᱮᱱᱟᱜ ᱜᱮᱭᱟ ᱥᱮ, ᱡᱮ ᱰᱤᱡᱮ, ᱞᱟᱜᱽᱲᱮ, ᱱᱤᱭᱟᱹ ᱠᱚᱦᱚᱸ ᱠᱤᱪᱷᱩ ᱫᱚ ᱮᱰ, ᱢᱟᱱᱮ, ᱛᱟᱦᱮᱱ ᱜᱮᱭᱟ ᱠᱚ ᱥᱮ, ᱢᱟᱱᱮ, ᱠᱤᱪᱷᱩ ᱠᱤᱪᱷᱩ ᱵᱷᱤᱰᱤᱭᱳ ᱨᱮ ᱟᱹᱰᱤ ᱜᱟᱱ ᱵᱷᱤᱰᱤᱭᱳᱧ ᱧᱮᱞ ᱟᱠᱟᱫᱼᱟ, ᱡᱮᱴᱟ ᱰᱤᱡᱮ ᱞᱟᱜᱽᱲᱮ ᱠᱚᱠᱚ ᱮᱰ ᱜᱮᱭᱟ ᱠᱚ, ᱵᱟᱴ ᱤᱧᱟᱹᱜ ᱫᱚ ᱚᱱᱠᱟ ᱫᱚ ᱵᱟᱝ ᱜᱮ᱾ ᱡᱟᱦᱟᱸ ᱚᱨᱤᱡᱤᱱᱟᱞ ᱵᱷᱤᱰᱤᱭᱳ ᱠᱟᱱ ᱛᱤᱧᱟᱹ, ᱚᱱᱟ ᱜᱮ ᱠᱟᱱᱟ, ᱠᱳᱱᱳ ᱥᱮᱨᱮᱧ ᱢᱮᱨᱮᱧ ᱮᱰ ᱵᱟᱹᱪᱩᱜ ᱟᱹᱱᱤᱡ᱾ ᱵᱟᱥᱛᱚᱵ ᱨᱮᱫᱚ ᱡᱟᱦᱟᱸ ᱵᱟᱦᱟ ᱨᱮᱱᱟᱜ ᱥᱮᱨᱮᱧ ᱟᱞᱮ ᱱᱚᱛᱮ ᱠᱚ ᱥᱮᱨᱮᱧ ᱜᱮᱭᱟ ᱠᱚ, ᱚᱱᱟ ᱠᱚᱦᱚᱸ ᱵᱷᱤᱰᱤᱭᱳ, ᱢᱟᱱᱮ, ᱟᱯᱮ ᱠᱚ ᱥᱟᱞᱟᱜ ᱤᱧ ᱥᱮᱭᱟᱨ ᱟᱠᱟᱫᱼᱟ᱾ ᱟᱨ ᱧᱮᱞ ᱛᱟᱵᱚ ᱯᱮ ᱱᱟᱜ᱾ ᱚᱱᱟ ᱫᱚ ᱡᱩᱫᱤ ᱯᱮ ᱯᱷᱚᱞᱳ ᱫᱟᱲᱮᱭᱟᱜ ᱠᱷᱟᱱᱮ, ᱢᱤᱫ ᱵᱚᱪᱷᱚᱨ ᱞᱟᱦᱟ ᱨᱮᱱᱟᱜ ᱠᱟᱛᱷᱟ ᱠᱟᱱᱟ ᱱᱚᱣᱟ ᱫᱚ ᱱᱟᱜ᱾ ᱱᱟᱯᱟᱭ ᱛᱮᱜᱮ ᱦᱩᱭᱩᱜᱼᱟ᱾ ᱟᱨ ᱟᱪᱪᱷᱟ, ᱡᱚᱭᱚᱱᱛᱤ ᱴᱩᱰᱩ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱨ ᱚᱠᱟ ᱠᱷᱚᱱ ᱵᱚᱱ ᱞᱟᱹᱭᱮᱜᱼᱟ? ᱟᱥᱟᱢ, ᱱᱤᱭᱟᱹ ᱠᱚᱫᱚ ᱱᱤᱛ ᱦᱚᱸ ᱵᱟᱝ ᱪᱤᱱᱛᱟᱹᱣᱟ, ᱢᱟᱭᱤᱱᱰ ᱨᱮᱜᱮ ᱵᱟᱹᱧ ᱟᱹᱜᱩ ᱟᱠᱟᱫᱼᱟ, ᱦᱮᱸ ᱥᱮ? ᱵᱮᱧᱡᱟᱨ ᱚᱯᱷᱤᱥᱤᱭᱟᱞ, ᱟᱢᱟᱜ ᱠᱩᱠᱞᱤ ᱨᱮᱱᱟᱜ ᱟᱱᱥᱟᱨ ᱵᱟᱹᱧ ᱮᱢ ᱟᱠᱟᱫᱼᱟ, ᱱᱤᱭᱟᱹ ᱠᱚᱠᱷᱚᱱᱳ ᱦᱩᱭᱩᱜᱼᱟ, ᱡᱷᱚᱛᱚ ᱦᱚᱲᱟᱜ ᱟᱱᱥᱟᱨ ᱤᱧ ᱮᱢᱮᱜᱼᱟ᱾ ᱚᱱᱟ ᱠᱟᱛᱷᱟ ᱜᱮᱛᱚᱧ ᱢᱮᱛᱟᱜ ᱢᱮᱭᱟ ᱡᱮ ᱰᱮᱧᱡᱟᱨ ᱚᱯᱷᱤᱥᱤᱭᱟᱞ, ᱤᱧᱟᱹᱜ ᱡᱟᱦᱟᱸ ᱞᱟᱹᱭ ᱠᱮᱜᱼᱟᱢ ᱱᱟ ᱟᱲᱟᱝ, ᱨᱚᱲ ᱟᱲᱟᱝ ᱫᱚ ᱵᱟᱝ ᱵᱷᱟᱹᱜᱤᱭᱟ, ᱱᱤᱭᱟᱹ ᱴᱩᱠᱩᱧ ᱵᱩᱡᱷᱟᱹᱣ ᱫᱟᱲᱮᱭᱟᱜ ᱠᱟᱱ ᱜᱮᱭᱟ᱾ ᱠᱤᱪᱷᱩ ᱫᱚᱯᱮ ᱞᱟᱸᱫᱟᱭᱮᱫ ᱜᱮᱭᱟ ᱯᱟᱞᱮ ᱡᱮ ᱤᱧᱟᱹᱜ ᱨᱚᱲ ᱟᱲᱟᱝ ᱛᱮ, ᱡᱮ ᱚᱠᱟ ᱨᱤᱱᱤᱡ ᱱᱩᱭ ᱫᱚ ᱦᱮᱡ ᱮᱱᱟᱭ, ᱱᱚᱝᱠᱟ ᱵᱚᱠ ᱵᱚᱠᱚᱜ ᱠᱟᱱᱟᱭ, ᱱᱤᱝᱠᱟᱹ ᱵᱟᱯᱮ ᱢᱚᱱᱮᱭ ᱜᱮᱭᱟ? ᱢᱚᱱᱮᱭ ᱜᱮᱭᱟ ᱯᱮ ᱠᱤᱪᱷᱩ ᱫᱚ᱾ ᱥᱚᱛᱤᱥ ᱢᱟᱨᱩᱢ, ᱥᱚᱛᱤᱥ ᱢᱩᱨᱢᱩ ᱦᱩᱭᱩᱜᱼᱟ ᱵᱟᱝ? ᱥᱟᱹᱜᱩᱱ ᱫᱟᱨᱟᱢ, ᱚᱠᱟ ᱠᱷᱚᱱᱮᱢ ᱞᱟᱹᱭᱮᱜᱼᱟ? ᱟᱥᱟᱢ ᱠᱚᱲᱟ, ᱟᱢ ᱫᱚ ᱪᱮᱫ ᱠᱚᱢ ᱪᱤᱠᱟᱹᱭ ᱜᱮᱭᱟ? ᱵᱟᱝᱜᱮ, ST Bihari ᱵᱚᱭ, ᱵᱟᱝᱟ, ᱠᱷᱩᱥᱤ ᱨᱮᱱᱟᱜ ᱪᱮᱫ ᱦᱚᱸ ᱵᱟᱝ, ᱛᱮᱦᱮᱧ ᱵᱟᱦᱟ ᱞᱮᱠᱟ ᱫᱤᱱ ᱠᱟᱱᱟ, ᱠᱷᱩᱥᱤ ᱫᱚ ᱵᱟᱝᱜᱮ᱾ ᱵᱟᱴ ᱛᱮᱦᱮᱧ ᱠᱟᱹᱴᱤᱡ, ᱢᱟᱱᱮ, ᱠᱤᱪᱷᱩ ᱠᱤᱪᱷᱩ ᱡᱟᱭᱜᱟ ᱠᱷᱚᱱ, ᱢᱟᱱᱮ, ᱨᱚᱝ, ᱛᱮᱦᱮᱧ ᱜᱟᱯᱟ ᱠᱷᱚᱱ ᱢᱟ ᱨᱚᱝ ᱠᱷᱮᱞ ᱠᱚ ᱦᱩᱭᱩᱜ ᱠᱟᱱᱟ ᱛᱚ, ᱦᱚᱞᱟ ᱠᱷᱚᱱ ᱦᱩᱭᱩᱜ ᱠᱟᱱᱟ᱾ ᱟᱫᱚ ᱠᱤᱪᱷᱩ ᱠᱤᱪᱷᱩ ᱡᱟᱭᱜᱟ ᱠᱷᱚᱱ ᱠᱟᱹᱴᱤᱡ, ᱢᱟᱱᱮ ᱪᱮᱫ, ᱨᱚᱝ ᱠᱷᱮᱞ ᱠᱷᱚᱱ ᱠᱚ ᱠᱟᱹᱴᱤᱡ ᱵᱟᱧᱪᱟᱣ ᱠᱟᱹᱱᱟᱹᱧ᱾ ᱛᱚ ᱚᱱᱟ ᱠᱚᱜᱮ ᱠᱟᱛᱷᱟ ᱠᱟᱹᱴᱤᱡ ᱨᱟᱥᱛᱟ ᱨᱟᱥᱛᱟ ᱛᱮ ᱡᱚᱠᱷᱚᱱᱤᱧ ᱦᱤᱡᱩᱜ ᱠᱟᱱᱟ, ᱟᱫᱚᱧ ᱩᱭᱦᱟᱹᱨ ᱟᱹᱜᱩᱭᱮᱫᱼᱟ, ᱟᱫᱚ ᱪᱮᱫ ᱦᱚᱸ ᱜᱮ ᱵᱟᱝ ᱜᱮ᱾ ᱮᱢᱱᱤ ᱥᱯᱮᱥᱟᱞ ᱫᱚ, ᱟᱨ ᱮᱠᱮ ᱛᱮᱦᱚᱸ ᱛᱮᱦᱮᱧ ᱢᱟ ᱵᱟᱦᱟ ᱵᱚᱸᱜᱟ ᱠᱟᱱᱟ, ᱛᱚ ᱡᱚᱛᱚ ᱦᱚᱲ ᱥᱟᱞᱟᱜ ᱜᱮ ᱱᱟᱯᱟᱭ ᱛᱮᱜᱮ ᱨᱚᱯᱚᱲ ᱦᱩᱭᱩᱜᱼᱟ ᱥᱮ᱾ ᱟᱪᱪᱷᱟ, ᱯᱟᱺᱰᱩᱣᱟᱹ ᱠᱷᱚᱡ ᱵᱟ, ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱚᱱ ᱪᱤᱠᱟᱹᱭ ᱜᱮᱭᱟ? ᱥᱚᱛᱤᱥ ᱢᱩᱨᱢᱩ, ᱩᱢᱩᱞ ᱦᱮᱢᱵᱨᱚᱢ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱩᱢᱩᱞ? ᱦᱳᱭ᱾ ᱦᱮᱸ, ᱥᱚᱱᱛᱳᱥ ᱠᱚ, ᱦᱮᱸ, ᱛᱚ ᱚᱱᱮᱧ ᱞᱟᱹᱭ ᱠᱮᱜᱼᱟ ᱥᱮ ᱡᱮ ᱟᱞᱮ ᱡᱟᱦᱮᱨ ᱨᱮᱦᱚᱸ ᱠᱷᱤᱪᱩᱲᱤ ᱜᱮᱭᱟ ᱠᱚ, ᱪᱮᱫᱟᱜ ᱵᱟᱝ ᱜᱮ? ᱤᱱ ᱦᱤᱞᱳᱜ ᱜᱮᱛᱚ ᱠᱷᱤᱪᱩᱲᱤ ᱠᱚᱠᱚ ᱡᱚᱢᱟ ᱠᱚ᱾ ᱟᱨ ᱦᱩᱭᱩᱜ ᱠᱟᱱᱟ, ᱢᱟᱱᱮ, ᱡᱚᱠᱷᱚᱱ ᱦᱩᱰᱤᱧ ᱛᱟᱦᱮᱸ ᱞᱮᱱᱟᱹᱧ, ᱛᱚᱠᱷᱚᱱ ᱫᱚ ᱢᱚᱴᱟᱢᱩᱴᱤ ᱪᱚᱞᱚ ᱜᱚᱲᱚᱢ ᱵᱩᱰᱷᱤ ᱛᱟᱠᱚ ᱥᱟᱞᱟᱜ ᱪᱟᱞᱟᱣ ᱦᱩᱭᱩᱜ ᱜᱮ ᱛᱟᱦᱮᱸᱫ᱾ ᱛᱚᱠᱷᱚᱱ ᱫᱚ ᱩᱱᱟᱹᱜ ᱴᱟ ᱵᱚᱦᱚᱜ ᱨᱮ ᱵᱟ ᱫᱤᱥᱟᱹ ᱨᱮ ᱵᱟᱝ ᱦᱩᱭᱩᱜ ᱛᱟᱦᱮᱸᱫ ᱡᱮ ᱡᱟᱦᱮᱨ ᱨᱮ ᱪᱮᱫ ᱠᱚᱠᱚ ᱪᱤᱠᱟᱹᱭ ᱜᱮᱭᱟ, ᱡᱟᱥᱴ ᱮᱱᱮᱡ ᱜᱮᱭᱟ ᱠᱚ ᱱᱤᱭᱟᱹ ᱠᱚ᱾ ᱛᱟᱨᱯᱚᱨ ᱡᱟᱦᱟᱸ ᱥᱤᱢ ᱠᱚ, ᱢᱮᱨᱚᱢ ᱠᱚᱠᱚ, ᱡᱟᱦᱟᱸ ᱠᱚᱠᱚ ᱟᱨᱠᱤ ᱵᱚᱸᱜᱟ ᱠᱚᱣᱟ ᱠᱚ, ᱛᱚ ᱚᱱᱟ ᱠᱚᱫᱚ ᱩᱱᱟᱹᱜ ᱴᱟ ᱢᱟᱭᱤᱱᱰ ᱨᱮᱫᱚ ᱵᱟᱝ ᱛᱟᱦᱮᱸ ᱞᱮᱱᱟ ᱩᱱ ᱡᱚᱠᱷᱚᱡ ᱫᱚ᱾ ᱵᱟᱴ ᱱᱤᱛᱚᱜ ᱫᱚ ᱢᱟᱱᱮ ᱡᱤᱱᱤᱥᱴᱟ ᱵᱩᱡᱷᱟᱹᱣ ᱤᱫᱤᱭᱮᱫ ᱟᱹᱧ, ᱛᱚ ᱚᱱᱟ ᱠᱷᱟᱹᱛᱤᱨ ᱱᱮᱛᱟᱨ ᱫᱚ ᱵᱟᱹᱧ ᱪᱟᱞᱟᱜ ᱜᱮᱭᱟ ᱚᱱᱟ ᱠᱚ ᱡᱟᱭᱜᱟ ᱨᱮ᱾ ᱥᱮᱛᱟᱜ ᱵᱮᱲᱟ ᱫᱚ ᱢᱮᱠᱥᱤᱢᱟᱢ ᱥᱮᱛᱟᱜ ᱛᱮᱜᱮ ᱡᱚᱛᱚ ᱵᱷᱳᱨ ᱱᱟ ᱠᱷᱤᱪᱩᱲᱤ ᱡᱚᱢ ᱵᱟᱝ ᱠᱚᱢᱯᱞᱤᱴᱚᱜ ᱠᱟᱱᱟ, ᱛᱚᱛᱚ ᱵᱷᱳᱨ ᱫᱚ᱾ ᱛᱟᱨᱯᱚᱨ ᱡᱚᱠᱷᱚᱱ ᱮᱱᱮᱡ ᱟᱠᱷᱲᱟ ᱡᱚᱠᱷᱚᱱ ᱩᱰᱩᱠᱚᱜᱼᱟ ᱠᱚ, ᱛᱚᱠᱷᱚᱱ ᱫᱚ ᱪᱟᱞᱟᱣ ᱢᱤᱱᱟᱹᱧᱟ᱾ ᱟᱪᱪᱷᱟ, ᱩᱢᱩᱞ ᱦᱮᱢᱵᱨᱚᱢ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱ᱾ ᱟᱢ ᱫᱚ ᱚᱠᱟ ᱠᱷᱚᱱ? ᱟᱪᱪᱷᱟ, ᱟᱪᱪᱷᱟ, ᱪᱚᱞᱚ, ᱱᱟᱯᱟᱭ ᱠᱟᱛᱷᱟ ᱠᱟᱱᱟ᱾ ᱛᱚ, ᱚᱱᱟᱨᱮᱢ ᱠᱟᱹᱢᱤ ᱜᱮᱭᱟ ᱵᱟᱝ? ᱡᱷᱟᱲᱜᱨᱟᱢ ᱠᱷᱚᱱᱮᱢ ᱞᱟᱹᱭᱮᱜᱼᱟ, ᱩᱢᱩᱞ, ᱟᱹᱰᱤ ᱟᱹᱰᱤ ᱥᱟᱨᱦᱟᱣ᱾ ᱟᱨ ᱪᱮᱫ ᱠᱚᱢ ᱪᱤᱠᱟᱹᱭ ᱜᱮᱭᱟ? ᱤᱧ ᱫᱚ ᱦᱩᱭᱩᱜ ᱠᱟᱹᱱᱟᱹᱧ, ᱟᱢ ᱦᱚᱸ ᱳᱭᱮᱥᱴ ᱵᱮᱝᱜᱚᱞ ᱨᱮᱱ ᱜᱮ ᱠᱟᱱᱟᱢ ᱱᱟᱜ ᱛᱟᱦᱚᱞᱮ᱾ ᱛᱚ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱜᱮ, ᱤᱧ ᱫᱚ ᱦᱩᱭᱩᱜ ᱠᱟᱹᱱᱟᱹᱧ ᱱᱚᱫᱤᱭᱟ ᱰᱤᱥᱴᱨᱤᱠᱴ, ᱦᱮᱸ ᱥᱮ? ᱠᱷᱤᱪᱩᱲᱤ ᱜᱮᱭᱟ ᱠᱚ᱾ ᱛᱚᱵᱮ ᱢᱤᱫᱴᱟᱝ ᱠᱟᱛᱷᱟ ᱱᱤᱭᱟᱹ ᱞᱟᱹᱭᱟ, ᱱᱤᱭᱟᱹ ᱴᱩᱠᱩ ᱡᱮ ᱱᱚᱛᱮᱱᱟᱜ, ᱫᱮᱠᱷᱚ, ᱱᱚᱛᱮᱱᱟᱜ ᱡᱟᱦᱟᱸ ᱵᱚᱸᱜᱟ ᱵᱩᱨᱩ ᱵᱟ ᱤᱭᱟᱹ ᱠᱚ, ᱟᱨ ᱱᱚᱣᱟ ᱱᱚᱛᱮ ᱨᱮᱫᱚ ᱚᱱᱠᱟ ᱫᱚ ᱟᱵᱚ ᱫᱤᱥᱚᱢ ᱥᱮᱱ ᱨᱮ ᱪᱮᱫ ᱞᱮᱠᱟ ᱦᱩᱭᱩᱜᱼᱟ, ᱱᱚᱛᱮᱱᱟᱜ ᱫᱚ ᱚᱱᱠᱟ ᱫᱚ ᱵᱟᱝᱟ᱾ ᱪᱮᱫᱟᱜ ᱥᱮ ᱱᱚᱛᱮ ᱨᱮᱫᱚ ᱢᱤᱫ-ᱢᱤᱫᱴᱟᱝ ᱡᱟᱭᱜᱟ ᱨᱮ, ᱢᱤᱫ-ᱢᱤᱫᱴᱟᱝ ᱡᱟᱭᱜᱟ ᱨᱮᱫᱚ ᱞᱟᱹᱭ ᱡᱮ ᱥᱟᱨᱡᱚᱢ ᱫᱟᱨᱮ ᱛᱟᱦᱮᱱ ᱜᱮᱭᱟ, ᱵᱟᱴ ᱠᱤᱪᱷᱩ ᱠᱤᱪᱷᱩ ᱡᱟᱭᱜᱟ ᱨᱮ ᱢᱮᱱᱟᱜ ᱟᱹᱱᱤᱡ ᱡᱮᱴᱟ ᱥᱟᱨᱡᱚᱢ ᱫᱟᱨᱮ ᱵᱟᱝ ᱢᱮᱱᱟᱜ ᱜᱮᱭᱟ᱾ ᱛᱚ ᱟᱵᱚᱣᱟᱜ ᱡᱟᱦᱟᱸ ᱥᱟᱱᱛᱟᱞᱤ ᱠᱟᱞᱪᱟᱨ ᱨᱮᱱᱟᱜ ᱡᱟᱦᱟᱸ ᱡᱤᱱᱤᱥ ᱠᱚ ᱟᱨᱠᱤ, ᱨᱤᱛᱤ ᱨᱮᱣᱟᱡᱽ ᱠᱚ ᱢᱮᱱᱟᱜ ᱛᱟᱵᱚᱣᱟ, ᱛᱚ ᱚᱱᱟ ᱠᱚ ᱡᱤᱱᱤᱥ ᱫᱤᱠ ᱛᱷᱮᱠᱮ ᱱᱤᱭᱟᱹ ᱠᱟᱛᱷᱟᱧ ᱞᱟᱹᱭᱟ ᱡᱮ ᱱᱚᱛᱮ ᱠᱷᱚᱱ ᱥᱚᱵ ᱛᱷᱮᱠᱮ ᱵᱮᱴᱟᱨ ᱫᱚ ᱦᱩᱭᱩᱜ ᱠᱟᱱᱟ ᱫᱤᱥᱚᱢ ᱥᱮᱱᱟᱜ᱾ ᱵᱤᱱᱳᱫ ᱥᱚᱨᱮᱱ, ᱡᱚᱦᱟᱨ ᱜᱮ᱾ ᱮᱱᱟᱝ ᱯᱷᱟᱥᱴ ᱴᱟᱭᱤᱢ ᱮᱢ ᱦᱮᱡ ᱮᱱᱟ, ᱪᱮᱫ ᱦᱚᱸ ᱵᱟᱢ ᱞᱟᱹᱭ ᱞᱮᱜᱼᱟ᱾ ᱱᱤᱛᱚᱜ ᱤᱧ ᱢᱮᱛᱟᱢ ᱠᱟᱱᱟ, ᱪᱮᱫ ᱦᱚᱸ ᱜᱮ ᱵᱟᱢ ᱞᱟᱹᱭᱮᱜᱼᱟ᱾ ᱪᱮᱫ ᱞᱮᱠᱟ ᱢᱮᱱᱟᱜ ᱢᱮᱭᱟ? ᱰᱮᱧᱡᱟᱨ ᱚᱯᱷᱤᱥᱤᱭᱟᱞ, ᱵᱟᱹᱧ ᱵᱟᱰᱟᱭᱟ, ᱪᱟᱸᱫᱚ ᱵᱚᱸᱜᱟ ᱦᱚᱭᱛᱳ ᱵᱟᱭ ᱠᱷᱚᱡᱽ ᱠᱟᱱᱟ ᱡᱮ ᱤᱧᱟᱹᱜ ᱵᱟᱯᱞᱟ ᱦᱩᱭᱩᱜ ᱢᱟ ᱡᱮᱱᱚ᱾ ᱯᱷᱳᱴᱳ ᱥᱚᱨᱮᱱ, ᱡᱚᱦᱟᱨ ᱜᱮ᱾ ᱵᱟᱹᱧ ᱵᱟᱰᱟᱭᱟ ᱚᱱᱟ ᱫᱚ ᱛᱤᱥᱚᱜ ᱦᱩᱭᱩᱜᱼᱟ᱾ ᱟᱪᱪᱷᱟ, ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱟᱥᱟᱢ᱾ ᱟᱨ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ? ᱟᱥᱟᱢ ᱠᱚᱲᱟ᱾ ᱥᱚᱱᱛᱳᱥ ᱢᱩᱨᱢᱩ, ᱤᱧ ᱫᱚ ᱦᱩᱭᱩᱜ ᱠᱟᱹᱱᱟᱹᱧ ᱠᱚᱞᱞᱟᱱᱤ ᱠᱷᱚᱡ ᱢᱚᱴᱟᱢᱩᱴᱤ 15 ᱛᱷᱮᱠᱮ 16 ᱠᱤᱞᱳᱢᱤᱴᱟᱨ ᱢᱚᱫᱽᱫᱷᱮ ᱨᱤᱧ ᱞᱟᱹᱭᱮᱫᱼᱟ ᱱᱟᱜ᱾ ᱟᱪᱪᱷᱟ, ᱚᱲᱟᱜ ᱨᱮ ᱩᱢᱩᱞ ᱦᱮᱢᱵᱨᱚᱢ, ᱚᱲᱟᱜ ᱨᱮ ᱜᱚᱲᱚᱢ ᱵᱩᱰᱷᱤ, ᱦᱟᱛᱚᱢ ᱵᱩᱰᱷᱤ, ᱟᱭᱳ, ᱵᱟᱵᱟ, ᱤᱧ ᱢᱤᱱᱟᱹᱧᱟ, ᱵᱟᱨᱭᱟ ᱵᱷᱟᱭ ᱢᱮᱱᱟᱜ ᱠᱤᱱᱟ, ᱵᱟᱹᱦᱩ ᱛᱟᱠᱚ ᱢᱮᱱᱟᱜ ᱠᱚᱣᱟ, ᱯᱞᱟᱥ ᱵᱷᱟᱭᱯᱳ ᱢᱮᱱᱟᱭᱟ, ᱛᱟᱨᱯᱚᱨ ᱦᱚᱯᱚᱱ ᱵᱟ, ᱦᱚᱯᱚᱱ ᱟᱭᱳ, ᱛᱟᱨᱯᱚᱨ ᱵᱷᱟᱭ ᱵᱳᱱ, ᱱᱩᱠᱩ ᱠᱚ ᱢᱮᱱᱟᱜ ᱠᱚᱣᱟ ᱡᱷᱚᱛᱚ᱾ ᱛᱚ ᱯᱷᱮᱢᱮᱞᱤ ᱴᱟᱜ ᱠᱟᱹᱴᱤᱡ ᱵᱤᱜᱽ ᱯᱷᱮᱢᱮᱞᱤ ᱟᱨ ᱡᱚᱭᱮᱱᱴ ᱯᱷᱮᱢᱮᱞᱤ ᱠᱟᱱ ᱛᱤᱧᱟ᱾ ᱦᱟᱸᱥᱫᱟ ᱵᱟᱹᱵᱩ, ᱦᱟᱸᱥᱫᱟ ᱵᱟᱹᱵᱩ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱥᱚᱱᱛᱳᱥ ᱠᱚ, ᱦᱮᱸ, ᱪᱮᱫᱟᱜ ᱵᱟᱝ ᱜᱟᱱᱚᱜᱼᱟ? ᱟᱹᱰᱤ ᱟᱹᱰᱤ ᱥᱟᱨᱦᱟᱣ, ᱜᱟᱱᱚᱜᱼᱟ, ᱪᱮᱫᱟᱜ ᱵᱟᱝᱟ? ᱜᱟᱱᱚᱜᱼᱟ, ᱪᱮᱫᱟᱜ ᱵᱟᱝ ᱜᱟᱱᱚᱜᱼᱟ? ᱛᱟᱨᱟᱥ ᱚᱯᱷᱤᱥᱤᱭᱟᱞ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱪᱮᱫ ᱠᱚᱢ ᱪᱤᱠᱟᱹ ᱠᱮᱜᱼᱟ ᱛᱮᱦᱮᱧ? ᱡᱟᱹᱥᱟᱹᱭ ᱢᱟᱹᱡᱷᱤ, ᱡᱚᱦᱟᱨ ᱜᱮ᱾ ᱟᱪᱪᱷᱟ, ᱩᱢᱩᱞ ᱦᱮᱢᱵᱨᱚᱢ, ᱤᱧ ᱫᱚ ᱱᱤᱛᱚᱜ ᱥᱴᱟᱰᱤ ᱠᱚᱨᱟᱣ ᱦᱩᱭᱩᱜ ᱠᱟᱱᱟ ᱱᱟᱜ, ᱡᱚᱵ ᱵᱟᱠᱷᱨᱟ ᱠᱷᱟᱹᱛᱤᱨ᱾ ᱟᱨ ᱪᱮᱫ ᱜᱮ ᱵᱟᱝᱜᱮ᱾ ᱢᱟᱱᱮ ᱱᱤᱭᱟᱹ ᱤᱭᱟᱨ ᱠᱷᱚᱱ ᱫᱚ ᱥᱩᱫᱷᱩ ᱱᱤᱭᱟᱹ ᱜᱮ ᱪᱤᱱᱛᱟᱹ ᱵᱷᱟᱵᱽᱱᱟ ᱢᱮᱱᱟᱜ ᱛᱤᱧᱟᱹ ᱡᱮ ᱱᱤᱡᱮᱨᱟᱜ ᱧᱮᱞ ᱦᱩᱭᱩᱜᱼᱟ᱾ ᱩᱱᱟᱹᱜ ᱫᱤᱱ ᱫᱚ ᱟᱹᱰᱤ ᱜᱟᱱ ᱦᱚᱲᱟᱜ ᱟᱹᱰᱤ ᱠᱤᱪᱷᱩᱧ ᱧᱮᱞ ᱟᱠᱟᱫᱼᱟ, ᱱᱤᱛᱚᱜ ᱫᱚ ᱵᱟᱝᱜᱮ᱾ ᱢᱟᱱᱮ ᱟᱹᱰᱤ ᱜᱟᱱ ᱴᱟᱭᱤᱢ ᱠᱟᱹᱴᱤᱡ ᱞᱚᱥ ᱟᱠᱟᱱ ᱛᱤᱧᱟᱹ᱾ Thank you, ᱯᱚᱴᱚ ᱥᱚᱨᱮᱱ᱾ ᱦᱳᱭ ᱥᱚᱱᱛᱳᱥ, ᱦᱤᱡᱩᱜ ᱯᱮ, ᱦᱤᱡᱩᱜ ᱯᱮ, ᱞᱚᱜᱚᱱ ᱞᱚᱜᱚᱱ ᱜᱮ ᱦᱤᱡᱩᱜ ᱛᱟᱵᱚ ᱯᱮ᱾ ᱯᱨᱳᱜᱨᱟᱢ ᱵᱚᱞᱛᱮ, ᱥᱚᱛᱤᱥ ᱢᱩᱨᱢᱩ, ᱯᱨᱳᱜᱨᱟᱢ ᱵᱚᱞᱛᱮ ᱪᱮᱫ ᱯᱨᱳᱜᱨᱟᱢ? Thank you, photo Soren, ᱟᱹᱰᱤ ᱟᱹᱰᱤ ᱥᱟᱨᱦᱟᱣ᱾ ᱠᱟᱨᱟᱱ ᱠᱟ ᱱᱟᱴᱟᱠ ᱫᱚ ᱪᱮᱫ ᱮᱢ ᱞᱟᱹᱭᱮᱜᱼᱟ, ᱢᱩᱨᱢᱩ ᱠᱚᱲᱟ? ᱩᱢᱩᱞ ᱦᱮᱢᱵᱨᱚᱢ, ᱱᱤᱛᱚᱜ ᱫᱚ ᱚᱲᱟᱜ ᱨᱮᱜᱮ ᱢᱤᱱᱟᱹᱧᱟ, ᱵᱟᱫ ᱵᱟᱹᱠᱤ ᱫᱚ ᱡᱷᱚᱛᱚ ᱠᱚ ᱪᱟᱞᱟᱣ ᱠᱟᱱᱟ ᱮᱱᱮᱡ ᱴᱟᱺᱰᱤ᱾ ᱢᱟᱱᱮ, ᱥᱴᱮᱡᱽ ᱯᱨᱳᱜᱨᱟᱢ ᱨᱮᱢ ᱥᱮᱨᱮᱧ ᱜᱮᱭᱟ, ᱥᱚᱛᱤᱥ ᱢᱩᱨᱢᱩ, ᱱᱤᱭᱟᱹ ᱠᱟᱛᱷᱟᱢ ᱞᱟᱹᱭᱮᱜᱼᱟ? ᱟᱭ, ᱠᱟᱨᱟᱱ ᱠᱟ ᱪᱮᱫ? ᱠᱟᱨᱟᱱ ᱠᱟ ᱪᱮᱫ ᱮᱢ ᱞᱟᱹᱭᱮᱜᱼᱟ, ᱱᱟᱴᱟᱠ? ᱢᱟᱱᱮ, ᱠᱟᱨᱟᱱ ᱠᱟ ᱱᱟᱴᱟᱠ ᱮᱢ ᱠᱚᱨᱟᱣ ᱜᱮᱭᱟ ᱥᱮ ᱪᱮᱫ? ᱩᱢᱩᱞ ᱦᱮᱢᱵᱨᱚᱢ, ᱛᱮᱦᱮᱧ ᱫᱚ ᱰᱤᱱᱟᱨ ᱨᱮᱫᱚ ᱟᱹᱰᱤ ᱱᱟᱯᱟᱭ ᱱᱟᱯᱟᱭ ᱵᱷᱟᱜᱤ ᱵᱷᱟᱜᱤ ᱡᱤᱱᱤᱥ ᱠᱚ ᱢᱮᱱᱟᱜ ᱟᱠᱟᱫᱼᱟ ᱛᱮᱦᱮᱧ ᱫᱚ᱾ ᱛᱚᱵᱮ ᱡᱚᱢᱟᱜ ᱧᱮᱞᱛᱮ ᱩᱱᱟᱹᱜ ᱡᱚᱢ ᱫᱚ ᱵᱟᱝ ᱥᱟᱱᱟᱧ ᱠᱟᱱᱟ᱾ ᱟᱪᱪᱷᱟ, ᱪᱚᱞᱚ, ᱟᱹᱰᱤ ᱱᱟᱯᱟᱭ ᱠᱟᱛᱷᱟ ᱠᱟᱱᱟ ᱢᱩᱨᱢᱩ ᱠᱚᱲᱟ ᱚᱱᱟ ᱦᱚᱸ᱾ ᱟᱨ ᱛᱮᱦᱮᱧ ᱫᱚ, ᱟᱪᱪᱷᱟ, ᱩᱢᱩᱞ ᱦᱮᱢᱵᱨᱚᱢ, ᱛᱮᱦᱮᱧ ᱫᱚ ᱠᱟᱹᱴᱤᱡ ᱞᱮᱴ ᱠᱟᱛᱮ ᱦᱩᱭᱩᱜᱼᱟ᱾ ᱟᱨ ᱟᱯᱮ ᱫᱚ ᱚᱠᱚᱭ ᱠᱚ ᱢᱮᱱᱟᱜ ᱯᱮᱭᱟ ᱯᱷᱮᱢᱮᱞᱤ ᱨᱮ, ᱩᱢᱩᱞ ᱦᱮᱢᱵᱨᱚᱢ? ᱰᱟᱺᱜᱩᱣᱟᱹ ᱠᱚᱲᱟ? ᱵᱟᱝ ᱜᱮ, ᱚᱱᱟ ᱪᱮᱫ ᱦᱚᱸ ᱠᱳᱱᱳ ᱵᱮᱯᱟᱨ ᱵᱟᱝ ᱠᱟᱱᱟ᱾ ᱛᱚᱵᱮ ᱛᱮᱦᱮᱧ ᱢᱤᱫᱴᱟᱝ ᱥᱯᱮᱥᱟᱞ ᱫᱤᱱ ᱠᱟᱱᱟ, ᱢᱤᱫᱴᱟᱝ ᱯᱚᱨᱚᱵᱽ ᱞᱮᱠᱟ ᱫᱤᱱ ᱠᱟᱱᱟ, ᱛᱚ ᱚᱱᱟᱜᱮ, ᱟᱨ ᱪᱮᱫ ᱦᱚᱸ ᱜᱮ ᱵᱟᱝ᱾ ᱱᱤᱭᱟᱹ ᱠᱷᱚᱱ ᱟᱵᱟᱨ ᱪᱮᱫ ᱵᱮᱯᱟᱨ ᱦᱩᱭᱩᱜᱼᱟ? ᱟᱪᱪᱷᱟ, ᱛᱟᱦᱞᱮᱢ ᱪᱟᱞᱟᱜ ᱠᱟᱱ ᱜᱮᱭᱟ ᱥᱚᱱᱛᱳᱥ? ᱡᱟᱦᱟᱸᱭ ᱠᱚ ᱥᱩᱨ ᱨᱮ ᱢᱮᱱᱟᱜ ᱠᱚᱣᱟ, ᱛᱟᱨᱟᱥ ᱚᱯᱷᱤᱥᱤᱭᱟᱞ ᱫᱚ ᱦᱚᱭᱛᱳ ᱱᱟᱜ ᱮ ᱪᱟᱞᱟᱜ ᱜᱮᱭᱟ᱾ ᱪᱟᱞᱟᱜ ᱟᱢ ᱛᱚ ᱛᱟᱨᱟᱥ? ᱯᱷᱳᱴᱳ ᱥᱚᱨᱮᱱ, ᱦᱳᱭ, ᱦᱳᱭ, ᱯᱷᱳᱴᱳ ᱥᱚᱨᱮᱱ, ᱤᱧᱟᱹᱜ ᱞᱟᱭᱤᱵᱷ ᱨᱮᱢ ᱦᱮᱡ ᱟᱠᱟᱱ ᱜᱮᱭᱟ ᱱᱤᱭᱟᱹ ᱞᱟᱦᱟ ᱨᱮᱦᱚᱸ᱾ ᱟᱨ ᱥᱚᱛᱤᱥ ᱢᱩᱨᱢᱩ, ᱠᱚᱞᱞᱟᱱᱤ ᱠᱷᱚᱡ ᱢᱚᱴᱟᱢᱩᱴᱤ ᱤᱧ ᱫᱚ 15 ᱛᱷᱮᱠᱮ 16 ᱠᱤᱞᱳᱢᱤᱴᱟᱨ ᱨᱮ ᱢᱤᱱᱟᱹᱧᱟ ᱱᱟᱜ᱾ ᱚᱛᱤᱥ ᱠᱤᱥᱠᱩ, ᱡᱚᱦᱟᱨ ᱜᱮ᱾ ᱟᱪᱪᱷᱟ, ᱡᱚᱜᱚᱱᱱᱟᱛᱷᱯᱩᱨ ᱠᱷᱚᱱ ᱵᱟᱝ? ᱟᱹᱰᱤ ᱟᱹᱰᱤ ᱥᱟᱨᱦᱟᱣ᱾ ᱪᱮᱫ ᱠᱚᱵᱚᱱ ᱪᱤᱠᱟᱹᱭ ᱜᱮᱭᱟ? ᱦᱟᱱᱮ ᱛᱟᱨᱟᱥ ᱮ ᱞᱟᱹᱭ ᱠᱮᱜᱼᱟᱭ ᱪᱟᱞᱟᱜ ᱟᱭ ᱱᱟᱜ᱾ ᱟᱪᱪᱷᱟ᱾ ᱢᱟᱱᱮ ᱟᱯᱮ ᱫᱚ ᱵᱟᱨ ᱵᱚᱭᱦᱟᱜ ᱟᱹᱵᱤᱱ, ᱟᱹᱵᱤᱱ ᱫᱚ ᱩᱢᱩᱞ? ᱟᱪᱪᱷᱟ, ᱱᱟᱢᱠᱚᱨᱚᱱ ᱵᱟ, ᱱᱟᱢᱠᱚᱨᱚᱱ ᱮᱢ ᱞᱟᱹᱭᱮᱜᱼᱟ ᱥᱮ ᱪᱮᱫ? ᱞᱟᱵᱷ ᱨᱩᱥᱤᱠᱟ, ᱡᱚᱦᱟᱨ ᱜᱮ, ᱞᱟᱵᱷ ᱨᱩᱥᱤᱠᱟ᱾ ᱯᱷᱳᱴᱳ ᱥᱚᱨᱮᱱ, ᱱᱤᱭᱟᱹ ᱫᱚ ᱵᱟᱨ ᱵᱟᱨ ᱠᱟᱛᱮ ᱤᱧ ᱨᱤᱠᱩᱭᱮᱥᱴ ᱮᱫ ᱯᱮᱭᱟ ᱥᱮ, ᱡᱮ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫ, ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱯᱮ᱾ ᱫᱩᱭ ᱵᱷᱟᱭ, ᱟᱪᱪᱷᱟ, ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱪᱟᱞᱟᱜ ᱛᱟᱵᱚᱱ ᱯᱮ, ᱨᱟᱹᱥᱠᱟᱹᱭ ᱛᱟᱵᱚᱱ ᱯᱮ ᱥᱚᱱᱛᱳᱥ, ᱟᱨ ᱢᱟᱱᱮ ᱯᱷᱮᱢᱮᱞᱤ ᱥᱚᱢᱮᱛ ᱜᱮ ᱱᱟᱜ ᱯᱮ ᱪᱟᱞᱟᱜᱼᱟ, ᱢᱟᱱᱮ ᱚᱱᱟ ᱥᱩᱨ ᱨᱮᱜᱮ, ᱢᱟᱱᱮ ᱚᱱᱟ ᱟᱹᱛᱩ ᱨᱮᱜᱮ ᱯᱮ ᱛᱟᱦᱮᱱ ᱜᱮᱭᱟ ᱥᱚᱱᱛᱳᱥ? ᱟᱪᱪᱷᱟ, ᱠᱚᱞᱞᱟᱱᱤ ᱯᱮ ᱪᱟᱞᱟᱣ ᱦᱮᱡ ᱟᱠᱟᱱ ᱜᱮᱭᱟ ᱥᱚᱛᱤᱥ? ᱪᱚᱞᱚ, ᱠᱚᱞᱞᱟᱱᱤ ᱠᱷᱚᱱ ᱫᱚ ᱩᱱᱤᱭ ᱞᱟᱹᱭ ᱠᱮᱜᱼᱟ 15 ᱛᱷᱮᱠᱮ 16 ᱠᱤᱞᱳᱢᱤᱴᱟᱨ ᱨᱮ ᱟᱞᱮ ᱫᱚ ᱢᱮᱱᱟᱜ ᱞᱮᱭᱟ᱾ ᱫᱮᱵᱟᱞᱟᱞ, ᱡᱚᱦᱟᱨ ᱜᱮ᱾ ᱟᱪᱪᱷᱟ, ᱫᱩ ᱵᱷᱟᱭ, ᱟᱪᱪᱷᱟ, ᱫᱩ ᱵᱷᱟᱭ ᱮᱠ ᱵᱳᱱ ᱵᱟᱝ? ᱪᱚᱞᱚ, ᱟᱯᱮ ᱞᱮᱠᱟ ᱜᱮ ᱟᱞᱮ ᱦᱚᱸ᱾ ᱩᱢᱩᱞ ᱦᱮᱢᱵᱨᱚᱢ᱾ ᱟᱪᱪᱷᱟ, ᱪᱚᱞᱚ᱾ ᱛᱚ, ᱢᱟᱢᱤ ᱯᱟᱯᱟ ᱠᱚᱫᱚ ᱵᱟᱹᱪᱩᱜ ᱠᱚᱣᱟ ᱟᱥᱟᱢ? ᱦᱟᱸᱥ ᱢᱚᱱᱮ, ᱟᱥᱟᱨᱮ ᱠᱩᱠᱢᱩ ᱢᱚᱱᱮ ᱚᱠᱟᱨᱮ ᱡᱤᱣᱤ ᱡᱩᱞᱩᱜ ᱠᱟᱱᱟ ᱟᱢᱟᱜ ᱞᱟᱭᱤᱵᱷ ᱵᱷᱤᱰᱤᱭᱳ ᱧᱮᱞᱛᱮ᱾ ᱟᱪᱪᱷᱟ, ᱪᱮᱫ ᱠᱷᱟᱹᱛᱤᱨ ᱰᱮᱧᱡᱟᱨ ᱚᱯᱷᱤᱥᱤᱭᱟᱞ? ᱫᱮᱵᱟᱞᱟᱞ ᱴᱩᱰᱩ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱤᱱᱥᱴᱟᱜᱨᱟᱢ ᱦᱚᱸ ᱯᱷᱮᱥᱵᱩᱠ ᱨᱮ ᱡᱚᱭᱮᱱᱚᱜᱼᱟ ᱯᱮ ᱛᱚᱵᱮ ᱜᱮ᱾ ᱟᱪᱪᱷᱟ, ᱠᱳᱱᱳ ᱥᱤᱥᱴᱟᱨ ᱦᱚᱸ ᱵᱟᱹᱪᱩᱜ ᱠᱚᱣᱟ᱾ ᱟᱪᱪᱷᱟ, ᱢᱤᱫᱴᱮᱱ ᱥᱤᱥᱴᱟᱨ ᱢᱮᱱᱟᱭᱟ ᱵᱟᱝ? ᱪᱚᱞᱚ, ᱛᱚ ᱵᱟᱨ ᱵᱚᱭᱦᱟ ᱟᱹᱵᱤᱱ ᱫᱚ ᱟᱥᱟᱢ? ᱟᱪᱪᱷᱟ, ᱛᱚ ᱪᱚᱞᱚ, ᱚᱱᱟ ᱥᱩᱨ ᱨᱮᱱ ᱜᱮ ᱠᱟᱱᱟ ᱯᱮ, ᱛᱟᱦᱞᱮ ᱡᱷᱚᱛᱚ ᱦᱚᱲ ᱯᱮ ᱪᱟᱞᱟᱜᱼᱟ, ᱯᱷᱮᱢᱮᱞᱤ ᱥᱚᱢᱮᱛ ᱯᱮ ᱪᱟᱞᱟᱜᱼᱟ ᱥᱮ ᱥᱩᱫᱷᱩ ᱱᱤᱡᱮ ᱮᱠᱞᱟ ᱜᱮᱢ ᱪᱟᱞᱟᱜᱼᱟ? ᱮᱢ ᱟᱠᱟᱫ ᱟᱹᱧ, ᱡᱷᱚᱛᱚ ᱦᱚᱲ ᱡᱚᱭᱮᱱᱚᱜ ᱠᱟᱱᱟ ᱠᱚ, ᱯᱚᱴᱚ ᱥᱚᱨᱮᱱ, ᱟᱨ ᱟᱢ ᱵᱟᱢ ᱧᱟᱢᱮᱜᱼᱟ, ᱪᱮᱫ ᱞᱮᱠᱟᱛᱮ ᱦᱩᱭᱩᱜᱼᱟ ᱱᱤᱭᱟᱹ? ᱟᱪᱪᱷᱟ, ᱥᱩᱠᱪᱟᱸᱫ ᱵᱟᱜᱫᱤ, ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱯᱮ ᱠᱚ ᱚᱠᱟ ᱠᱷᱚᱱ ᱯᱮ ᱞᱟᱹᱭᱮᱫ ᱛᱟᱵᱚᱣᱟ? ᱞᱟᱵᱷ ᱨᱩᱥᱤᱠᱟ, ᱡᱚᱦᱟᱨ ᱜᱮ, ᱚᱠᱟ ᱠᱷᱚᱱᱮᱢ ᱞᱟᱹᱭᱮᱜᱼᱟ ᱞᱟᱵᱷ ᱨᱩᱥᱤᱠᱟ? ᱟᱪᱪᱷᱟ, ᱪᱚᱞᱚ᱾ ᱱᱟᱯᱟᱭ ᱠᱟᱛᱷᱟ ᱠᱟᱱᱟ ᱥᱚᱱᱛᱳᱥ, ᱱᱚᱣᱟ ᱦᱚᱸ᱾ ᱥᱩᱠᱪᱟᱸᱫ ᱵᱟᱜᱫᱤ, ᱵᱟᱝᱜᱮ, ᱟᱹᱣᱨᱤᱭᱟ, ᱱᱤᱛᱚᱜ ᱫᱚ ᱟᱯᱟᱛᱚᱛᱚ ᱥᱤᱝᱜᱮᱞ ᱜᱤᱭᱟᱹᱧ᱾ ᱱᱤᱨᱢᱚᱞ, ᱟᱪᱪᱷᱟ, ᱵᱤᱨᱢᱚᱞ ᱫᱚ ᱵᱟᱝ ᱜᱮ ᱵᱟᱝ? ᱱᱤᱨᱢᱚᱞ᱾ ᱥᱟᱹᱜᱩᱱ ᱫᱟᱨᱟᱢ ᱱᱤᱨᱢᱚᱞ᱾ ᱪᱮᱫ ᱞᱮᱠᱟ ᱢᱮᱱᱟᱜ ᱵᱚᱱᱟ? ᱯᱟᱯᱟᱱ ᱱᱟᱭᱚᱠ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱫᱚᱨᱠᱟᱨ, ᱟᱪᱪᱷᱟ, ᱫᱚᱨᱠᱟᱨ ᱨᱮ᱾ ᱵᱟᱹᱧ ᱵᱩᱡᱷᱟᱹᱣ ᱞᱮᱫ ᱛᱟᱢᱟ, ᱯᱚᱴᱚ ᱥᱚᱨᱮᱱ, ᱪᱮᱫ ᱮᱢ ᱞᱟᱹᱭ ᱠᱮᱜᱼᱟ? ᱥᱚᱱᱛᱳᱥ, ᱟᱪᱪᱷᱟ, ᱦᱟᱱᱮ ᱛᱟᱨᱟ ᱨᱮᱡᱟᱞᱴ 3:30 ᱵᱟᱡᱮ, ᱵᱟᱵᱟ, ᱛᱤᱱᱟᱹᱜ ᱥᱤᱛᱩᱝ ᱛᱟᱦᱞᱮ, ᱩᱱᱟᱹᱜ ᱥᱤᱛᱩᱝ ᱨᱮᱯᱮ ᱪᱟᱞᱟᱜ ᱟᱯᱮ? ᱯᱟᱺᱰᱩᱣᱟᱹ ᱢᱮᱞᱟ ᱫᱚ ᱛᱤᱥ ᱠᱷᱚᱱ? ᱥᱚᱛᱤᱥ, ᱵᱟᱹᱧ ᱵᱟᱰᱟᱭᱟ ᱱᱟ ᱚᱸᱰᱮ ᱫᱚ᱾ ᱥᱩᱫᱷᱩ ᱱᱤᱭᱟᱹ ᱴᱩᱠᱩᱧ ᱟᱸᱡᱚᱢ ᱠᱟᱜᱼᱟ ᱡᱮ ᱯᱟᱺᱰᱩᱣᱟᱹ ᱢᱮᱞᱟ ᱢᱟ ᱵᱟᱹᱧ ᱪᱟᱞᱟᱣ ᱠᱟᱱᱟ, ᱯᱟᱺᱰᱩᱣᱟᱹ ᱡᱟᱜᱚᱨᱚᱱ ᱦᱚᱸ ᱵᱟᱹᱧ ᱪᱟᱞᱟᱣ ᱠᱟᱱᱟ᱾ ᱵᱟᱴ ᱡᱟᱦᱟᱸᱭ ᱠᱚ ᱞᱟᱦᱟ ᱨᱮᱱᱟᱜ ᱚᱸᱰᱮᱱᱟᱜ ᱡᱟᱦᱟᱸ ᱯᱷᱩᱞᱯᱩᱠᱩᱨ, ᱦᱳᱭ, ᱯᱷᱩᱞᱯᱩᱠᱩᱨ ᱯᱟᱺᱰᱩᱣᱟᱹ ᱜᱮᱛᱚ ᱱᱟ, ᱦᱳᱭ᱾ ᱚᱱᱟ ᱡᱟᱦᱟᱸ ᱮᱱᱮᱡ ᱠᱚ ᱟᱨᱠᱤ, ᱛᱚ ᱩᱱ ᱡᱚᱠᱷᱚᱡ ᱢᱟᱱᱮ ᱡᱟᱦᱟᱸᱭ ᱠᱚ ᱪᱟᱞᱟᱣ ᱞᱮᱱᱟ ᱠᱚ, ᱥᱩᱫᱷᱩ ᱩᱱᱠᱩ ᱴᱷᱮᱱ ᱜᱮ ᱥᱩᱫᱷᱩᱧ ᱢᱮᱛᱟᱜ ᱠᱚ ᱛᱟᱦᱮᱸᱫ ᱵᱷᱤᱰᱤᱭᱳ ᱯᱷᱩᱴᱮᱡᱽ ᱟᱹᱜᱩ᱾ ᱳᱠᱮ, ᱳᱠᱮ᱾ ᱰᱮᱧᱡᱟᱨ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱪᱚᱞᱚ, ᱤᱧᱟᱹᱜ ᱞᱟᱭᱤᱵᱷ ᱨᱮ ᱠᱟᱹᱴᱤᱡ ᱯᱮ ᱡᱚᱭᱮᱱ ᱮᱱᱟ᱾ ᱛᱚ, ᱱᱚᱝᱠᱟ ᱜᱮ ᱦᱤᱡᱩᱜ ᱛᱟᱵᱚᱱ ᱯᱮ ᱱᱟᱜ, ᱡᱚᱠᱷᱚᱱ ᱴᱟᱭᱤᱢ ᱯᱮ ᱧᱟᱢᱟ᱾ ᱚᱱᱠᱟᱱ ᱨᱮᱜᱮ ᱵᱟᱝ? ᱪᱚᱞᱚ, ᱚᱱᱟ ᱥᱤᱛᱩᱝ ᱨᱮᱦᱚᱸ ᱠᱚ ᱮᱱᱮᱡᱟ ᱵᱟ ᱥᱮ? ᱚᱱᱛᱮ ᱫᱚ ᱠᱳᱱᱳ ᱵᱟᱹᱧ ᱧᱮᱞ ᱟᱠᱟᱫ ᱠᱚᱣᱟ ᱱᱟᱜ ᱡᱮ ᱥᱤᱛᱩᱝ ᱠᱚᱨᱮ ᱫᱚ ᱮᱱᱮᱡ, ᱵᱟᱴ ᱧᱮᱞ ᱟᱠᱟᱫ ᱠᱚᱣᱟᱹᱧ ᱡᱮ ᱠᱟᱹᱴᱤᱡ ᱦᱚᱲ ᱦᱚᱸᱠᱚ ᱵᱷᱤᱲᱚᱜ ᱜᱮᱭᱟ ᱠᱚ, ᱵᱷᱤᱰᱤᱭᱳ ᱠᱚᱧ ᱧᱮᱞ ᱵᱟᱲᱟᱭ ᱜᱮᱭᱟ ᱛᱚ᱾ ᱟᱪᱪᱷᱟ᱾ ᱪᱚᱞᱚ᱾ ᱟᱪᱪᱷᱟ, ᱥᱚᱱᱛᱳᱥ, ᱱᱤᱭᱟᱹ ᱫᱷᱟᱣ ᱦᱚᱸᱛᱚ ᱱᱟᱜ, ᱪᱮᱫ ᱠᱚ ᱞᱟᱹᱭᱟ, ᱯᱟᱺᱰᱩᱣᱟᱹ ᱡᱟᱜᱚᱨᱚᱱ ᱦᱩᱭᱩᱜᱼᱟ, ᱚᱱᱟ ᱫᱚ ᱛᱤᱥᱚᱜ ᱠᱟᱹᱴᱤᱡ ᱮᱰᱵᱷᱟᱱᱥ ᱨᱮᱢ ᱞᱟᱹᱭᱟ? ᱟᱭᱳ ᱪᱮᱛᱟᱱ᱾ ᱵᱟᱹᱧ ᱵᱩᱡᱷᱟᱹᱣ ᱞᱮᱜᱼᱟ, ᱛᱟᱨᱟᱥ ᱚᱯᱷᱤᱥᱤᱭᱟᱞ᱾ ᱟᱭᱳ ᱯᱟᱪᱮ, ᱢᱟᱱᱮ, ᱡᱟᱹᱯᱤᱫ ᱠᱟᱛᱮ ᱵᱟᱝᱜᱮ᱾ ᱵᱟᱹᱧ ᱵᱩᱡᱷᱟᱹᱣ ᱞᱮᱜᱼᱟ᱾ ᱵᱟᱥ ᱛᱮ ᱦᱟᱱᱮ ᱛᱮᱱᱟᱜ ᱞᱟᱹᱭᱮᱜᱼᱟᱭ ᱛᱟᱨᱟᱥ, ᱥᱚᱱᱛᱳᱥ ᱮ ᱢᱮᱛᱟᱢ ᱠᱟᱱᱟᱭ ᱪᱮᱫ ᱛᱮ ᱦᱮᱡ ᱦᱩᱭᱩᱜᱼᱟ᱾ ᱨᱩᱥᱤᱠᱮᱥ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱫᱷᱟᱱᱟᱞᱤ ᱞᱟᱞ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱟᱪᱪᱷᱟ, ᱜᱟᱹᱰᱤ ᱪᱟᱹᱵᱤ ᱠᱟᱹᱴᱷᱤ, ᱟᱪᱪᱷᱟ, ᱟᱪᱪᱷᱟ᱾ ᱛᱤᱥᱚᱜ ᱠᱷᱚᱱ ᱟᱯᱮ ᱥᱮᱱ ᱨᱮᱫᱚ ᱢᱮᱞᱟ ᱦᱩᱭᱩᱜ ᱞᱟᱹᱜᱤᱫᱼᱟ, ᱥᱚᱱᱛᱳᱥ? ᱢᱟᱜᱽ ᱢᱟᱥᱮ᱾ ᱢᱟᱜᱽ ᱢᱟᱥᱮᱨ 1 ᱛᱟᱹᱨᱤᱠᱷ, ᱚᱱᱟ ᱢᱟ ᱪᱟᱵᱟᱭᱮᱱᱟ ᱛᱚ, ᱪᱟᱵᱟᱭᱮᱱᱟ ᱥᱮ ᱚᱱᱟ ᱢᱟ? ᱚᱱᱟ ᱢᱟ ᱪᱮᱫ ᱢᱮᱞᱟ ᱞᱮᱠᱟ ᱦᱩᱭᱩᱜ ᱜᱮᱭᱟ, ᱡᱮᱴᱟ ᱠᱚ ᱞᱟᱹᱭ ᱜᱮᱛᱚ ᱡᱮ ᱡᱟᱝ ᱵᱟᱦᱟ, ᱢᱟᱱᱮ ᱚᱸᱰᱮ ᱜᱮᱛᱚ ᱦᱩᱭᱩᱜ ᱜᱮᱭᱟ, ᱡᱟᱢᱟᱞᱯᱩᱨ᱾ ᱯᱟᱯᱟᱱ, thank you. ᱟᱪᱪᱷᱟ, ᱦᱟᱨᱩᱱᱤ ᱢᱮᱞᱟ, ᱪᱚᱞᱚ᱾ ᱟᱪᱪᱷᱟ, ᱫᱷᱟᱱᱤᱞᱟᱞ ᱢᱩᱨᱢᱩ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱢ ᱫᱚ ᱚᱠᱟ ᱠᱷᱚᱱᱮᱢ ᱞᱟᱹᱭᱮᱜᱼᱟ? ᱫᱤᱞᱤᱯ ᱵᱟᱹᱵᱩ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? 27 ᱛᱟᱹᱨᱤᱠᱷ ᱠᱷᱚᱱ ᱦᱤᱡᱩᱜ, 27 ᱛᱟᱹᱨᱤᱠᱷ ᱠᱷᱚᱱᱟᱜ, ᱢᱟᱱᱮ 27, ᱢᱟᱱᱮ ᱱᱤᱭᱟᱹ 27 ᱛᱟᱹᱨᱤᱠᱷ, ᱪᱚᱞᱚ᱾ ᱚᱱᱟ ᱢᱮᱞᱟ ᱨᱮᱱᱟᱜ ᱢᱮᱱ ᱩᱫᱽᱫᱮᱥᱥᱚ ᱫᱚ ᱪᱮᱫ? ᱢᱟᱱᱮ ᱮᱢᱱᱤ ᱜᱮ ᱢᱮᱞᱟ ᱦᱩᱭᱩᱜ ᱠᱟᱱᱟ ᱥᱮ ᱪᱮᱫ ᱚᱱᱟ ᱫᱚ? ᱥᱮ ᱡᱟᱦᱟᱸ ᱞᱟᱹᱭ ᱜᱮᱭᱟ ᱠᱚ ᱡᱮ ᱪᱳᱭᱛᱨᱚ ᱢᱟᱥᱮᱨ, ᱚᱱᱮ ᱪᱳᱭᱛᱨᱚ ᱢᱟᱥᱮ ᱡᱟᱦᱟᱸ ᱯᱩᱡᱟᱹ ᱠᱚ ᱦᱩᱭᱩᱜ ᱜᱮᱭᱟ, ᱚᱱᱟ ᱠᱷᱟᱹᱛᱤᱨ ᱯᱟᱞᱮ? ᱟᱪᱪᱷᱟ, ᱵᱚᱨᱫᱷᱚᱢᱟᱱ ᱨᱮ ᱵᱟᱝ? ᱟᱪᱪᱷᱟ, ᱟᱪᱪᱷᱟ, ᱪᱚᱞᱚ᱾ ᱟᱨ ᱤᱱᱟᱹ, ᱢᱟᱱᱮ, ᱢᱟᱜᱽ ᱢᱟᱥᱮᱨ ᱡᱮᱴᱟᱢ ᱞᱟᱹᱭ ᱠᱮᱜᱼᱟ ᱱᱟ, ᱡᱮ 1 ᱛᱟᱹᱨᱤᱠᱷ, ᱛᱚ ᱚᱱᱟ ᱢᱟ ᱦᱩᱭᱮᱱᱟ ᱛᱚ᱾ ᱟᱨᱚ ᱱᱮᱠᱥᱴ ᱱᱤᱛᱚᱜ ᱪᱮᱫ ᱢᱮᱱᱟᱜ ᱟᱠᱟᱜᱼᱟ? ᱥᱚᱛᱤᱥ ᱢᱩᱨᱢᱩ, ᱱᱤᱛᱚᱜ ᱢᱟᱱᱮ ᱱᱮᱠᱥᱴ ᱪᱮᱫ ᱢᱮᱱᱟᱜ ᱟᱠᱟᱜᱼᱟ? ᱟᱪᱪᱷᱟ, ᱵᱟᱦᱟ ᱵᱚᱨᱩᱱᱤ ᱢᱮᱞᱟ ᱵᱚᱸᱜᱟ ᱵᱟᱝ? ᱪᱚᱞᱚ, ᱱᱟᱯᱟᱭ ᱠᱟᱱᱟ᱾ ᱥᱩᱠᱪᱟᱸᱫ ᱵᱟᱜᱫᱤ, ᱛᱤᱥᱤᱧ ᱵᱟᱯᱞᱟᱜᱼᱟ ᱫᱟᱫᱟ? ᱚᱱᱟ ᱫᱚ ᱵᱟᱹᱧ ᱵᱟᱰᱟᱭᱟ ᱱᱟᱜ, ᱥᱮ ᱛᱤᱥᱤᱧ ᱡᱟᱶᱟᱭᱚᱜᱼᱟ, ᱵᱟᱹᱧ ᱧᱮᱞ ᱫᱚᱦᱚ ᱟᱠᱟᱫ᱾ ᱯᱟᱞᱮᱫ ᱵᱟᱝ ᱦᱩᱭᱩᱜ ᱜᱮᱪᱚᱝ, ᱱᱤᱭᱟᱹ ᱦᱚᱸᱛᱚ ᱦᱩᱭ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱚᱱᱟ ᱜᱮᱛᱚ ᱞᱟᱹᱭᱟ, ᱪᱳᱭᱛᱨᱚ ᱢᱟᱥ ᱨᱮ ᱡᱟᱦᱟᱸ ᱠᱚ ᱞᱟᱹᱭ ᱜᱚᱱᱟ, ᱢᱟᱱᱮ ᱡᱟᱦᱟᱸ ᱠᱚ ᱞᱟᱹᱭ ᱜᱮᱭᱟ ᱟᱨᱠᱤ, ᱡᱮ ᱪᱳᱭᱛᱨᱚ ᱢᱟᱥ ᱨᱮ ᱡᱟᱦᱟᱸ ᱟᱞᱮ ᱱᱚᱛᱮ ᱫᱚ ᱳᱭᱮᱥᱴ ᱵᱮᱝᱜᱚᱞ ᱨᱮᱫᱚ ᱠᱚ ᱞᱟᱹᱭ ᱜᱮᱭᱟ ᱱᱟᱜ ᱡᱮᱴᱟ ᱱᱤᱞ ᱯᱩᱡᱟᱹ ᱠᱚ ᱱᱤᱭᱟᱹ ᱠᱚ ᱟᱨᱠᱤ᱾ ᱛᱚ ᱱᱤᱝᱠᱟ ᱜᱮ ᱱᱟᱜ ᱦᱚᱭᱛᱳ ᱢᱮᱱᱟᱜ ᱟᱠᱟᱫ ᱱᱤᱭᱟᱹ ᱢᱟᱥ ᱜᱮ ᱛᱚ ᱱᱟᱜ᱾ ᱱᱚᱜᱼᱚᱭ ᱛᱚ ᱛᱮᱦᱮᱧ ᱠᱷᱚᱱ ᱥᱮ ᱜᱟᱯᱟ ᱠᱷᱚᱱ ᱜᱮ ᱱᱟᱜ ᱪᱳᱭᱛᱨᱚ ᱢᱟᱥ ᱢᱟ ᱵᱚᱞᱚᱭᱮᱱᱟ᱾ ᱱᱤᱞ ᱯᱩᱡᱟᱹ ᱠᱚ᱾ ᱟᱪᱪᱷᱟ, ᱵᱟᱹᱪᱩᱜ ᱠᱚᱣᱟ ᱵᱟᱝ? ᱪᱚᱞᱚ᱾ ᱦᱳᱭ, ᱟᱨ ᱠᱚᱴᱱᱟ ᱥᱩᱨ, ᱟᱪᱪᱷᱟ, ᱠᱚᱴᱱᱟ ᱥᱩᱨ, ᱠᱚᱴᱱᱟ᱾ ᱟᱪᱪᱷᱟ, ᱵᱟᱝᱞᱟ 5 ᱛᱟᱹᱨᱤᱠᱷ᱾ ᱟᱪᱪᱷᱟ, ᱪᱚᱞᱚ, ᱱᱟᱯᱟᱭ ᱠᱟᱛᱷᱟ ᱠᱟᱱᱟ᱾ ᱯᱟᱯᱟᱱ, ᱳᱠᱮ᱾ ᱟᱪᱪᱷᱟ, ᱡᱷᱟᱲᱠᱷᱚᱸᱰ ᱠᱷᱚᱡ ᱫᱷᱟᱱᱤᱞᱟᱞ ᱢᱩᱨᱢᱩ, ᱟᱹᱰᱤ ᱟᱹᱰᱤ ᱥᱟᱨᱦᱟᱣ᱾ ᱱᱟᱣᱟ ᱱᱟᱣᱟ ᱡᱟᱭᱜᱟ ᱨᱮ ᱪᱟᱞᱟᱜ ᱛᱟᱵᱚᱱ ᱯᱮ ᱫᱟᱬᱟᱱ ᱠᱚ᱾ ᱦᱳᱭ, ᱰᱟᱺᱜᱩᱣᱟᱹ ᱠᱚᱲᱟ, ᱦᱳᱭ, ᱯᱟᱞᱮᱫ ᱪᱚᱝ᱾ ᱚᱱᱟ ᱫᱚ ᱵᱟᱹᱧ ᱧᱮᱞ ᱫᱚᱦᱚ ᱟᱠᱟᱫᱼᱟ ᱥᱮ, ᱡᱮ ᱛᱤᱥ ᱦᱩᱭᱩᱜᱼᱟ, ᱛᱤᱥ ᱵᱟᱝ ᱦᱩᱭᱩᱜᱼᱟ᱾ ᱦᱩᱭᱩᱜᱼᱟ ᱥᱮ ᱵᱟᱝ ᱦᱩᱭᱩᱜᱼᱟ, ᱚᱱᱟ ᱫᱚ ᱪᱤᱠᱟᱹᱛᱤᱧ ᱵᱟᱰᱟᱭᱟ ᱱᱟᱜ? ᱯᱷᱮᱞᱤᱢᱚᱱ, ᱡᱚᱦᱟᱨ ᱜᱮ᱾ ᱤᱧᱟᱹᱜ ᱚᱲᱟᱜ ᱫᱚ ᱦᱩᱭᱩᱜ ᱠᱟᱱᱟ ᱡᱟᱦᱟᱸ ᱡᱟᱭᱜᱟ ᱨᱮ ᱱᱤᱛᱚᱜ ᱢᱤᱱᱟᱹᱧᱟ, ᱚᱱᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ᱾ ᱵᱟᱝᱜᱮ, ᱥᱚᱛᱤᱥ ᱢᱩᱨᱢᱩ, ᱵᱟᱝᱜᱮ᱾ ᱫᱮᱠᱷᱚ, ᱵᱟᱯᱞᱟ ᱨᱮᱱᱟᱜ ᱠᱟᱛᱷᱟ ᱫᱚ ᱵᱟᱵᱚ ᱞᱟᱹᱭ ᱫᱟᱲᱮᱭᱟᱜᱼᱟ ᱥᱮ, ᱡᱮ ᱛᱤᱥᱚᱜ ᱦᱩᱭᱩᱜᱼᱟ, ᱵᱟᱝ ᱦᱩᱭᱩᱜᱼᱟ᱾ ᱮᱠᱢᱟᱛᱨᱚ ᱚᱱᱟ ᱫᱚ ᱱᱟᱜ ᱪᱟᱸᱫᱚ ᱵᱚᱸᱜᱟ ᱜᱮ ᱧᱮᱞ ᱫᱚᱦᱚ ᱟᱠᱟᱫ᱾ ᱤᱧ ᱡᱩᱫᱤ ᱱᱤᱛᱚᱜ ᱡᱩᱫᱤᱧ ᱞᱟᱹᱭᱟ ᱡᱮ ᱵᱟᱯᱞᱟ ᱥᱮ ᱡᱟᱶᱟᱭ ᱠᱤ ᱦᱩᱭ ᱜᱚᱫᱚᱜᱼᱟ? ᱵᱟᱝ ᱦᱩᱭ ᱜᱚᱫᱚᱜᱼᱟ ᱥᱮ, ᱡᱟᱦᱟᱸ ᱛᱤᱱᱟᱹᱜ ᱤᱧ ᱞᱟᱹᱭ ᱨᱮᱦᱚᱸ᱾ ᱚᱱᱟ ᱫᱚ ᱴᱷᱤᱠ ᱴᱟᱭᱤᱢ ᱟᱨ ᱥᱚᱢᱚᱭ ᱨᱮᱜᱮ ᱚᱱᱟ ᱫᱚ ᱦᱩᱭᱩᱜᱼᱟ᱾ ᱟᱨ ᱡᱩᱫᱤ ᱡᱟᱦᱟᱸ ᱠᱟᱛᱷᱟ ᱞᱟᱹᱭ ᱠᱮᱫ ᱵᱟᱯᱞᱟ ᱡᱮ ᱵᱟᱝ ᱦᱩᱭᱩᱜᱼᱟ, ᱦᱩᱭᱩᱜ ᱜᱮᱭᱟ᱾ ᱵᱟᱴ ᱚᱱᱟᱨᱮ ᱪᱤᱠᱟᱹᱭ ᱜᱮᱭᱟᱵᱚᱱ, ᱢᱟᱡᱷᱮ ᱢᱟᱡᱷᱮ ᱚᱲᱟᱜ ᱦᱚᱲ ᱦᱚᱸ, ᱱᱤᱡᱮ ᱦᱚᱸ, ᱢᱟᱱᱮ ᱯᱟᱨᱴᱱᱟᱨ ᱪᱚᱭᱮᱥ ᱛᱮ ᱠᱟᱹᱴᱤᱡ ᱵᱷᱩᱞ ᱜᱮᱭᱟᱵᱚᱱ ᱥᱮ᱾ ᱛᱚ ᱡᱟᱦᱟᱸ ᱰᱤᱥᱤᱥᱚᱱ ᱦᱩᱭᱩᱜᱼᱟ, ᱚᱱᱟ ᱫᱚ ᱢᱟᱱᱮ ᱚᱲᱟᱜ ᱦᱚᱲᱟᱜ ᱦᱚᱸ ᱡᱟᱛᱮ ᱨᱟᱡᱟᱢᱚᱱᱫᱤ ᱛᱟᱦᱮᱱ ᱢᱟ, ᱮᱜᱽᱨᱤ ᱡᱟᱛᱮ ᱛᱟᱦᱮᱱ ᱢᱟ᱾ ᱡᱚᱛᱚ ᱠᱤᱪᱷᱩ ᱡᱟᱛᱮ ᱥᱚᱴᱷᱤᱠ ᱛᱮ ᱠᱟᱹᱢᱤ ᱦᱩᱭᱩᱜ ᱢᱟ᱾ ᱛᱮᱦᱮᱧᱤᱧ ᱵᱟᱯᱞᱟ ᱜᱚᱫᱮᱱᱟ ᱥᱮ ᱛᱮᱦᱮᱧᱤᱧ ᱡᱟᱢᱟᱭ ᱜᱚᱫᱮᱱᱟ, ᱛᱚ ᱱᱚᱝᱠᱟ ᱫᱚ ᱵᱟᱝ ᱴᱷᱤᱠ ᱠᱟᱱᱟ ᱥᱮ᱾ ᱛᱚ ᱱᱚᱝᱠᱟ ᱛᱮᱫᱚ ᱡᱟᱹᱥᱛᱤ ᱫᱤᱱ ᱫᱚ ᱥᱚᱝᱥᱟᱨ ᱫᱚ ᱵᱟᱝ ᱪᱟᱞᱩᱜᱼᱟ᱾ ᱢᱤᱫᱴᱟᱝ ᱵᱷᱟᱹᱜᱤ ᱡᱤᱱᱤᱥ ᱠᱟᱹᱢᱤ ᱠᱷᱟᱹᱛᱤᱨ ᱦᱚᱸ ᱟᱹᱰᱤ ᱫᱤᱱ ᱫᱷᱚᱨᱮ ᱫᱷᱳᱨᱡᱚ ᱦᱩᱭᱩᱜᱼᱟ, ᱴᱟᱭᱤᱢ ᱦᱟᱛᱟᱣ ᱦᱩᱭᱩᱜᱼᱟ ᱛᱚᱵᱮ ᱜᱮ᱾ ᱟᱪᱪᱷᱟ, ᱦᱟᱱᱮ ᱛᱟᱨᱟ ᱯᱟᱯᱟᱱ, ᱟᱪᱪᱷᱟ᱾ ᱛᱮᱦᱮᱧ ᱟᱡ 3ᱴᱮ ᱨᱮ ᱡᱟᱦᱟᱸ ᱡᱟᱭᱜᱟ ᱨᱮ ᱥᱮᱴᱮᱨ ᱨᱮᱱᱟᱜ ᱠᱟᱛᱷᱟ, ᱚᱸᱰᱮᱧ ᱥᱮᱴᱮᱨ ᱟᱠᱟᱱᱟ᱾ ᱠᱟᱹᱢᱤ ᱵᱟᱲᱟ ᱟᱠᱟᱫ ᱟᱹᱧ ᱵᱮᱥ, ᱠᱟᱹᱢᱤ ᱵᱟᱲᱟ ᱠᱟᱛᱮ ᱞᱚᱜᱚᱱ ᱞᱚᱜᱚᱱ ᱴᱨᱮᱱ ᱥᱟᱵ ᱟᱨ ᱠᱟᱹᱴᱤᱡ ᱞᱚᱜᱚᱱ ᱞᱚᱜᱚᱱ ᱜᱮ ᱦᱮᱡ ᱦᱩᱭ ᱟᱠᱟᱱᱟ, ᱵᱟᱠᱷᱟᱱ ᱫᱚ ᱡᱟᱹᱥᱛᱤ ᱜᱷᱟᱹᱲᱤᱡ ᱢᱟᱱᱮ ᱦᱟᱯ ᱴᱟᱭᱤᱢ ᱨᱮᱜᱮᱧ ᱩᱰᱩᱠ ᱦᱮᱡ ᱟᱠᱟᱱᱟ᱾ ᱦᱟᱯ ᱴᱟᱭᱤᱢ ᱨᱮᱜᱮᱧ ᱩᱰᱩᱠ ᱦᱮᱡ ᱟᱠᱟᱱᱟ, ᱟᱨ ᱵᱟᱠᱷᱟᱱ ᱯᱷᱩᱞ ᱴᱟᱭᱤᱢ ᱡᱩᱫᱤᱧ ᱦᱟᱛᱟᱣ ᱠᱮᱭᱟ, ᱛᱟᱦᱚᱞᱮ ᱠᱷᱟᱱ ᱫᱚ ᱦᱚᱭᱛᱳ ᱠᱟᱹᱴᱤᱡ ᱞᱟᱹᱭᱮᱫ ᱜᱮ ᱛᱟᱦᱮᱸ ᱠᱚ ᱡᱮ ᱯᱷᱩᱞ ᱴᱟᱭᱤᱢ ᱯᱚᱨᱡᱚᱱᱛᱚ ᱛᱟᱦᱮᱱ ᱢᱮ, ᱵᱟᱝᱟ, ᱯᱷᱩᱞ ᱴᱟᱭᱤᱢ ᱯᱚᱨᱡᱚᱱᱛᱚ ᱛᱟᱦᱮᱸ ᱞᱮᱱᱠᱷᱟᱱ ᱦᱚᱭᱛᱳ ᱨᱚᱝ ᱠᱷᱮᱞ ᱦᱩᱭ ᱜᱟᱱ ᱠᱚᱜᱼᱟ᱾ ᱛᱚ ᱚᱱᱟ ᱠᱷᱟᱹᱛᱤᱨ ᱚᱱᱟ ᱵᱚᱛᱚᱨ ᱛᱮ ᱦᱟᱯ ᱴᱟᱭᱤᱢ ᱨᱮᱜᱮᱧ ᱦᱮᱡ ᱮᱱᱟ᱾ ᱦᱟᱨᱤᱭᱟᱱᱟ, ᱟᱪᱪᱷᱟ, ᱦᱟᱨᱤᱭᱟᱱᱟ ᱠᱷᱚᱱᱮᱢ ᱞᱟᱹᱭᱮᱜᱼᱟ? हाँ, हरियाणा से बोल रही हो, अच्छी बात है। आप क्या करते हो? ᱥᱩᱠᱪᱟᱸᱫ ᱵᱟᱜᱫᱤ, ᱱᱚᱣᱟ ᱫᱚ ᱯᱟᱨᱥᱚᱱᱟᱞ ᱪᱤᱡᱽ ᱠᱟᱱᱟ, ᱱᱚᱣᱟ ᱫᱚ ᱱᱚᱰᱮ ᱫᱚ ᱵᱟᱝ ᱞᱟᱹᱭ ᱜᱟᱱᱚᱜᱼᱟ᱾ ᱥᱚᱱᱛᱳᱥ ᱠᱚ, ᱟᱹᱰᱤ ᱮᱴᱟᱜ ᱠᱟᱛᱷᱟ ᱜᱮᱢ ᱠᱩᱞᱤ ᱠᱤᱫᱤᱧᱟ᱾ ᱞᱟᱹᱭ ᱞᱮᱜᱤᱧ ᱥᱮ, ᱡᱟᱦᱟᱸ ᱵᱟᱦᱟ ᱵᱚᱸᱜᱟ ᱢᱟᱱᱮ ᱪᱟᱞᱟᱣ ᱡᱚᱠᱷᱚᱡ ᱫᱚ, ᱢᱟᱱᱮ ᱪᱮᱫ ᱤᱧ ᱞᱟᱹᱭᱟ, ᱛᱚᱠᱷᱚᱱ ᱫᱚ ᱠᱞᱟᱥ ᱤᱧ ᱪᱟᱞᱟᱜ ᱠᱟᱱᱟ, ᱛᱚᱠᱷᱚᱱ ᱫᱚ ᱠᱞᱟᱥ ᱤᱧ ᱪᱟᱞᱟᱜ ᱠᱟᱱᱟ ᱟᱨᱠᱤ, ᱛᱚᱠᱷᱚᱱ ᱫᱚᱧ ᱩᱰᱩᱠᱚᱜ ᱠᱟᱱᱟ᱾ ᱟᱨ ᱚᱱᱟ ᱡᱟᱭᱜᱟ ᱨᱮᱜᱮ ᱵᱟᱹᱧ ᱥᱮᱴᱮᱨ ᱫᱟᱲᱮ ᱟᱠᱟᱫᱼᱟ, ᱮᱱᱮᱡ ᱴᱟᱺᱰᱤ ᱨᱮᱜᱮ᱾ ᱡᱚᱭᱮᱱ ᱜᱮᱛᱚ ᱵᱟᱹᱧ ᱡᱚᱭᱮᱱ ᱟᱠᱟᱱᱟ, ᱡᱚᱭᱮᱱ ᱞᱮᱱᱠᱷᱟᱱ ᱢᱟ ᱛᱟᱣ ᱟᱨᱚ ᱨᱟᱹᱥᱠᱟᱹᱧ ᱵᱩᱡᱷᱟᱹᱣ ᱠᱮᱭᱟ ᱥᱮ᱾ ᱠᱞᱟᱥᱤᱧ ᱪᱟᱞᱟᱣ ᱞᱮᱱᱟ, ᱛᱟᱨᱟᱥ ᱚᱯᱷᱤᱥᱤᱭᱟᱞ, ᱠᱞᱟᱥᱤᱧ ᱪᱟᱞᱟᱣ ᱞᱮᱱᱟ᱾ ᱵᱟᱝᱜᱮ, ᱥᱚᱛᱤᱥ ᱢᱩᱨᱢᱩ, ᱵᱟᱝᱜᱮ᱾ ᱥᱠᱩᱞ ᱠᱚᱫᱚ ᱵᱟᱝᱜᱮ᱾ ᱥᱠᱩᱞ ᱠᱚᱫᱚ ᱵᱟᱝᱜᱮ᱾ ᱱᱤᱛᱚᱜ ᱫᱚ ᱥᱩᱫᱷᱩ ᱡᱚᱵ ᱨᱮᱱᱟᱜ ᱠᱚᱢᱯᱤᱴᱤᱴᱤᱵᱷ ᱯᱨᱮᱠᱴᱤᱥ ᱪᱟᱹᱞᱩᱜ ᱠᱟᱱᱟ᱾ ᱟᱪᱪᱷᱟ, ᱱᱚᱣᱟ ᱫᱚ ᱪᱮᱫ, ᱡᱮᱴᱟ ᱢᱟᱫᱟᱨᱥ, ᱡᱮᱴᱟᱢ ᱞᱟᱹᱭᱮᱫ ᱠᱟᱱᱟ, ᱟᱥᱟᱢ, ᱱᱚᱣᱟ ᱫᱚ ᱦᱩᱭᱩᱜ ᱠᱟᱱᱟ ᱪᱮᱫ, ᱢᱟᱱᱮ ᱡᱟᱦᱟᱸ ᱠᱳᱵᱷᱤᱰ-19 ᱵᱟᱝᱟ ᱛᱚ? ᱢᱟᱱᱮ ᱫᱚ ᱚᱱᱟ ᱴᱟᱭᱤᱢ ᱨᱮᱱᱟᱜ ᱠᱟᱛᱷᱟᱢ ᱞᱟᱹᱭᱮᱜᱼᱟ ᱵᱟᱝ? ᱥᱩᱠᱪᱟᱸᱫ ᱵᱟᱜᱫᱤ, ᱯᱷᱳᱱ ᱛᱮ ᱵᱚᱞᱛᱮ ᱪᱮᱫ ᱠᱟᱛᱷᱟ ᱵᱤᱱ ᱞᱟᱹᱭ ᱠᱮᱜᱼᱟ? ᱯᱷᱳᱱ ᱛᱮ ᱵᱚᱞᱛᱮ ᱡᱚᱛᱚ ᱠᱤᱪᱷᱩ ᱨᱮᱱᱟᱜ, ᱢᱟᱱᱮ ᱟᱯᱮ ᱠᱚ ᱥᱟᱞᱟᱜ ᱨᱚᱯᱚᱲ ᱠᱷᱟᱹᱛᱤᱨ ᱢᱟ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ᱾ ᱛᱚ ᱚᱸᱰᱮ ᱪᱟᱞᱟᱜ ᱛᱮ ᱡᱚᱭᱮᱱᱚᱜ ᱛᱟᱵᱚ ᱯᱮ᱾ ᱛᱚ ᱚᱸᱰᱮ ᱜᱮ ᱛᱚ ᱰᱤᱴᱮᱞᱥ ᱢᱟᱧ ᱮᱢ ᱟᱠᱟᱫᱼᱟ᱾ ᱵᱟᱝᱜᱮ, ᱵᱟᱹᱧ ᱥᱮᱱ ᱟᱠᱟᱱᱟ᱾ ᱢᱟᱲᱟᱝ ᱨᱮᱜᱮᱧ ᱞᱟᱹᱭ ᱠᱟᱜᱼᱟ ᱥᱮ ᱡᱮ ᱵᱟᱦᱟ ᱮᱱᱮᱡ ᱫᱚ ᱦᱚᱭᱛᱚ ᱱᱟᱜ ᱵᱟᱹᱧ ᱮᱴᱮᱱᱰ ᱫᱟᱲᱮᱭᱟᱜᱼᱟ᱾ ᱮ, ᱥᱟᱣᱩᱱᱰ ᱠᱚᱢ ᱛᱟᱢ᱾ ᱚᱱᱟ ᱫᱚ ᱢᱟᱲᱟᱝ ᱨᱮᱜᱮᱧ ᱞᱟᱹᱭ ᱠᱟᱜ ᱵᱚᱱᱟ ᱥᱮ ᱡᱮ ᱵᱟᱦᱟ ᱮᱱᱮᱡ ᱫᱚ ᱦᱚᱭᱛᱚ ᱵᱟᱹᱧ ᱮᱴᱮᱱᱰ ᱫᱟᱲᱮᱭᱟᱜᱼᱟ ᱱᱟᱜ᱾ ᱛᱚ ᱥᱟᱱᱛᱟᱲ ᱫᱚ ᱵᱟᱝ ᱦᱩᱭᱩᱜᱼᱟ᱾ ᱮᱠᱮ ᱛᱮᱦᱚᱸ ᱛᱮᱦᱮᱧ ᱡᱩᱫᱤ ᱵᱟᱹᱧ ᱪᱟᱞᱟᱣ ᱠᱚᱜᱼᱟ, ᱮᱠᱮ ᱛᱮᱦᱚᱸ ᱡᱩᱫᱤ ᱛᱮᱦᱮᱧ ᱡᱩᱫᱤ ᱵᱟᱹᱧ ᱪᱟᱞᱟᱣ ᱠᱚᱜᱼᱟ, ᱛᱟᱦᱞᱮ ᱨᱚᱦᱮᱫ ᱫᱚᱧ ᱡᱚᱢ ᱠᱮ ᱜᱮᱭᱟ᱾ ᱪᱟᱞᱟᱣ ᱠᱟᱹᱱᱟᱹᱧ ᱠᱟᱹᱴᱤᱡ, ᱨᱚᱦᱮᱫ ᱠᱷᱚᱱ ᱠᱟᱹᱴᱤᱡ ᱫᱚᱧ ᱵᱟᱧᱪᱟᱣ ᱠᱟᱱᱟ᱾ ᱟᱪᱪᱷᱟ, ᱥᱚᱛᱤᱥ ᱢᱩᱨᱢᱩ, ᱵᱟᱹᱧ ᱵᱩᱡᱷᱟᱹᱣ ᱞᱮᱜᱼᱟ ᱱᱟ, ᱢᱟᱱᱮ ᱪᱮᱫ ᱞᱮᱠᱟᱢ ᱵᱩᱡᱷᱟᱹᱣᱮᱫᱼᱟ? ᱢᱟᱱᱮ ᱡᱷᱚᱛᱚᱴᱟ ᱠᱚᱨᱟᱣ ᱦᱩᱭᱩᱜᱼᱟ ᱢᱮᱱᱛᱮ ᱵᱟᱹᱧ ᱵᱩᱡᱷᱟᱹᱣ, ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟᱢ ᱵᱩᱡᱷᱟᱹᱣᱮᱫᱼᱟ? ᱪᱮᱫᱟᱜ ᱤᱧ ᱜᱟᱥᱟᱣᱟ ᱱᱟᱜ? ᱟᱪᱪᱷᱟ, ᱛᱟᱨᱟᱥ ᱚᱯᱷᱤᱥᱤᱭᱟᱞ, ᱱᱚᱣᱟ ᱫᱚ ᱴᱷᱤᱠ ᱠᱟᱛᱷᱟ ᱜᱮᱢ ᱞᱟᱹᱭ ᱠᱟᱜᱼᱟ ᱱᱟᱜ ᱡᱮ ᱱᱮᱣᱛᱟ ᱠᱟᱛᱷᱟ᱾ ᱟᱨ ᱱᱚᱣᱟ ᱫᱚ ᱤᱧ ᱫᱚ ᱢᱟᱲᱟᱝ ᱠᱷᱚᱱ ᱜᱮ, ᱢᱟᱱᱮ ᱢᱟᱲᱟᱝ ᱠᱷᱚᱱ ᱜᱮ ᱱᱚᱣᱟ ᱫᱚ ᱯᱩᱨᱟᱹᱧ ᱵᱟᱲᱟᱭ, ᱢᱟᱱᱮ ᱵᱟᱲᱟᱭᱮᱫ ᱜᱮ ᱛᱟᱦᱮᱸᱫ ᱡᱮ ᱵᱟᱹᱧ ᱛᱟᱦᱮᱱᱟ ᱢᱮᱱᱛᱮ, ᱱᱤᱝᱠᱟᱹ ᱵᱟᱹᱧ ᱛᱟᱦᱮᱸ ᱫᱟᱲᱮᱭᱟᱜᱼᱟ, ᱱᱤᱝᱠᱟᱹ ᱫᱚ ᱢᱟᱲᱟᱝ ᱠᱷᱚᱱ ᱜᱤᱧ ᱵᱟᱲᱟᱭ ᱜᱮ ᱛᱟᱦᱮᱸᱫ᱾ ᱛᱚ ᱚᱱᱟ ᱠᱷᱟᱹᱛᱤᱨ ᱟᱯᱮ ᱠᱚᱦᱚᱸ ᱡᱟᱹᱥᱛᱤ ᱫᱚ ᱵᱟᱝ ᱞᱟᱹᱭ ᱦᱩᱭ ᱞᱮᱱᱟ, ᱛᱚᱵᱮ ᱦᱮᱡ ᱠᱚᱜ ᱠᱷᱟᱱᱮ ᱯᱮ ᱨᱮᱦᱚᱸ ᱟᱨ ᱱᱟᱯᱟᱭ ᱠᱚᱜ ᱜᱮᱭᱟ᱾ ᱱᱚᱣᱟ ᱜᱮ ᱱᱟᱜ ᱵᱟᱝ ᱥᱤᱵᱤᱞ ᱞᱮᱱᱟ᱾ ᱦᱮᱸ? ᱟᱪᱪᱷᱟ, ᱡᱷᱟᱲᱠᱷᱚᱸᱰ ᱠᱷᱚᱱ ᱵᱟ? ᱯᱟᱜᱽᱞᱟ ᱟᱹᱛᱩ᱾ ᱪᱚᱞᱚ᱾ ᱦᱳᱭ᱾ ᱦᱟᱨᱤᱥ, ᱡᱚᱦᱟᱨ ᱜᱮ, ᱥᱟᱹᱜᱩᱱ ᱫᱟᱨᱟᱢ ᱞᱟᱭᱤᱵᱷ ᱥᱴᱨᱤᱢ ᱨᱮ᱾ ᱥᱟᱹᱜᱩᱱ ᱵᱟᱦᱟ ᱯᱚᱨᱚᱵᱽ᱾ ᱦᱳᱭ, ᱛᱚ ᱚᱱᱟ ᱠᱟᱛᱷᱟ ᱜᱮᱛᱚᱧ ᱞᱟᱹᱭ ᱠᱮᱜᱼᱟ ᱱᱟ, ᱡᱮ ᱮᱱᱮᱡᱮᱫ ᱜᱮᱭᱟ ᱠᱚ᱾ ᱟᱫᱚ ᱠᱟᱛᱷᱟ ᱱᱤᱝᱠᱟᱹ ᱠᱟᱱᱟ ᱡᱮ ᱥᱚᱛᱤᱥ, ᱥᱚᱨᱤ, ᱥᱚᱱᱛᱳᱥ, ᱡᱮ ᱮᱱᱮᱡᱮᱫ ᱜᱮᱭᱟ ᱠᱚ, ᱵᱟᱠᱚ ᱮᱱᱮᱡᱮᱜᱼᱟ ᱚᱱᱟ ᱠᱟᱛᱷᱟ ᱫᱚ ᱵᱟᱝᱟ, ᱮᱱᱮᱡᱮᱫ ᱜᱮᱭᱟ ᱠᱚ᱾ ᱛᱚ ᱢᱤᱫ ᱵᱟᱨ ᱟᱠᱷᱲᱟ ᱦᱚᱸ ᱥᱩᱨ ᱨᱤᱱ ᱡᱟᱦᱟᱸᱭ, ᱢᱟᱱᱮ ᱢᱮᱱᱟᱜ ᱠᱚᱣᱟ, ᱟᱹᱛᱩ ᱦᱚᱲ ᱠᱚ, ᱢᱟᱱᱮ ᱥᱩᱨ ᱨᱤᱱ ᱡᱟᱦᱟᱸᱭ ᱯᱨᱚᱛᱤᱵᱮᱥᱤ ᱟᱨᱠᱤ ᱢᱮᱱᱟᱜ ᱠᱚᱣᱟ, ᱛᱚ ᱩᱱᱠᱩ ᱦᱚᱸᱠᱚ ᱦᱮᱡ ᱥᱮᱴᱮᱨ ᱟᱠᱟᱱ ᱜᱮᱭᱟ᱾ ᱛᱚ ᱢᱚᱴᱟᱢᱩᱴᱤ ᱢᱚᱬᱮ ᱜᱚᱴᱟᱝ, ᱪᱷᱚᱴᱤ ᱱᱤᱝᱠᱟᱹ ᱫᱚ ᱟᱠᱷᱲᱟ ᱢᱮᱱᱟᱜ ᱟᱠᱟᱫ ᱜᱮᱭᱟ᱾ ᱟᱨ ᱮᱱᱮᱡ ᱠᱟᱱ ᱜᱮᱭᱟ ᱠᱚ᱾ ᱟᱨ ᱦᱩᱭᱩᱜ ᱠᱟᱱᱟ ᱪᱮᱫ ᱞᱟᱹᱭ ᱢᱮᱥᱮ, ᱱᱚᱣᱟ ᱟᱹᱭᱩᱵ ᱵᱮᱲᱟ ᱴᱟᱜ ᱵᱟᱝ ᱮᱱᱮᱡ ᱥᱟᱱᱟᱧ ᱠᱟᱱᱟ ᱡᱮ ᱚᱱᱠᱟ᱾ ᱟᱨ ᱫᱤᱱ ᱵᱮᱲᱟ ᱠᱷᱟᱱ ᱫᱚ ᱪᱚᱞᱚ ᱤᱧᱟᱹᱜ ᱵᱷᱤᱰᱤᱭᱳ ᱦᱩᱭ ᱩᱛᱟᱹᱨᱚᱜᱼᱟ, ᱟᱨ ᱠᱟᱹᱴᱤᱡ ᱡᱤᱱᱤᱥᱴᱟ ᱠᱞᱤᱭᱟᱨ ᱧᱮᱞᱚᱜᱼᱟ, ᱤᱱᱟᱹᱜᱮ᱾ ᱟᱨ ᱱᱤᱛᱚᱜ ᱪᱟᱞᱟᱣ ᱠᱟᱛᱮ ᱫᱚ ᱪᱮᱫ, ᱠᱷᱟᱹᱞᱤ ᱚᱱᱟ ᱡᱟᱹᱥᱛᱤ ᱢᱮᱠᱥᱤᱢᱟᱢ ᱠᱟᱹᱢᱤ ᱨᱮᱱᱟᱜ ᱛᱚ ᱵᱟᱝ ᱦᱩᱭᱩᱜ ᱛᱤᱧᱟᱹ᱾ ᱥᱩᱫᱷᱩ ᱜᱚᱲᱚ, ᱥᱩᱫᱷᱩ ᱜᱚᱲᱚ ᱵᱟᱠᱷᱨᱟ ᱪᱟᱞᱟᱜ ᱦᱩᱭᱩᱜ ᱛᱤᱧᱟ ᱡᱮ ᱪᱚᱞᱚ ᱟᱹᱰᱤ ᱠᱚᱢ ᱟᱹᱜᱩ ᱠᱚ, ᱱᱤᱝᱠᱟᱹᱱᱟᱜ ᱢᱤᱫᱴᱟᱝ ᱫᱟᱭᱤᱛᱛᱚ ᱧᱩᱨ ᱠᱚᱜᱼᱟ, ᱟᱨ ᱪᱮᱫ ᱫᱚ ᱵᱟᱝᱟ᱾ ᱟᱪᱪᱷᱟ, ᱯᱮᱦᱞᱤ ᱢᱟᱱ ᱴᱩᱰᱩ, ᱤᱧ ᱫᱚ, ᱟᱞᱮ ᱫᱚ ᱯᱮ ᱵᱚᱭᱦᱟᱜ ᱟᱞᱮ᱾ ᱤᱧ ᱢᱮᱱᱟᱹᱧᱟ ᱵᱟᱨᱭᱟ ᱵᱷᱟᱭ, ᱢᱟᱱᱮ ᱚᱣᱟᱱ ᱥᱤᱥᱴᱟᱨ ᱴᱩ ᱵᱨᱟᱫᱟᱨ᱾ Thank you, Haris. Thank you, ᱥᱩᱠᱪᱟᱸᱫᱽ᱾ ᱚᱞᱣᱤᱱ ᱵᱟᱥᱠᱮ, ᱡᱚᱦᱟᱨ ᱜᱮ᱾ ᱟᱪᱪᱷᱟ, ᱚᱠᱟᱴᱟᱜ, ᱥᱚᱛᱤᱥ ᱢᱩᱨᱢᱩ, ᱚᱠᱟᱴᱟᱜ ᱢᱮᱱᱟᱜ ᱛᱟᱢᱟ? ᱚᱠᱟᱴᱟᱜ ᱢᱮᱱᱟᱜ ᱛᱟᱢᱟ ᱤᱭᱩᱴᱤᱭᱩᱵ ᱪᱮᱱᱮᱞ ᱫᱚ? ᱵᱷᱤᱰᱤᱭᱳ ᱠᱚᱨᱮ ᱢᱟ ᱚᱱᱠᱟ ᱦᱚᱭᱛᱳ ᱵᱟᱹᱧ ᱵᱟᱲᱟᱭᱟ ᱱᱟ, ᱮᱱᱮᱡ ᱟᱠᱟᱫᱟᱹᱧ ᱥᱮ ᱵᱟᱝ, ᱠᱷᱩᱵ ᱮᱠᱴᱟ ᱫᱚ ᱵᱟᱹᱪᱩᱜ ᱤᱧᱟ ᱢᱚᱱᱮ ᱦᱩᱭᱩᱜ ᱠᱟᱱᱟ, ᱡᱮᱦᱮᱛᱩ ᱯᱷᱳᱱ ᱥᱟᱵ, ᱵᱷᱤᱰᱤᱭᱳ ᱛᱮᱜᱮ ᱛᱚ ᱵᱮᱥᱛᱚ ᱛᱟᱦᱮᱱᱟᱹᱧ, ᱛᱚ ᱚᱠᱚᱭ ᱮᱱᱮᱡᱟᱭ? ᱢᱤᱫ ᱫᱤᱠ ᱛᱷᱮᱠᱮ ᱫᱚ ᱴᱷᱤᱠ ᱜᱮᱢ ᱞᱟᱹᱭ ᱠᱟᱜᱼᱟ ᱡᱮ ᱟᱹᱭᱩᱵ ᱵᱮᱲᱟ ᱜᱮ ᱮᱱᱮᱡ ᱫᱚ ᱵᱷᱟᱹᱜᱤᱭᱟ, ᱡᱮ ᱚᱠᱚᱭ ᱦᱚᱸ ᱵᱟᱠᱚ ᱧᱮᱞ᱾ ᱮᱭ ᱳ, ᱪᱩᱯᱪᱟᱯ ᱠᱤ ᱢᱮᱛᱟᱭᱟᱢ? ᱵᱚᱠ ᱵᱚᱠ ᱟᱞᱚ ᱡᱟᱹᱥᱛᱤ ᱢᱮᱛᱟᱭᱟᱢ᱾ ᱡᱟᱹᱥᱛᱤ ᱟᱞᱚ ᱵᱚᱠ ᱵᱚᱠᱚᱜ ᱢᱮ᱾ ᱟᱨ ᱟᱢᱟᱜ ᱥᱟᱣᱩᱱᱰ ᱠᱚᱢ ᱛᱟᱢ᱾ ᱛᱟᱦᱞᱮ ᱠᱷᱟᱱ ᱫᱚ ᱤᱭᱟᱹᱭ ᱵᱤᱱ, ᱵᱚᱱᱫᱚᱭ ᱛᱮ ᱵᱟᱦᱨᱮ ᱥᱮᱱ ᱪᱟᱞᱟᱜ ᱛᱮ ᱜᱚᱞᱯᱷᱚᱭ ᱵᱤᱱ᱾ Thank you. ᱟᱪᱪᱷᱟ, ᱥᱚᱛᱤᱥ ᱢᱩᱨᱢᱩ, ᱡᱟᱦᱟᱸ ᱨᱮ ᱟᱢᱟᱜ ᱪᱮᱱᱮᱞ ᱢᱮᱱᱟᱜ ᱛᱟᱢᱟ, ᱛᱚ ᱚᱱᱟᱨᱮ ᱤᱧᱟᱹᱜ ᱵᱷᱤᱰᱤᱭᱳ ᱨᱮ ᱠᱚᱢᱮᱱᱴ ᱢᱮᱱᱟᱜ᱾ ᱵᱷᱤᱰᱤᱭᱳ ᱨᱮ ᱠᱚᱢᱮᱱᱴ ᱢᱮ ᱚᱱᱟᱛᱮ, ᱥᱚᱛᱤᱥ᱾ ᱥᱩᱢᱤᱛ ᱢᱩᱨᱢᱩ ᱚᱯᱷᱤᱥᱤᱭᱟᱞ, ᱵᱟᱝ? ᱵᱟᱝ ᱜᱮ, ᱨᱟᱹᱜᱤ ᱠᱟᱛᱷᱟ ᱫᱚ ᱵᱟᱝ ᱜᱮ᱾ ᱴᱤᱵᱷᱤ ᱡᱟᱦᱟᱸᱭ ᱥᱟᱵᱷᱟᱵᱤᱠ ᱜᱮ, ᱦᱳᱭ ᱴᱤᱵᱷᱤ ᱧᱮᱞ ᱢᱮ, ᱦᱳᱭ ᱵᱟᱠᱷᱟᱱ ᱫᱚ ᱟᱹᱵᱤᱱ ᱨᱚᱯᱚᱲ ᱵᱤᱱ ᱵᱟᱦᱨᱮ ᱨᱮ ᱪᱟᱞᱟᱣ ᱠᱟᱛᱮ᱾ ᱛᱚ ᱴᱤᱵᱷᱤ ᱧᱮᱞᱮᱜᱼᱟᱭ, ᱟᱫᱚ ᱱᱤᱛᱚᱜ ᱢᱟ ᱚᱠᱚᱭ ᱦᱚᱸ ᱚᱲᱟᱜ ᱨᱮ ᱵᱟᱹᱪᱩᱜ ᱠᱚᱣᱟ ᱥᱮ, ᱡᱷᱚᱛᱚ ᱢᱟ ᱮᱱᱮᱡ ᱴᱟᱺᱰᱤ ᱨᱮᱜᱮ ᱢᱮᱱᱟᱜ ᱠᱚᱣᱟ᱾ ᱥᱩᱫᱷᱩ ᱱᱤᱛᱚᱜ ᱢᱮᱱᱟᱜ ᱞᱮᱭᱟ ᱡᱮ ᱟᱭᱳ, ᱤᱧ ᱟᱨ ᱢᱟᱱᱮ ᱢᱟᱢᱩ, ᱦᱳᱭ, ᱢᱟᱢᱩ ᱵᱩᱰᱷᱤ ᱦᱚᱸ ᱦᱮᱡ ᱠᱟᱱᱟᱭ, ᱤᱱᱟᱹᱜᱮ᱾ ᱟᱨ ᱚᱠᱚᱭ ᱦᱚᱸ ᱵᱟᱝ᱾ ᱟᱨ ᱡᱷᱚᱛᱚ ᱠᱚ ᱪᱟᱞᱟᱣ ᱠᱟᱱᱟ ᱮᱱᱮᱡ᱾ ᱵᱤᱥᱮᱥ ᱠᱚᱨᱮ ᱤᱧ ᱢᱤᱛᱟᱹᱧ ᱛᱟᱵᱚ ᱯᱮ ᱱᱚᱣᱟ ᱫᱚ ᱥᱟᱱᱛᱟᱲ ᱠᱚ᱾ ᱥᱚᱱᱛᱳᱥ, ᱮᱠᱫᱚᱢ᱾ ᱮᱠᱫᱚᱢ᱾ ᱴᱷᱤᱠ ᱠᱟᱛᱷᱟ, ᱮᱠᱫᱚᱢ᱾ ᱮᱠᱫᱚᱢ ᱴᱷᱤᱠ ᱠᱟᱛᱷᱟ ᱱᱚᱣᱟ ᱫᱚ᱾ ᱟᱨ ᱵᱷᱟᱹᱜᱤ ᱵᱩᱫᱽᱫᱷᱤ ᱜᱮ ᱠᱟᱱᱟ᱾ ᱱᱟᱥᱮ ᱫᱷᱟᱨᱟ ᱚᱱᱠᱟ ᱜᱮ ᱵᱟᱝ ᱜᱮ᱾ ᱥᱩᱠᱞᱟᱞ ᱵᱮᱥᱨᱟ, ᱡᱚᱦᱟᱨ ᱜᱮ᱾ ᱱᱟᱥᱮ ᱫᱷᱟᱨᱟ, ᱡᱟᱹᱥᱛᱤ ᱫᱚ ᱵᱟᱝ ᱜᱮ, ᱡᱮ ᱵᱷᱟᱜᱮ ᱴᱷᱤᱠᱤᱧ ᱵᱟᱲᱟᱭ ᱜᱮᱭᱟ ᱯᱟᱞᱮ, ᱚᱱᱠᱟᱱ ᱫᱚ ᱵᱟᱝ ᱠᱟᱱᱟ᱾ ᱛᱟᱨᱟᱥ ᱚᱯᱷᱤᱥᱤᱭᱟᱞ᱾ ᱵᱟᱞᱟ, ᱵᱮᱨᱚ᱾ ᱧᱮᱞ ᱠᱤᱱ ᱛᱟᱢ ᱵᱚᱠᱚᱢ ᱠᱩᱲᱤ ᱛᱤᱠᱤᱱ ᱫᱟᱞᱮᱫ ᱠᱤᱱᱟᱹᱧ ᱦᱟᱸᱜ᱾ ᱢᱟᱨᱟᱝ ᱨᱮ᱾ ᱳᱭ᱾ ᱵᱚᱠᱚᱢ ᱠᱩᱲᱤ ᱛᱤᱠᱤᱱ ᱠᱚᱯᱚᱡ ᱠᱤᱱ ᱛᱟᱢ, ᱵᱟᱠᱷᱟᱱ ᱟᱹᱰᱤ ᱨᱤᱧ ᱫᱟᱞ ᱠᱤᱱᱟ᱾ ᱟᱞᱚᱢ ᱫᱟᱞ ᱠᱤᱱᱟ, ᱵᱮᱪᱟᱨᱤ᱾ ᱪᱮᱫᱟᱜ ᱠᱤᱱ ᱦᱚᱡ ᱠᱟᱱᱟ? ᱯᱟᱹᱴᱭᱟᱹ ᱠᱤᱱ ᱜᱟᱞᱟᱝᱮᱫᱼᱟ ᱪᱮᱫᱟᱜ? ᱟᱫᱚ ᱜᱟᱞᱟᱝ ᱦᱚᱪᱚ ᱟᱹᱠᱤᱱ ᱢᱮ ᱠᱟᱹᱡ᱾ ᱤᱧ ᱫᱚ ᱟᱢ ᱥᱟᱯᱲᱟᱣ ᱛᱤᱧ ᱢᱮ᱾ ᱵᱟᱹᱧ ᱠᱷᱚᱡᱚᱜ ᱠᱟᱱᱟ᱾ ᱪᱚᱞᱚ, ᱟᱪᱪᱷᱟ, ᱟᱹᱰᱤ ᱱᱟᱯᱟᱭ ᱠᱟᱛᱷᱟ ᱠᱟᱱᱟ ᱱᱚᱣᱟ ᱦᱚᱸ, ᱦᱟᱨᱤᱥ᱾ ᱞᱟᱡᱟᱣ ᱨᱮᱱᱟᱜ ᱫᱚ ᱪᱮᱫ? ᱥᱟᱱᱛᱟᱲ ᱦᱚᱯᱚᱱ ᱟᱨ ᱦᱚᱯᱚᱱ ᱮᱨᱟ ᱠᱟᱱᱟ ᱵᱚᱱ᱾ ᱪᱮᱫ ᱠᱷᱟᱹᱛᱤᱨ ᱱᱚᱣᱟ ᱮᱱᱮᱡ ᱛᱮᱫᱚ ᱪᱮᱫ ᱞᱟᱡᱟᱣ? ᱞᱟᱡᱟᱣ ᱫᱚ ᱵᱟᱝᱟ᱾ ᱡᱚᱠᱷᱚᱱ ᱟᱵᱚ ᱡᱤᱱᱤᱥᱴᱟᱜ ᱡᱩᱫᱤ ᱠᱚᱨᱟᱣ ᱠᱟᱛᱮ ᱡᱩᱫᱤ ᱵᱮᱨᱛᱷᱚᱜ ᱟᱵᱚᱱ, ᱚᱱᱟᱨᱮ ᱞᱟᱡᱟᱣ ᱫᱚ᱾ ᱴᱟᱢᱟᱠ ᱨᱩ, ᱮᱱᱮᱡ ᱫᱚ ᱵᱟᱫ, ᱠᱚᱲᱟ ᱦᱚᱯᱚᱱ ᱫᱚ ᱮᱱᱮᱡ ᱨᱮᱱᱟᱜ ᱫᱚ ᱫᱚᱨᱠᱟᱨ ᱵᱟᱹᱪᱩᱜ ᱟᱹᱱᱤᱡ, ᱥᱩᱫᱷᱩ ᱴᱟᱢᱟᱠ ᱨᱩ ᱨᱮᱱᱟᱜ ᱫᱚᱨᱠᱟᱨ ᱠᱟᱱᱟ ᱱᱟᱥᱮ ᱱᱟᱥᱮ ᱵᱟᱝ? ᱦᱟᱱᱮ ᱛᱟᱦᱞᱮ ᱛᱟᱨᱟᱥ ᱪᱟᱞᱟᱜ ᱢᱮᱱᱟᱜ ᱢᱮᱛᱟᱢ ᱠᱟᱱᱟᱭ᱾ ᱟᱪᱪᱷᱟ, ᱛᱟᱦᱞᱮ ᱚᱠᱟᱛᱮ ᱢᱮᱱᱟᱜ ᱛᱟᱢᱟ ᱥᱚᱛᱤᱥ? ᱛᱚ ᱚᱱᱟᱛᱮ ᱪᱟᱞᱟᱜ ᱛᱮ ᱱᱟᱜ ᱤᱧᱟᱹᱜ ᱵᱷᱤᱰᱤᱭᱳ ᱨᱮ ᱠᱚᱢᱮᱱᱴ ᱢᱮ, ᱥᱚᱛᱤᱥ᱾ ᱪᱤᱠᱟᱹᱛᱮ ᱵᱟᱹᱧ ᱵᱩᱡᱷᱟᱹᱣ ᱞᱮᱜᱼᱟ᱾ ᱟᱨ ᱥᱩᱠᱞᱟᱞ᱾ ᱨᱟᱭᱥᱮᱱ ᱵᱮᱥᱨᱟ, ᱟᱹᱣᱨᱤᱭᱟ᱾ ᱟᱹᱣᱨᱤᱭᱟ᱾ ᱚᱦᱚᱨᱮ, ᱮ, ᱴᱤᱵᱷᱤ ᱵᱚᱱᱫᱚᱭ ᱢᱮ᱾ ᱟᱨ ᱵᱟᱝᱟ, ᱥᱮᱫᱟᱭ ᱨᱮ ᱡᱚᱠᱷᱚᱱ ᱵᱟᱢ ᱡᱟᱶᱟᱭ ᱞᱮᱱᱟ, ᱟᱫᱚ ᱪᱮᱫ ᱛᱮ ᱫᱚᱦᱲᱟ ᱫᱚᱢ ᱤᱭᱟᱹᱜ ᱠᱟᱱᱟ? WB ᱨᱮ ᱪᱮᱫ ᱫᱚ ᱵᱟᱝ ᱦᱩᱭᱩᱜ ᱠᱟᱱᱟ ᱛᱚ᱾ WB ᱫᱚ ᱪᱮᱫ ᱠᱷᱟᱹᱛᱤᱨᱮᱢ ᱪᱟᱞᱟᱜᱼᱟ? ᱪᱮᱫ ᱠᱚ ᱞᱟᱹᱭᱟ, ᱰᱷᱩᱠᱲᱟᱹ ᱪᱟᱞᱟᱜ ᱦᱩᱭᱩᱜᱼᱟ᱾ ᱡᱮᱦᱮᱛᱩ ᱚᱸᱰᱮ ᱯᱨᱳᱜᱨᱟᱢ ᱢᱮᱱᱟᱜ ᱟᱠᱟᱜᱼᱟ ᱜᱟᱯᱟ᱾ ᱦᱮᱸ ᱥᱮ? ᱰᱷᱩᱠᱲᱟᱹ ᱜᱮ ᱪᱟᱞᱟᱜ ᱦᱩᱭᱩᱜᱼᱟ᱾ ᱦᱳᱭ, ᱦᱳᱭ, ᱦᱟᱨᱤᱥ, ᱦᱳᱭ, ᱦᱮᱡ ᱟᱠᱟᱱᱟ ᱠᱚ᱾ ᱟᱪᱪᱷᱟ, ᱟᱫᱚ ᱡᱚᱢ ᱵᱟᱲᱟ ᱠᱮᱜ ᱟᱢ, ᱥᱚᱛᱤᱥ? ᱨᱟᱭᱥᱮᱱ ᱵᱮᱥᱨᱟ ᱪᱟᱞᱟᱜ ᱟᱹᱧ, ᱡᱚᱠᱷᱚᱱᱤᱧ ᱪᱟᱞᱟᱜᱼᱟ, ᱵᱟᱰᱟᱭ ᱦᱚᱪᱚ ᱵᱚᱱᱟᱹᱧ ᱦᱟᱸᱜ᱾ ᱪᱟᱞᱟᱜ ᱛᱮᱢᱟ ᱤᱧᱦᱚᱸ, ᱢᱟᱱᱮ, ᱪᱟᱞᱟᱜ ᱢᱟ ᱤᱧᱦᱚᱸ ᱥᱟᱱᱟᱧ ᱠᱟᱱ ᱜᱮᱭᱟ᱾ ᱠᱟᱠᱤ, ᱟᱪᱪᱷᱟ, ᱠᱟᱠᱤ ᱜᱚᱲᱚ, ᱟᱪᱪᱷᱟ, ᱟᱪᱪᱷᱟ, ᱪᱚᱞᱚ᱾ ᱳᱭᱮᱥᱴ ᱵᱮᱝᱜᱚᱞ ᱚᱠᱟ ᱡᱟᱭᱜᱟ, ᱛᱟᱨᱟᱥ? ᱥᱟᱜᱟᱨ ᱦᱟᱸᱥᱫᱟ, ᱡᱚᱦᱟᱨ ᱜᱮ᱾ ᱚᱠᱚᱭ ᱦᱮᱡ ᱮᱱᱟ? ᱠᱟᱢᱟᱭ ᱢᱮᱱᱟᱭ ᱛᱮ ᱱᱤᱛᱚᱜ᱾ ᱠᱟᱢᱟᱭ ᱮᱢᱟᱹᱧ ᱱᱤᱛᱚᱜ, ᱢᱟᱱᱮ ᱦᱚᱲ ᱩᱯᱚᱠᱟᱨᱮᱫ ᱠᱚᱣᱟ, ᱚᱱᱟ ᱠᱷᱟᱹᱛᱤᱨ ᱛᱮ ᱪᱮᱫ ᱦᱚᱸ ᱵᱟᱠᱚ ᱢᱮᱛᱟᱭᱟ᱾ ᱢᱤᱫᱴᱮᱡ ᱡᱤᱢᱤᱫᱟᱨ ᱠᱟᱱ ᱛᱟᱞᱮᱭᱟ᱾ ᱢᱟᱭᱱᱟ ᱵᱟᱲᱟ ᱠᱟᱱ ᱛᱟᱞᱮᱭᱟ᱾ ᱟᱪᱪᱷᱟ, ᱨᱩ ᱯᱮ ᱟᱸᱡᱚᱢᱮᱫ ᱛᱟᱵᱚᱣᱟ ᱥᱮ ᱵᱟᱝ ᱜᱮ? ᱞᱟᱹᱭ ᱛᱟᱵᱚ ᱯᱮᱥᱮ᱾ ᱠᱟᱢᱟᱭ ᱴᱷᱮᱱ ᱜᱮ ᱤᱧᱤᱧ ᱪᱟᱞᱟᱜᱼᱟ ᱥᱮ ᱪᱮᱫ? ᱛᱷᱤᱨᱚᱜ ᱟᱹᱵᱤᱱ, ᱟᱹᱵᱤᱱᱟᱜ ᱵᱚᱠ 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 ᱟᱹᱲᱤᱥ ᱜᱤᱧ ᱵᱩᱡᱷᱟᱹᱣ ᱠᱮᱫᱟ᱾ ᱵᱟᱭᱨᱮ ᱨᱮ ᱪᱟᱞᱟᱜ᱾ ᱟᱪᱪᱷᱟ, ᱢᱟᱱᱮ 11ᱴᱟ ᱵᱟᱡᱟᱜᱼᱟ ᱡᱚᱢ ᱛᱮ ᱵᱟᱝ? ᱪᱚᱞᱚ᱾ ᱟᱨ ᱯᱷᱮᱢᱮᱞᱤ ᱨᱮ ᱚᱠᱚᱭ ᱠᱚ ᱢᱮᱱᱟᱜ ᱠᱚᱣᱟ ᱥᱚᱛᱤᱥ? ᱯᱷᱮᱢᱮᱞᱤ ᱨᱮ? Thank you, thank you, Assam ᱠᱚᱲᱟ᱾ ᱛᱟᱦᱞᱮ ᱠᱟᱹᱢᱤ ᱜᱮᱭᱟᱢ? ᱵᱚᱭᱦᱟ ᱠᱚ ᱥᱩᱫᱷᱩ ᱢᱤᱫᱴᱟᱝ ᱵᱳᱱ ᱢᱮᱱᱟᱭ ᱛᱟᱢᱟ, ᱟᱥᱟᱢ᱾ ᱟᱨ ᱱᱤᱛᱚᱜ ᱵᱚᱨᱛᱚᱢᱟᱱ ᱨᱮ ᱥᱩᱫᱷᱩ ᱢᱟᱱᱮ ᱟᱹᱵᱤᱱ ᱵᱟᱱᱟ ᱦᱚᱲ ᱜᱮ ᱢᱮᱱᱟᱜ ᱵᱤᱱᱟ, ᱵᱷᱟᱭ ᱟᱨ ᱵᱳᱱ ᱵᱟᱝ? ᱛᱮᱦᱮᱧ ᱪᱮᱫ ᱡᱤᱞ ᱞᱮ ᱩᱛᱩ ᱠᱮᱜᱼᱟ ᱵᱟᱝ? ᱛᱮᱦᱮᱧ ᱫᱚ ᱥᱤᱢ ᱡᱤᱞ ᱜᱮᱞᱮ ᱩᱛᱩ ᱠᱟᱜᱼᱟ᱾ ᱥᱤᱢ ᱡᱤᱞ, ᱛᱟᱨᱯᱚᱨ ᱛᱮᱦᱮᱧ ᱫᱚ ᱥᱤᱢ ᱡᱤᱞ᱾ ᱟᱨᱮ, ᱛᱟᱨᱟᱥᱤᱧ ᱜᱮ 3ᱴᱮ᱾ ᱵᱟᱝᱜᱮ ᱵᱟᱵᱟ, ᱱᱤᱛᱚᱜ ᱥᱮ, ᱱᱤᱛᱚᱜ, ᱢᱟᱱᱮ, ᱢᱮᱨᱚᱢ ᱫᱚ ᱵᱟᱝᱜᱮ, ᱢᱮᱨᱚᱢ ᱫᱚ ᱵᱟᱝᱜᱮ᱾ ᱪᱮᱫᱟᱜ ᱥᱮ ᱱᱤᱛᱚᱜ ᱫᱚ ᱥᱚᱵᱮ ᱟᱭᱳ ᱟᱹᱥᱩᱞ ᱟᱠᱟᱫ ᱠᱚᱣᱟᱭ᱾ ᱱᱤᱛᱚᱜ ᱛᱟᱨ ᱢᱚᱫᱽᱫᱷᱮ ᱨᱮ ᱢᱚᱬᱮ ᱜᱚᱴᱟᱝ ᱦᱩᱭ ᱨᱮᱱᱟᱜ ᱠᱟᱛᱷᱟ, ᱛᱚ ᱢᱚᱬᱮ ᱜᱚᱴᱟᱝ ᱨᱮ ᱵᱟᱨᱭᱟ ᱢᱟ ᱯᱩᱨᱟᱹ ᱢᱤᱫᱴᱟᱝ ᱥᱮᱛᱟᱭ ᱜᱮᱨ ᱠᱮᱫᱮᱭᱟᱭ᱾ ᱥᱮᱛᱟᱭ ᱜᱮᱨ ᱛᱮ ᱩᱱᱤ ᱢᱟ ᱰᱟᱠᱛᱚᱨ ᱚᱲᱟᱜ ᱞᱮ ᱤᱫᱤ ᱠᱮᱫᱮ ᱠᱷᱟᱱᱮ, ᱩᱱᱤ ᱢᱟ ᱰᱟᱠᱛᱚᱨᱟᱜ ᱨᱟᱱ ᱡᱚᱢ ᱛᱮᱜᱮ ᱦᱚᱭᱛᱳ ᱵᱚᱰᱤ ᱨᱮ ᱵᱟᱝ ᱥᱟᱦᱟᱣ ᱟᱫᱮᱭᱟ, ᱢᱟᱱᱮ, ᱛᱟᱨᱯᱚᱨ ᱟᱫᱚ ᱩᱱᱤ ᱫᱚ ᱜᱚᱡ ᱮᱱᱟᱭ᱾ ᱟᱨ ᱢᱤᱫᱴᱟᱝ ᱢᱟ ᱪᱮᱫ ᱟᱨᱠᱤ ᱦᱳᱣᱟᱭᱤᱴ ᱠᱟᱞᱟᱨ ᱜᱮ ᱛᱟᱦᱮᱸ ᱞᱮᱱᱟ, ᱩᱱᱤ ᱢᱟ ᱯᱩᱨᱟᱹ ᱵᱟᱹᱫᱽ ᱨᱮ ᱟᱨᱠᱤ ᱱᱮᱴ ᱞᱮ ᱤᱭᱟᱹ ᱠᱟᱜᱼᱟ, ᱟᱫᱚ ᱚᱱᱟ ᱫᱮᱨᱮᱧ ᱢᱟ ᱯᱩᱨᱟᱹ ᱯᱷᱟᱹᱥᱤᱭᱮᱱ ᱛᱟᱭᱟ, ᱯᱷᱟᱹᱥᱤᱭᱮᱱ ᱠᱷᱟᱱ ᱢᱟ ᱢᱟᱱᱮ ᱯᱩᱨᱟᱹ ᱯᱷᱮᱥ ᱴᱟᱜ ᱯᱩᱨᱟᱹ ᱫᱟᱜ ᱨᱮ ᱡᱚᱵᱮᱭᱮᱱ ᱛᱟᱭᱟ᱾ ᱛᱤᱱ ᱨᱮ ᱡᱚᱵᱮᱭᱮᱱᱟ ᱟᱞᱮ ᱦᱚᱸ ᱵᱟᱞᱮ ᱵᱩᱡᱷᱟᱹᱣ ᱫᱟᱲᱮ ᱠᱟᱜᱼᱟ᱾ ᱱᱤᱛᱚᱜ ᱫᱚ ᱵᱟᱝ, ᱱᱤᱛᱚᱜ ᱫᱚ ᱢᱚᱴᱟᱢᱩᱴᱤ ᱯᱮᱭᱟ ᱢᱮᱱᱟᱜ ᱠᱚᱣᱟ, ᱱᱤᱛᱚᱜ ᱫᱚ ᱵᱟᱞᱮ ᱤᱭᱟᱹ ᱠᱚᱣᱟ, ᱱᱤᱛᱚᱜ ᱫᱚ ᱠᱟᱹᱴᱤᱡ ᱯᱟᱨᱪᱟᱣ ᱦᱩᱭᱩᱜᱼᱟ᱾ Change language. ᱟᱪᱪᱷᱟ᱾ ᱱᱤᱭᱟᱹ ᱠᱚᱜᱮ ᱡᱤᱞ ᱩᱛᱩ ᱠᱟᱜᱼᱟ ᱞᱮ, ᱥᱤᱢ ᱡᱤᱞ ᱩᱛᱩ ᱜᱮ᱾ ᱪᱮᱫ ᱟᱫᱚ ᱛᱮᱦᱮᱧ ᱞᱮᱠᱟ ᱫᱤᱱ ᱨᱮ ᱚᱠᱚᱭ ᱢᱮᱨᱚᱢᱮ ᱡᱚᱢ ᱠᱚᱣᱟᱭ ᱞᱟᱹᱭ ᱢᱮᱥᱮ? ᱱᱤᱛ ᱠᱷᱟᱱ ᱜᱮ ᱱᱟᱜ ᱧᱮᱞ ᱢᱮ, ᱠᱷᱟᱹᱥᱤ ᱡᱤᱞ ᱟᱹᱜᱩᱭ ᱢᱮ, ᱠᱷᱟᱹᱥᱤ ᱡᱤᱞ ᱦᱚᱲ ᱛᱤᱱᱟᱹᱜ ᱡᱚᱢ ᱦᱚᱲ ᱠᱚ ᱢᱮᱱᱟᱜ ᱠᱚᱣᱟ᱾ ᱠᱟᱹᱢᱤ ᱠᱚᱲᱟ ᱤᱭᱩᱴᱤᱭᱩᱵ ᱪᱮᱱᱮᱞ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱥᱚᱱᱛᱳᱥ, ᱛᱟᱦᱞᱮ ᱟᱢ ᱢᱮᱨᱚᱢ ᱡᱤᱞᱮᱢ ᱡᱚᱢ ᱜᱮᱭᱟ? ᱥᱚᱱᱛᱳᱥ? ᱨᱚᱢᱮᱥ ᱦᱟᱸᱥᱫᱟ, ᱡᱚᱦᱟᱨ ᱜᱮ᱾ ᱥᱚᱱᱛᱳᱥ, ᱟᱢ ᱦᱚᱧ ᱢᱮᱛᱟᱫ ᱢᱮ ᱛᱟᱦᱮᱸᱫ ᱥᱮ ᱡᱮ ᱢᱮᱥᱮᱡᱽ ᱵᱷᱮᱡᱟ ᱠᱟᱛᱷᱟ? ᱡᱚᱢ ᱜᱮᱭᱟᱢ ᱥᱮ ᱵᱟᱝᱟ, ᱚᱱᱟ ᱠᱟᱛᱷᱟ ᱞᱟᱹᱭ ᱢᱮ, ᱥᱚᱱᱛᱳᱥ᱾ ᱛᱟᱨᱯᱚᱨᱮ ᱞᱟᱹᱭ ᱟᱹᱧ ᱱᱟ ᱡᱮ thank you, Assam, ᱟᱹᱰᱤ ᱟᱹᱰᱤ ᱥᱟᱨᱦᱟᱣ ᱪᱟᱞᱟ᱾ ᱩᱱᱟᱹᱜ ᱫᱚ ᱵᱟᱝ ᱜᱮ ᱯᱟᱞᱮᱫ ᱪᱚᱝ, ᱛᱟᱨ ᱢᱚᱫᱽᱫᱷᱮ ᱨᱮ ᱟᱵᱟᱨ ᱱᱤᱛᱚᱜ ᱡᱟᱹᱥᱛᱤ ᱜᱚᱨᱚᱢ ᱡᱤᱱᱤᱥ ᱡᱚᱢ ᱛᱮ ᱯᱩᱨᱟᱹ ᱯᱤᱢᱯᱟᱞ ᱟᱨᱠᱤ ᱡᱟᱹᱥᱛᱤ ᱱᱤᱛᱚᱜ ᱢᱟ ᱟᱨᱚ᱾ ᱥᱤᱠᱷᱟᱨ ᱫᱤᱥᱚᱢ ᱠᱚᱲᱟ, ᱡᱚᱦᱟᱨ ᱜᱮ᱾ ᱥᱮᱠᱷᱚᱨ ᱫᱤᱥᱚᱢ ᱠᱚᱲᱟ, ᱱᱚᱣᱟ ᱫᱚ ᱟᱞᱚᱢ ᱞᱟᱹᱭᱟ ᱡᱮ ᱟᱢᱟᱜ ᱠᱚᱢᱮᱱᱴ ᱫᱚ ᱵᱟᱹᱧ ᱯᱟᱲᱦᱟᱣᱮᱜᱼᱟ᱾ ᱟᱢᱟᱜ ᱠᱚᱢᱮᱱᱴ ᱦᱚᱧ ᱯᱟᱲᱦᱟᱣᱮᱜᱼᱟ, ᱟᱨ ᱟᱢ ᱱᱤᱛᱚᱜ ᱜᱮᱢ ᱡᱚᱭᱮᱱ ᱟᱠᱟᱱᱟ ᱤᱧᱟᱹᱜ ᱞᱟᱭᱤᱵᱷ ᱨᱮ᱾ ᱵᱟᱹᱧ ᱯᱟᱲᱦᱟᱣᱮᱫ ᱛᱟᱢᱟ, ᱱᱤᱭᱟᱹ ᱪᱤᱠᱟᱹᱛᱮᱢ ᱞᱟᱹᱭ ᱠᱮᱜᱼᱟ ᱡᱮ ᱵᱟᱹᱧ ᱯᱟᱲᱦᱟᱣᱮᱫ ᱛᱟᱢᱟ? ᱚᱸᱰᱮ ᱵᱤᱱ ᱫᱩᱲᱩᱵ ᱟᱠᱟᱱᱟ, ᱱᱚᱜᱼᱚᱭ ᱛᱟᱨᱟ ᱜᱚᱞᱯᱷᱚ ᱠᱟᱱᱟ ᱵᱤᱱ, ᱪᱮᱫ ᱦᱚᱸ ᱵᱟᱹᱵᱤᱱ ᱧᱮᱞ ᱫᱟᱲᱮᱭᱟᱠᱚ ᱠᱟᱱᱟ᱾ ᱚᱠᱚᱭ ᱱᱚᱰᱮ ᱤᱭᱟᱹᱭᱮᱫᱼᱟᱭ ᱭᱳ? ᱢᱟᱞᱟ ᱠᱚᱭᱚᱜ ᱮᱢ, ᱢᱟᱞᱟ ᱚᱠᱟᱨᱮᱢ ᱠᱷᱟᱹᱲ ᱦᱚᱪᱚ ᱟᱠᱟᱫᱮᱭᱟ? ᱵᱟᱨᱟᱱᱫᱟᱢ ᱡᱷᱤᱡ ᱟᱠᱟᱫ ᱛᱮᱱᱟᱜ᱾ ᱩᱱᱤ ᱫᱚ ᱵᱟᱭ ᱦᱟᱛᱟᱣ ᱠᱮᱫᱟ᱾ ᱜᱚᱞᱯᱚ ᱠᱟᱱᱟ ᱵᱤᱱ᱾ ᱟᱞᱚᱢ ᱫᱟᱞ ᱠᱚᱣᱟ, ᱪᱮᱫᱟᱜ ᱮᱢ ᱫᱟᱞ ᱠᱚᱣᱟ? ᱟᱢ ᱵᱟᱨᱟᱱᱫᱟ ᱥᱤᱧ ᱠᱟᱛᱟᱜ ᱢᱮ, ᱵᱟᱨᱟᱱᱫᱟ ᱥᱤᱧ ᱠᱟᱜ ᱢᱮ᱾ ᱟᱸᱡᱚᱢ ᱢᱮ ᱢᱟᱹᱭ, ᱥᱤᱠᱲᱤᱡ ᱠᱚ ᱜᱮᱨᱮᱫ ᱠᱚᱣᱟ ᱭᱟ᱾ ᱫᱷᱩᱯᱠᱟᱹᱴᱷᱤ ᱵᱟᱠᱷᱟᱱ ᱫᱚ ᱢᱚᱥᱟᱨᱤ ᱛᱮ ᱴᱟᱸᱜᱟ ᱟᱹᱠᱤᱱ ᱵᱤᱱ᱾ ᱟᱨ ᱵᱚᱞᱚ ᱢᱮ, ᱟᱨ ᱵᱚᱞᱚ ᱢᱮ᱾ ᱦᱟᱱᱮ ᱤᱭᱟᱹ ᱵᱚᱞᱚ ᱢᱮ᱾ ᱵᱟᱝ ᱜᱮ, ᱤᱧ ᱟᱢᱟᱜ ᱮᱱᱥᱟᱨ ᱤᱧ ᱮᱢ ᱟᱠᱟᱫᱼᱟ, ᱦᱚᱭᱛᱳ ᱟᱢ ᱵᱟᱢ ᱠᱷᱮᱭᱟᱞ ᱟᱠᱟᱫᱼᱟ᱾ ᱮᱭ ᱦᱳ, ᱟᱞᱮ ᱫᱟᱞᱮ ᱢᱟᱭ, ᱱᱤᱛ ᱫᱚ ᱱᱟᱜ᱾ ST ᱢᱟᱱᱰᱤ ᱠᱚᱲᱟ, ᱪᱮᱫ ᱦᱚᱸ ᱜᱮ ᱵᱟᱝ ᱜᱮ᱾ ᱤᱱᱟᱹ ᱟᱢ ᱫᱟᱹᱭ ᱚᱸᱰᱮ ᱢᱮᱱᱟᱭ ᱫᱚ, ᱫᱟᱜ ᱫᱤᱱ ᱫᱚ ᱯᱟᱹᱲᱨᱤ, ᱮ ᱯᱟᱹᱲᱨᱤ᱾ ᱨᱤᱞᱟ ᱫᱚ ᱴᱷᱤᱠ ᱜᱮᱭᱟᱭ, ᱢᱟᱞᱟ ᱜᱮ ᱡᱟᱹᱥᱛᱤ᱾ ᱦᱳᱭ, ᱢᱟᱞᱟ ᱜᱮ ᱡᱟᱹᱥᱛᱤ ᱥᱚᱦᱟᱜᱚᱜ ᱠᱟᱱᱟᱭ᱾ ᱦᱳᱭ, ᱢᱟᱞᱟ ᱜᱮ ᱤᱧ, ᱢᱟᱞᱟ ᱜᱮ ᱡᱟᱹᱥᱛᱤ ᱫᱩᱥᱴᱩᱢᱤᱭᱮᱜᱼᱟᱭ᱾ ᱟᱭᱳᱧ ᱢᱮᱛᱟᱭ ᱠᱟᱱᱟ, ᱤᱭᱟᱹ, ᱚᱱᱟ ᱵᱤᱨᱤᱧ ᱠᱚ ᱪᱩᱢᱴᱩ ᱠᱚ ᱵᱮᱥᱟᱣ ᱠᱚ ᱢᱮᱥᱮ᱾ ᱱᱚᱢᱵᱚᱨ ᱧᱮᱞ ᱢᱮᱥᱮ, ᱚᱱᱟ ᱴᱤᱯᱟᱹ ᱨᱮ᱾ ᱤᱭᱟᱹ ᱠᱚ ᱴᱤᱯᱟᱹ ᱫᱚ ᱦᱩᱭᱩᱜ ᱥᱚᱱᱛᱳᱥ, ᱵᱟᱢ ᱞᱟᱹᱭ ᱞᱮᱜᱼᱟ ᱛᱚ, ᱦᱤᱡᱩᱜ ᱟᱯᱮ ᱥᱮ, ᱥᱮᱠᱷᱚᱨ ᱫᱤᱥᱚᱢ, ᱟᱢᱟᱜ ᱨᱤᱯᱞᱟᱭ ᱤᱧ ᱮᱢ ᱟᱠᱟᱫ ᱜᱮᱭᱟ, ᱦᱚᱭᱛᱚ ᱟᱢ ᱵᱟᱢ ᱠᱷᱮᱭᱟᱞ ᱟᱠᱟᱫᱼᱟ᱾ ᱟᱨ ᱢᱤᱫ ᱫᱷᱟᱣ ᱞᱟᱹᱭ ᱢᱮ, ᱪᱮᱫ ᱮᱢ ᱞᱟᱹᱭᱮᱜᱼᱟ ᱛᱟᱦᱚᱞᱮ ᱠᱷᱟᱱ? ᱱᱤᱛᱚᱜ ᱮᱱᱥᱟᱨ ᱤᱧ ᱮᱢᱟᱢᱟ᱾ ᱵᱟᱝᱟ, ᱢᱮᱨᱚᱢ ᱡᱤᱞ ᱡᱩᱫᱤ ᱵᱤᱱ ᱡᱚᱢ ᱜᱮ ᱠᱷᱟᱱ ᱫᱚ ᱴᱷᱤᱠ ᱜᱮᱭᱟ, ᱵᱟᱠᱷᱟᱱ ᱫᱚ ᱚᱱᱮ ᱢᱮᱨᱚᱢ ᱡᱤᱞ ᱢᱮᱱᱛᱮ, ᱢᱟᱱᱮ ᱠᱷᱟᱹᱥᱤ ᱡᱤᱞ ᱢᱮᱱᱛᱮ ᱱᱚᱝᱠᱟᱱ ᱠᱤᱪᱷᱩ ᱦᱚᱲ ᱢᱮᱱᱟᱜ ᱠᱚᱣᱟ ᱥᱮ, ᱱᱚᱛᱮ ᱫᱚᱠᱚ ᱞᱟᱹᱭᱮᱜᱼᱟ ᱠᱚ ᱡᱮ ᱡᱤᱞ, ᱡᱮ ᱠᱷᱟᱹᱥᱤ ᱡᱤᱞ, ᱠᱤᱱᱛᱩ ᱠᱷᱟᱹᱥᱤ ᱡᱤᱞ ᱢᱮᱱᱛᱮ ᱢᱮᱨᱚᱢ ᱡᱤᱞ ᱠᱚ ᱡᱚᱢ ᱦᱚᱪᱚᱭᱮᱫ ᱠᱚᱣᱟ᱾ ᱳᱭᱮᱥᱴ ᱵᱮᱝᱜᱚᱞ ᱚᱠᱟ ᱡᱟᱭᱜᱟᱢ ᱪᱟᱞᱟᱜᱼᱟ? ᱵᱟᱢ ᱞᱟᱹᱭ ᱞᱮᱜᱼᱟ ᱛᱟᱨᱟᱥ᱾ ᱢᱟᱞᱟ᱾ ST ᱢᱟᱱᱰᱤ, ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱛᱟᱨᱟᱥ ᱫᱚ ᱵᱟᱭ ᱦᱤᱡᱩᱜᱼᱟᱭ, ᱛᱟᱨᱟᱥ ᱫᱚ ᱳᱭᱮᱥᱴ ᱵᱮᱝᱜᱚᱞᱮ ᱪᱟᱞᱟᱜᱼᱟᱭ, ᱠᱟᱹᱠᱤ ᱥᱟᱞᱟᱜ ᱞᱟᱹᱭ ᱠᱮᱫ ᱫᱚᱭ᱾ ᱫᱚᱱ ᱫᱚ ᱱᱚᱜᱼᱚᱭ, ᱥᱚᱱᱛᱳᱥ ᱢᱩᱨᱢᱩ, ᱫᱚᱱ ᱫᱚ ᱵᱟᱝ ᱜᱮ᱾ কি বলবো ওটাকে, মানে দুটো ছাগলের বাচ্চা আছে, তো তার মা মারা গেছে, কষ্ট লাগে। বেশি দিন হয়নি, কত মাস গেছে, যা নভেম্বর, ডিসেম্বর, জানুয়ারি, ফেব্রুয়ারি, মার্চ, সবে 3 মাস হচ্ছে। তো তার মা মারা গেছে, তো কষ্ট লাগে। তো ওদেরকে কি করি, ওই মানে দরজাটা, বারান্দার দরজাটা খুলে রাখি, তো তারা এসে দুষ্টুমি করে। এটাই, ওদের নিয়েই কথা বলা হচ্ছে। সেই জন্য বলছি যে ওদেরকে মেরো না, মারলে তাদের কষ্ট লাগবে। ᱠᱩᱥᱟᱞ ᱪᱚᱱᱫᱨᱚ ᱴᱩᱰᱩ, ᱡᱚᱦᱟᱨ ᱜᱮ᱾ ᱪᱮᱫ ᱞᱮᱠᱟ ᱢᱮᱱᱟᱜ ᱵᱚᱱᱟ, ᱠᱩᱥᱟᱞ ᱪᱚᱱᱫᱨᱚ ᱴᱩᱰᱩ? ᱟᱪᱪᱷᱟ, ᱡᱚᱢ ᱜᱮᱭᱟ᱾ ᱛᱟᱦᱞᱮ ᱦᱤᱡᱩᱜ ᱛᱟᱵᱚᱱ ᱢᱮ ᱥᱚᱱᱛᱳᱥ, ᱦᱤᱡᱩᱜ ᱛᱟᱵᱚᱱ ᱢᱮ, ᱚᱱᱟ ᱫᱚ ᱠᱳᱱᱳ ᱚᱥᱩᱵᱤᱫᱷᱟ ᱫᱚ ᱵᱟᱹᱪᱩᱜ ᱟᱠᱟᱫᱼᱟ᱾ ᱛᱚᱵᱮ ᱦᱮᱸ, ᱯᱮᱲᱟ ᱦᱮᱡ ᱞᱮᱱᱠᱷᱟᱱ ᱡᱮ ᱦᱚᱭᱛᱳ ᱠᱷᱩᱵ ᱮᱠᱴᱟ ᱡᱤᱞ ᱫᱟᱠᱟ ᱫᱚ ᱵᱟᱞᱮ ᱡᱚᱢ ᱦᱚᱪᱚ ᱫᱟᱲᱮᱭᱟᱠᱚᱣᱟᱞᱮ ᱦᱚᱭᱛᱳ, ᱠᱤᱱᱛᱩ ᱯᱚᱨᱤᱵᱮᱥᱚᱱᱴᱟᱜ ᱦᱚᱭᱛᱳ ᱱᱟᱯᱟᱭ ᱜᱮ ᱯᱟᱞᱮᱫ ᱞᱮ ᱠᱚᱨᱟᱣ ᱫᱟᱲᱮᱭᱟᱜ ᱜᱮ ᱪᱚᱝ᱾ ᱠᱷᱚᱲᱚᱜᱽᱯᱩᱨ, ᱟᱪᱪᱷᱟ᱾ ᱠᱷᱚᱲᱚᱜᱽᱯᱩᱨ ᱡᱟᱢᱛᱚᱞᱟ, ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱟᱫᱚ ᱜᱟᱯᱟ ᱫᱚ ᱛᱟᱦᱞᱮᱢ ᱛᱟᱦᱮᱱᱟ ᱛᱚ, ᱛᱟᱨᱟᱥ ᱚᱯᱷᱤᱥᱤᱭᱟᱞ? ᱛᱟᱦᱞᱮ ᱛᱳᱢᱟᱨ ᱦᱳᱭ, ᱥᱚᱛᱤᱥ᱾ ᱟᱹᱣᱨᱤᱭᱟ᱾ ᱰᱟᱺᱜᱩᱣᱟᱹ ᱠᱚᱲᱟ ᱟᱹᱣᱨᱤᱭᱟ᱾ ᱱᱤᱛ ᱦᱚᱸ ᱟᱹᱣᱨᱤᱭᱟ᱾ ᱟᱨ ᱟᱯᱮ ᱯᱮ ᱡᱚᱢ ᱠᱮᱜᱼᱟ? ᱟᱹᱣᱨᱤᱭᱟ, ᱱᱤᱛ ᱦᱚᱸ ᱮᱱᱮᱡ ᱠᱷᱚᱱ ᱵᱟᱠᱚ ᱦᱮᱡ ᱟᱠᱟᱱᱟ᱾ ᱛᱟᱨᱟᱥ ᱚᱯᱷᱤᱥᱤᱭᱟᱞ, ᱧᱮᱞ ᱢᱮ ᱱᱟᱜ ᱥᱚᱱᱛᱳᱥ ᱪᱮᱫ ᱮ ᱢᱮᱛᱟᱢ ᱠᱟᱱᱟᱭ᱾ ᱟᱪᱪᱷᱟ, ᱪᱟᱞᱟ᱾ ᱤᱱᱡᱚᱭ᱾ Thank you, Assam. ᱛᱚ ᱟᱯᱮ ᱯᱮ ᱞᱟᱭᱤᱵᱷ ᱨᱮᱯᱮ ᱡᱚᱭᱮᱱ ᱟᱠᱟᱱᱟ, ᱟᱥᱟᱢ, ᱟᱹᱰᱤ ᱟᱹᱰᱤ ᱥᱟᱨᱦᱟᱣ ᱱᱚᱣᱟ ᱨᱮᱱᱟᱜ ᱦᱚᱸ᱾ ᱟᱨ ᱴᱟᱭᱤᱢ ᱯᱮ ᱟᱹᱜᱩ ᱫᱟᱲᱮ ᱟᱠᱟᱫᱼᱟ ᱞᱟᱭᱤᱵᱷ ᱨᱮ᱾ ᱜᱟᱯᱟ ᱫᱚ ᱦᱮᱸ, ᱨᱟᱭᱥᱮᱱ ᱦᱤᱡᱩᱜ ᱟᱹᱧ᱾ ᱨᱟᱭᱥᱮᱱ ᱵᱮᱥᱨᱟ, ᱦᱮᱸ, ᱦᱤᱡᱩᱜ ᱟᱹᱧ ᱜᱟᱯᱟ᱾ ᱵᱟᱝ ᱜᱮ᱾ ᱳ, ᱤᱧ ᱫᱚ ᱵᱟᱝᱟ, ᱵᱟᱝ, ᱟᱪᱪᱷᱟ, ᱟᱪᱪᱷᱟ᱾ ᱨᱟᱭᱥᱮᱱ ᱵᱮᱥᱨᱟ, ᱟᱪᱪᱷᱟ, ᱚᱱᱞᱟᱭᱤᱱ ᱨᱮ᱾ ᱦᱮᱸ, ᱦᱤᱡᱩᱜ ᱟᱹᱧ᱾ ᱦᱤᱡᱩᱜ ᱟᱹᱧ ᱱᱟᱜ᱾ ᱳᱠᱮ, ᱟᱥᱟᱢ᱾ ᱟᱡ ᱫᱚ ᱵᱟᱝᱟ, ᱠᱷᱟᱹᱥᱤᱨ ᱢᱟᱝᱥᱚ ᱫᱚ ᱵᱟᱝᱜᱮ᱾ ᱠᱷᱟᱹᱥᱤᱨ ᱢᱟᱝᱥᱚ ᱠᱚᱫᱚ ᱵᱟᱝᱜᱮ, ᱥᱤᱠᱟᱨᱛᱤ ᱦᱚᱞᱟ, ᱠᱤᱱᱛᱩ ᱫᱩᱠ ᱨᱮᱱᱟᱜ ᱠᱟᱛᱷᱟ, ᱢᱤᱫᱴᱟᱝ ᱦᱚᱸ ᱵᱟᱢ ᱨᱤᱯᱞᱟᱭ ᱞᱮᱫᱟ᱾ ᱥᱮᱠᱷᱚᱨ ᱫᱤᱥᱚᱢ, ᱵᱟᱝᱜᱮ, ᱚᱱᱠᱟᱱ ᱠᱟᱛᱷᱟ ᱫᱚ ᱵᱟᱝ ᱠᱟᱱᱟ᱾ ᱫᱮᱠᱷᱚ, ᱟᱯᱮ ᱠᱚ ᱥᱟᱞᱟᱜ ᱤᱧ ᱞᱟᱭᱤᱵᱷ ᱨᱮ ᱢᱤᱱᱟᱹᱧᱟ, ᱢᱟᱱᱮ ᱡᱮ ᱤᱧ ᱪᱮᱥᱴᱟᱭᱟᱹᱧ ᱡᱮ ᱡᱷᱚᱛᱚ ᱦᱚᱲᱟᱜ ᱠᱚᱢᱮᱱᱴ ᱡᱟᱛᱮ ᱮᱴᱮᱱᱰ ᱨᱮᱱᱟᱜ᱾ ᱛᱚ ᱱᱤᱭᱟᱹ ᱠᱟᱛᱷᱟ ᱫᱚ ᱵᱟᱝ ᱠᱟᱱᱟ ᱡᱮ ᱤᱧ ᱟᱢᱟᱜ ᱠᱟᱛᱷᱟ ᱡᱮ ᱤᱜᱱᱳᱨ ᱟᱹᱧ᱾ ᱪᱮᱫ ᱠᱷᱟᱹᱛᱤᱨ ᱤᱧ ᱤᱜᱱᱳᱨᱟ? ᱚᱱᱟ ᱜᱮ ᱢᱟᱨᱟᱝ ᱯᱨᱚᱛᱷᱚᱢ ᱯᱚᱭᱮᱱᱴ ᱠᱟᱱ ᱛᱤᱧᱟ ᱡᱮ ᱪᱮᱫ ᱠᱷᱟᱹᱛᱤᱨ ᱤᱧ ᱤᱜᱱᱳᱨᱟ᱾ ᱟᱢ ᱠᱤ ᱪᱮᱫ, ᱢᱟᱱᱮ ᱟᱢ ᱠᱤ ᱡᱟᱦᱟᱱᱟᱜ ᱠᱤᱪᱷᱩ ᱠᱤ ᱵᱟᱹᱲᱤᱡ ᱠᱟᱛᱷᱟᱢ ᱞᱟᱹᱭ ᱠᱟᱜᱼᱟ? ᱵᱟᱢ ᱞᱟᱹᱭ ᱠᱟᱜᱼᱟ᱾ ᱛᱟᱦᱞᱮ ᱟᱢᱟᱜ ᱠᱟᱛᱷᱟ ᱪᱮᱫ ᱠᱷᱟᱹᱛᱤᱨ ᱤᱧ ᱤᱜᱱᱳᱨᱟ? ᱱᱤᱞᱟᱠᱟᱱᱛᱚ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱱᱤᱞᱠᱟᱢᱟᱞ, ᱥᱚᱨᱤ, ᱱᱤᱞᱠᱟᱢᱟᱞ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱩᱱᱱᱚᱛᱤᱨ ᱯᱨᱳᱜᱨᱟᱢ, ᱵᱟᱝᱜᱮ, ᱵᱟᱝᱜᱮ, ᱵᱟᱹᱧ ᱧᱮᱞᱟ᱾ ᱥᱚᱛᱤᱥ ᱢᱩᱨᱢᱩ, ᱫᱮᱠᱷᱳ, ᱯᱨᱳᱜᱨᱟᱢ, ᱴᱤᱵᱷᱤ ᱥᱳ ᱱᱤᱭᱟᱹ ᱠᱚᱫᱚ ᱠᱷᱩᱵ ᱠᱚᱢ ᱜᱤᱧ ᱧᱮᱞ ᱜᱮᱭᱟ, ᱮᱠᱢᱟᱛᱨᱚ ᱥᱟᱞ ᱨᱮ ᱥᱩᱫᱷᱩ, ᱚᱱᱟ ᱦᱚᱸ ᱥᱤᱨᱤᱭᱟᱞ ᱢᱚᱫᱽᱫᱷᱮ ᱨᱮ, ᱥᱤᱨᱤᱭᱟᱞ ᱫᱚ ᱵᱟᱝᱜᱮ, ᱡᱟᱥᱴ ᱵᱤᱜᱽ ᱵᱚᱥ ᱤᱧ ᱧᱮᱞ ᱜᱮᱭᱟ, ᱚᱱᱟ ᱦᱚᱸ ᱤᱱᱴᱟᱨᱮᱥᱴ ᱢᱮᱱᱟᱹᱧᱟ ᱚᱱᱟ ᱠᱷᱟᱹᱛᱤᱨ, ᱵᱟᱠᱷᱟᱱ ᱫᱚ ᱚᱱᱠᱟ ᱴᱤᱵᱷᱤ ᱥᱳ ᱠᱚᱫᱚ ᱵᱟᱹᱧ ᱧᱮᱞᱟ, ᱟᱨ ᱢᱩᱵᱷᱤ ᱢᱟᱡᱷᱮ ᱢᱟᱡᱷᱮ ᱧᱮᱞ ᱦᱩᱭᱩᱜ ᱜᱮᱭᱟ, ᱤᱱᱟᱹᱜᱮ᱾ ᱠᱟᱥᱤᱨ ᱢᱟᱝᱥᱚ᱾ ᱟᱪᱪᱷᱟ, ᱪᱚᱞᱚ ᱛᱟᱦᱞᱮ, ᱟᱹᱰᱤ ᱢᱚᱡᱮᱫᱟᱨ ᱯᱮ ᱡᱚᱢ ᱟᱠᱟᱜᱼᱟ ᱰᱟᱺᱜᱩᱣᱟᱹ ᱠᱚᱲᱟ᱾ ᱠᱷᱟᱹᱥᱤᱨ ᱢᱟᱝᱥᱚ ᱦᱩᱭ ᱠᱟᱱᱟ, ᱠᱤᱱᱛᱩ ᱱᱤᱭᱟᱹ ᱜᱚᱨᱚᱢ ᱨᱮᱫᱚ ᱟᱹᱞᱤᱧ ᱡᱮ ᱠᱷᱟᱹᱥᱤᱨ ᱢᱟᱝᱥᱚ ᱵᱟᱝ ᱡᱚᱢ ᱜᱮ ᱵᱮᱴᱟᱨᱟ᱾ ᱢᱟᱝᱜᱟᱞ ᱠᱤᱥᱠᱩ, ᱡᱚᱦᱟᱨ ᱜᱮ᱾ ᱵᱟᱝ ᱜᱮ, ᱠᱤᱥᱟᱹᱲ ᱫᱤᱥᱚᱢ ᱠᱚᱲᱟ, ᱚᱱᱠᱟᱱ ᱠᱟᱛᱷᱟ ᱜᱮ ᱵᱟᱝ ᱠᱟᱱᱟ᱾ ᱟᱯᱮᱭᱟᱜ ᱨᱤᱯᱞᱟᱭ, ᱟᱯᱮ ᱠᱚᱣᱟᱜ ᱮᱱᱥᱟᱨ ᱮᱢ ᱠᱷᱟᱹᱛᱤᱨ ᱜᱮ ᱤᱧ ᱫᱚ ᱱᱚᱰᱮ ᱢᱤᱱᱟᱹᱧᱟ ᱥᱮ᱾ ᱪᱮᱫ ᱠᱷᱟᱹᱛᱤᱨ ᱤᱧ? ᱛᱟᱦᱞᱮ ᱟᱢ ᱱᱤᱛᱚᱜ ᱞᱟᱹᱭ ᱢᱮ, ᱟᱢ ᱪᱮᱫ ᱮᱢ ᱞᱟᱹᱭ ᱥᱟᱱᱟᱭᱮᱫ ᱢᱮᱭᱟ, ᱟᱢ ᱱᱤᱛᱚᱜ ᱞᱟᱹᱭ ᱢᱮ᱾ ᱤᱧᱟᱹᱜ ᱢᱚᱛᱮ ᱛᱮ ᱞᱟᱹᱭᱮᱫ ᱟᱹᱧ ᱡᱮ ᱟᱢᱟᱜ ᱡᱟᱦᱟᱸ ᱦᱚᱞᱟᱱᱟᱜ ᱡᱟᱦᱟᱸ ᱠᱚᱢᱮᱱᱴ, ᱛᱚ ᱤᱧ ᱫᱩᱧ ᱵᱟᱰᱟᱭᱟ ᱡᱮ ᱨᱤᱯᱞᱟᱭ ᱤᱧ ᱮᱢ ᱟᱠᱟᱫᱼᱟ, ᱟᱨ ᱟᱢ ᱦᱚᱭᱛᱳ ᱵᱟᱢ ᱟᱸᱡᱚᱢ ᱟᱠᱟᱫ ᱛᱤᱧᱟᱹ᱾ ᱛᱚ ᱟᱢ ᱡᱩᱫᱤ ᱚᱱᱟ ᱡᱩᱫᱤᱢ ᱞᱟᱹᱭᱮᱜᱼᱟ ᱡᱮ ᱵᱟᱹᱧ ᱨᱤᱯᱞᱟᱭ ᱟᱠᱟᱫ ᱛᱟᱢᱟ, ᱛᱟᱦᱞᱮ ᱟᱢ ᱚᱱᱟ ᱠᱚᱥᱪᱮᱱ ᱜᱮ ᱟᱨᱚ ᱛᱮᱦᱮᱧ ᱞᱟᱹᱭ ᱢᱮ, ᱛᱟᱦᱞᱮ ᱤᱧ ᱨᱤᱯᱞᱟᱭ ᱤᱧ ᱮᱢᱟᱢ ᱠᱟᱱᱟ ᱡᱚᱛᱚᱴᱟ ᱤᱧ ᱫᱟᱲᱮᱭᱟᱜᱼᱟ ᱤᱧ ᱴᱷᱮᱱ ᱠᱷᱚᱱ᱾ পূর্ণিমা, তোমার আইডি প্রোফাইলে দেখলাম, পূর্ণিমা মনে করি ভিডিও আছে। ᱯᱩᱨᱱᱤᱢᱟ, ᱯᱩᱨᱱᱤᱢᱟ᱾ ᱟᱪᱪᱷᱟ, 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 ᱴᱷᱤᱠ ᱟᱪᱷᱮ, ᱴᱷᱤᱠ ᱜᱮᱭᱟ, ᱠᱳᱱᱳ ᱚᱥᱩᱵᱤᱫᱷᱟ ᱵᱟᱹᱪᱩᱜ ᱟᱠᱟᱫᱼᱟ ᱚᱱᱟ ᱫᱚ᱾ ᱚᱱᱟ ᱤᱧ ᱢᱟ ᱨᱤᱯᱞᱟᱭ ᱤᱧ ᱮᱢᱟ ᱠᱚ ᱠᱟᱱ ᱜᱮᱭᱟ᱾ ᱚᱠᱚᱭ ᱞᱟᱹᱭᱟ ᱡᱮ ᱨᱤᱯᱞᱟᱭ ᱵᱟᱹᱧ ᱮᱢᱟ ᱠᱚ ᱠᱟᱱᱟ? ᱱᱤᱭᱟᱹ ᱫᱚ ᱢᱤᱫᱴᱟᱝ, ᱢᱟᱱᱮ, ᱵᱞᱮᱢᱤᱝ ᱠᱟᱱᱟ ᱯᱮ ᱤᱧ ᱪᱮᱛᱟᱱ ᱨᱮ, ᱡᱮ ᱤᱧ ᱢᱟᱱᱮ ᱟᱯᱮ ᱠᱚᱣᱟᱜ ᱮᱱᱥᱟᱨ ᱵᱟᱹᱧ ᱮᱢᱮᱜᱼᱟ᱾ ᱪᱮᱫᱟᱜ ᱵᱟᱹᱧ ᱮᱢᱮᱜᱼᱟ ᱮᱱᱥᱟᱨ? ᱮᱢᱮᱜ ᱜᱤᱭᱟᱹᱧ ᱛᱚ᱾ ᱱᱤᱞᱠᱟᱢᱟᱞ, ᱟᱪᱪᱷᱟ, ᱳᱭᱮᱥᱴ ᱵᱮᱝᱜᱚᱞ ᱯᱩᱨᱩᱞᱤᱭᱟᱹ ᱵᱟ, ᱟᱹᱰᱤ ᱟᱹᱰᱤ ᱥᱟᱨᱦᱟᱣ᱾ ᱯᱷᱩᱨᱢᱟᱞ ᱢᱩᱨᱢᱩ, ᱡᱚᱦᱟᱨ ᱜᱮ᱾ ᱟᱢ ᱠᱤᱱᱛᱩ ᱞᱟᱭᱤᱵᱷ ᱨᱮ ᱪᱮᱫ ᱢᱮᱨᱚᱢ ᱥᱴᱳᱨᱤ ᱟᱸᱡᱚᱢ ᱠᱟᱛᱮ ᱵᱟᱝ? ᱛᱚᱵᱮ ᱛᱮᱦᱮᱧ ᱫᱚ ᱞᱟᱹᱜᱤᱫ ᱪᱤᱠᱮᱱ ᱢᱚᱴᱚᱱ ᱵᱤᱨᱭᱟᱱᱤ ᱪᱤᱠᱮᱱ ᱦᱳᱭ, ᱦᱳᱭ ᱦᱟᱨᱤᱥ, ᱛᱮᱦᱮᱧ ᱫᱚ ᱦᱳᱭ ᱪᱤᱠᱮᱱ ᱢᱚᱴᱚᱱ ᱠᱚ ᱪᱟ ᱠᱚ ᱟᱨᱠᱤ᱾ ᱩᱱᱟᱹᱜ ᱢᱟ ᱫᱮᱠᱷᱚ, ᱩᱱᱟᱹᱜ ᱡᱷᱚᱛᱚ ᱱᱤᱡᱮᱨ ᱱᱤᱡᱮᱨ ᱠᱟᱹᱢᱤ ᱨᱮᱜᱮ ᱛᱮᱦᱮᱧ ᱫᱚ ᱵᱮᱥᱛᱚ ᱠᱚ ᱛᱟᱦᱮᱱᱟ᱾ ᱛᱚᱵᱮ ᱥᱟᱹᱨᱤ ᱠᱟᱛᱷᱟᱧ ᱞᱟᱹᱭ ᱞᱮᱜᱮ, ᱛᱮᱦᱮᱧ ᱫᱚ ᱠᱷᱩᱵ ᱮᱠᱴᱟ ᱫᱚ ᱢᱟᱱᱮ ᱢᱮᱨᱚᱢ ᱠᱚᱫᱚ ᱵᱟᱝ ᱦᱩᱭ ᱠᱟᱱᱟ, ᱡᱟᱥᱴ ᱥᱤᱢ ᱡᱤᱞ ᱠᱚᱜᱮ, ᱛᱟᱨᱯᱚᱨ ᱡᱟ ᱠᱚ ᱥᱚᱵᱽᱡᱤ ᱠᱚ ᱢᱮᱱᱟᱜ ᱟᱠᱟᱫ ᱚᱱᱟ ᱠᱚᱜᱮ᱾ ᱮᱠᱮ ᱛᱮᱦᱚᱸ ᱩᱱᱟᱹᱜ ᱴᱟᱭᱤᱢ ᱫᱚ ᱵᱟᱝ ᱧᱟᱢᱚᱜᱼᱟ, ᱩᱱᱟᱹᱜ ᱪᱚᱸᱫᱟ ᱵᱟᱥᱟᱝ ᱤᱥᱤᱱ ᱨᱮᱱᱟᱜ ᱦᱚᱸ, ᱛᱟᱨᱯᱚᱨ ᱯᱮᱲᱟ ᱦᱚᱲ ᱞᱟᱹᱜᱤᱫ ᱪᱟᱠᱷᱱᱟ ᱠᱚ, ᱱᱤᱭᱟᱹ ᱠᱚᱦᱚᱸ, ᱦᱮᱸᱥᱮ, ᱴᱟᱭᱤᱢ ᱫᱚ ᱵᱟᱝ ᱛᱟᱦᱮᱱᱟ ᱥᱮ᱾ ᱛᱚ ᱵᱤᱨᱭᱟᱱᱤ ᱠᱚᱫᱚ ᱛᱮᱦᱮᱧ ᱫᱚ ᱵᱟᱝ ᱜᱮ, ᱛᱮᱦᱮᱧ ᱫᱚ ᱚᱱᱱᱚ ᱫᱤᱱ, ᱚᱱᱟ ᱫᱚ ᱚᱱᱱᱚ ᱫᱤᱱ ᱥᱯᱮᱥᱟᱞ ᱠᱟᱛᱮ ᱛᱮᱭᱟᱨ ᱦᱩᱭᱩᱜᱼᱟ᱾ ᱵᱟᱝ ᱜᱮ, ᱟᱭᱟᱱ ᱵᱟᱹᱵᱩ ᱠᱚᱲᱟ, ᱵᱟᱝ ᱜᱮ, ᱵᱟᱝ ᱡᱚᱢ ᱟᱠᱟᱫ ᱟᱹᱧ᱾ ᱵᱟᱭᱨᱮ ᱞᱟᱭᱤᱵᱷ ᱟᱹᱧ, ᱵᱟᱭᱨᱮ ᱨᱮ ᱥᱩᱫᱷᱩ ᱚᱱᱫᱷᱚᱠᱟᱨ ᱜᱮᱭᱟ, ᱧᱩᱛ ᱜᱮᱭᱟ᱾ ᱱᱤᱛᱚᱜ ᱫᱚ ᱱᱚᱰᱮ ᱠᱷᱚᱱ ᱫᱚ ᱢᱚᱴᱟᱢᱩᱴᱤ ᱢᱟᱱᱮ ᱪᱮᱫ, ᱥᱮ ᱵᱷᱤᱛᱤᱨ ᱴᱚᱞᱟ ᱥᱮᱱ ᱪᱟᱞᱟᱣ ᱦᱩᱭᱩᱜᱼᱟ, ᱰᱟᱺᱜᱩᱣᱟᱹ ᱠᱚᱲᱟ ᱵᱷᱤᱛᱤᱨ ᱴᱚᱞᱟ ᱥᱮᱱ ᱥᱮᱱ ᱦᱩᱭᱩᱜᱼᱟ᱾ ᱨᱚᱧᱡᱤᱛ ᱴᱩᱰᱩ, ᱪᱮᱫ ᱦᱚᱸ ᱜᱮ ᱵᱟᱝ, ᱱᱚᱜᱼᱚᱭ ᱫᱚ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ, ᱱᱤᱝᱠᱟᱹ ᱜᱮ᱾ ᱦᱮᱸ, ᱳᱠᱮ, ᱳᱠᱮ᱾ ᱳᱠᱮ, ᱛᱟᱨᱟᱥ ᱚᱯᱷᱤᱥᱤᱭᱟᱞ, ᱳᱠᱮ᱾ ᱟᱨ ᱡᱟᱹᱥᱛᱤ ᱢᱤᱱᱤᱴ ᱵᱟᱹᱧ ᱛᱟᱦᱮᱱᱟ ᱱᱟᱜ ᱤᱧ ᱦᱚᱸ᱾ ᱡᱟᱹᱥᱛᱤ ᱢᱤᱱᱤᱴ ᱤᱧ ᱦᱚᱸ ᱵᱟᱹᱧ ᱛᱟᱦᱮᱱᱟ ᱱᱟᱜ᱾ ᱡᱟᱹᱥᱛᱤ ᱢᱤᱱᱤᱴ ᱟᱨ ᱵᱟᱹᱧ ᱛᱟᱦᱮᱱᱟ᱾ ᱚᱵᱤᱱᱟᱥ, ᱡᱚᱦᱟᱨ ᱜᱮ, ᱪᱮᱫ ᱞᱮᱠᱟ ᱢᱮᱱᱟᱜ ᱵᱚᱱᱟ? ᱡᱚᱦᱟᱨ ᱜᱮ᱾ ᱥᱮᱠᱟᱨ ᱫᱤᱥᱚᱢ ᱠᱚᱲᱟ, ᱞᱟᱹᱭ ᱢᱮ ᱱᱤᱛᱚᱜ, ᱵᱟᱢ ᱞᱟᱹᱭ ᱞᱮᱜᱼᱟ ᱛᱚ᱾ ᱚᱵᱤᱱᱟᱥ, ᱵᱟᱝᱜᱮ, ᱟᱹᱣᱨᱤ ᱡᱚᱢᱟᱹᱧ᱾ ᱡᱚᱢ ᱦᱩᱭᱩᱜᱼᱟ ᱱᱟᱜ ᱴᱟᱭᱤᱢ ᱨᱮ, ᱴᱟᱭᱤᱢ ᱥᱮᱴᱮᱨ ᱞᱮᱱᱠᱷᱟᱱ ᱡᱚᱢ ᱦᱩᱭᱩᱜᱼᱟ᱾ ᱢᱟᱨᱟᱝ ᱵᱩᱨᱩ᱾ ᱵᱟᱝᱜᱮ, ᱢᱟᱨᱟᱝ ᱵᱩᱨᱩ ᱫᱚ ᱵᱟᱝ ᱪᱟᱞᱟᱣ ᱦᱩᱭ ᱠᱟᱱᱟ᱾ ᱚᱱᱟ ᱫᱚ ᱢᱟᱲᱟᱝ ᱨᱤᱧ ᱞᱟᱹᱭ ᱞᱮᱜᱼᱟ ᱱᱟ ᱡᱮ ᱪᱟᱞᱟᱣ ᱠᱟᱛᱷᱟ, ᱵᱟᱹᱧ ᱪᱟᱞᱟᱣ ᱠᱟᱱᱟ ᱢᱟᱨᱟᱝ ᱵᱩᱨᱩ ᱫᱚ᱾ ᱡᱮᱴᱟ ᱤᱭᱟᱹ ᱨᱮᱱᱟᱜ ᱠᱟᱛᱷᱟᱢ ᱞᱟᱹᱭᱮᱜᱼᱟ ᱛᱚ, ᱪᱮᱫ ᱠᱚ ᱞᱟᱹᱭᱟ, ᱯᱚᱨᱮᱥᱱᱟᱛᱷ᱾ ᱵᱟᱝᱜᱮ, ᱵᱟᱹᱧ ᱪᱟᱞᱟᱣ ᱠᱟᱱᱟ᱾ ᱞᱟᱭᱤᱵᱷ ᱨᱮ ᱛᱟᱦᱮᱸ ᱠᱟᱱ ᱛᱮ᱾ ᱚᱱᱟ ᱠᱟᱛᱷᱟ ᱫᱚ ᱵᱟᱝ ᱜᱮ, ᱞᱟᱭᱤᱵᱷ ᱨᱮ ᱛᱟᱦᱮᱸ ᱛᱟᱦᱮᱸ ᱛᱮ ᱮᱠᱮ ᱛᱮᱦᱚᱸ ᱜᱚᱨᱚᱢ ᱜᱮ ᱵᱩᱡᱷᱟᱹᱜ ᱠᱟᱱᱟ᱾ ᱟᱨ ᱛᱟᱨ ᱢᱚᱫᱽᱫᱷᱮ ᱨᱮ ᱞᱟᱹᱭ ᱞᱮᱜᱤᱧ, ᱤᱧ ᱡᱩᱫᱤ ᱱᱤᱛᱚᱜ ᱡᱩᱫᱤ ᱯᱟᱠᱷᱟ ᱡᱩᱫᱤᱧ ᱪᱟᱹᱞᱩᱭᱟ ᱥᱮ, ᱛᱟᱦᱚᱞᱮ ᱪᱮᱫ ᱦᱚᱸ ᱵᱟᱯᱮ ᱟᱸᱡᱚᱢ ᱫᱟᱲᱮᱭᱟᱜᱼᱟ᱾ ᱛᱚ ᱚᱱᱟ ᱠᱷᱟᱹᱛᱤᱨ ᱦᱟᱛ ᱯᱟᱠᱷᱟ ᱛᱮᱜᱮ ᱢᱚᱴᱟᱢᱩᱴᱤ ᱤᱱᱟᱹᱜᱮ, ᱟᱨ ᱪᱮᱫ ᱵᱟᱝ᱾ ᱦᱳᱭ, ᱯᱟᱨᱤᱥ ᱱᱮᱛᱟᱜ ᱠᱟᱛᱷᱟᱢ ᱞᱟᱹᱭᱮᱜᱼᱟ, ᱵᱟᱝ ᱜᱮ, ᱵᱟᱹᱧ ᱪᱟᱞᱟᱣ ᱠᱟᱱᱟ᱾ ᱪᱟᱞᱟᱜ ᱟᱹᱧ, ᱚᱱᱟ ᱦᱚᱸ ᱵᱟᱹᱧ ᱵᱟᱲᱟᱭᱟ᱾ ᱡᱚᱛᱚ ᱜᱤᱧ ᱪᱟᱞᱟᱜᱼᱟ, ᱛᱤᱥᱚᱜ ᱪᱟᱞᱟᱜ ᱟᱹᱧ ᱵᱟᱹᱧ ᱵᱟᱲᱟᱭᱟ ᱱᱟᱜ, ᱚᱱᱟ ᱦᱚᱸ᱾ ᱛᱚᱵᱮ ᱠᱩᱠᱢᱩ ᱛᱤᱥᱚᱜ ᱤᱧ ᱯᱩᱨᱚᱱᱟ, ᱤᱱ ᱦᱤᱞᱳᱜ ᱜᱮ ᱱᱟᱜ ᱪᱟᱞᱟᱣ ᱫᱚ ᱦᱩᱭᱩᱜᱼᱟ᱾ ᱡᱟᱹᱥᱛᱤ ᱜᱷᱟᱹᱲᱤᱡ, ᱡᱟᱹᱥᱛᱤ ᱢᱤᱱᱤᱴ ᱵᱟᱹᱧ ᱛᱟᱦᱮᱱᱟ ᱱᱟᱜ ᱞᱟᱭᱤᱵᱷ ᱨᱮ᱾ ᱟᱨ ᱯᱟᱠᱷᱟ ᱪᱟᱹᱞᱩ ᱞᱮᱱᱠᱷᱟᱱ ᱜᱮ ᱠᱷᱟᱹᱞᱤ ᱯᱷᱮᱨ ᱯᱷᱮᱨ ᱯᱷᱮᱨ, ᱪᱮᱫ ᱦᱚᱸ ᱵᱟᱯᱮ ᱟᱸᱡᱚᱢ ᱧᱟᱢᱟ ᱯᱮ᱾ ᱚᱱᱟ ᱠᱷᱟᱹᱛᱤᱨ ᱯᱷᱟᱞᱛᱩ ᱵᱚᱨᱪᱚᱝ ᱪᱮᱫᱟᱜ ᱯᱟᱠᱷᱟᱧ ᱪᱟᱹᱞᱩᱭᱟ? ᱟᱨ ᱱᱤᱛᱚᱜ ᱡᱟᱦᱟᱸᱭ ᱠᱚᱠᱚ ᱪᱟᱞᱟᱣ ᱠᱟᱱᱟ, ᱩᱱᱠᱩ ᱜᱮ, ᱦᱳᱭ, ᱥᱮᱠᱷᱟᱨ᱾ ᱟᱨ ᱱᱤᱛᱚᱜ ᱡᱟᱦᱟᱸᱭ ᱠᱚᱠᱚ ᱪᱟᱞᱟᱣ ᱠᱟᱱᱟ ᱱᱟᱜ, ᱟᱨ ᱱᱤᱛᱚᱜ ᱠᱚ ᱦᱤᱡᱩᱜ ᱠᱟᱱᱟ, ᱥᱩᱫᱷᱩ ᱱᱤᱛᱚᱜ ᱫᱚ ᱥᱩᱫᱷᱩ ᱦᱮᱡ ᱠᱟᱛᱮ ᱥᱩᱫᱷᱩ ᱯᱟᱠᱷᱟ ᱠᱚ ᱪᱟᱹᱞᱩᱭᱟ, ᱟᱨ ᱪᱮᱫ ᱦᱚᱸ ᱜᱮ ᱵᱟᱝ᱾ ᱦᱳᱭ ᱛᱚᱵᱮ᱾ ᱟᱪᱪᱷᱟ, ᱥᱚᱱᱛᱳᱥ, ᱳᱠᱮ᱾ ᱚᱵᱤᱱᱟᱥ, ᱵᱟᱝᱜᱮ, ᱟᱹᱣᱨᱤᱭᱟ᱾ ᱟᱹᱣᱨᱤᱭᱟ᱾ I am telling you more time, I love you so much. It's a very nice to you. Every time. ᱟᱪᱪᱷᱟ᱾ ᱪᱚᱞᱚ, ᱱᱟᱯᱟᱭ ᱠᱟᱛᱷᱟ ᱠᱟᱱᱟ ᱱᱚᱣᱟ ᱦᱚᱸ᱾ ᱦᱟᱨᱤᱥ᱾ ᱮᱞᱤᱭᱟᱥ, ᱮᱞᱤᱭᱟᱥ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱟᱹᱰᱤ ᱞᱟᱥᱴ ᱴᱟᱭᱤᱢ ᱨᱮᱢ ᱦᱮᱡ ᱮᱱᱟ, ᱛᱟᱣ ᱟᱯᱮ ᱠᱚ ᱞᱟᱹᱜᱤᱫ ᱠᱟᱹᱴᱤᱡ ᱡᱟᱹᱥᱛᱤ ᱴᱟᱭᱤᱢ ᱤᱧ ᱛᱟᱦᱮᱸᱭᱮᱱᱟ ᱠᱟᱹᱴᱤᱡ, ᱡᱮᱦᱮᱛᱩ ᱪᱟᱞᱟᱣ ᱞᱮᱱᱠᱷᱟᱱ ᱢᱟᱱᱮ ᱚᱲᱟᱜ ᱨᱮ ᱚᱠᱚᱭ ᱦᱚᱸ ᱵᱟᱹᱪᱩᱜ ᱠᱚᱣᱟ ᱱᱟᱜ ᱟᱨᱮ ᱠᱟᱛᱮ, ᱟᱨ ᱠᱟᱹᱴᱤᱡ ᱵᱳᱨᱤᱝ ᱜᱮ ᱵᱩᱡᱷᱟᱹᱣ ᱠᱚᱜᱼᱟ ᱱᱟᱜ ᱡᱩᱫᱤ ᱮᱠᱞᱟ ᱦᱚᱸ, ᱟᱨ ᱱᱤᱛᱚᱜ ᱢᱟ ᱡᱷᱚᱛᱚ ᱠᱚ ᱪᱟᱞᱟᱣ ᱪᱟᱵᱟ ᱟᱠᱟᱱᱟ ᱱᱟᱜ᱾ सर, अगर आपकी जगह कोई और होता तो घुटने टेक देता। मैं आपकी हिम्मत की दाद देता हूँ सर। उन्होंने आपकी बेटी को किडनैप कर लिया, लेकिन ये मेरे पापा के दोस्त की बेटी है। इसे कुछ हो जाता तो आप दुखी होते और उससे मेरे पापा दुखी होते। ᱦᱮᱸ, ᱮᱞᱤᱭᱟᱥ, ᱤᱧ ᱫᱚ ᱱᱟᱯᱟᱭ ᱜᱤᱭᱟᱹᱧ᱾ ᱟᱯᱮ ᱠᱚ ᱪᱮᱫ ᱞᱮᱠᱟ ᱢᱮᱱᱟᱜ ᱯᱮᱭᱟ, ᱞᱟᱹᱭ ᱛᱟᱵᱚ ᱯᱮ? तो कंट्रोल नहीं कर पाता। सर, गैरों के साथ अन्याय नहीं होने देता, तो फिर मैं अपनों के साथ अन्याय होते हुए कैसे देख सकता हूँ? उन्हें सजा मिलनी है। सर, वैसे एक बात पूछनी थी। ᱥᱤᱠᱟᱨ ᱪᱮᱫ ᱦᱚᱸ ᱜᱮ ᱵᱟᱝ, ᱡᱟᱥᱴ ᱥᱴᱟᱰᱤ ᱠᱚ ᱦᱩᱭᱩᱜ ᱠᱟᱱᱟ, ᱵᱮᱥ, ᱱᱤᱭᱟᱹ ᱜᱮ᱾ ᱡᱚᱛᱚ ᱫᱤᱱ ᱥᱤᱝᱜᱮᱞ ᱢᱤᱱᱟᱹᱧᱟ, ᱛᱚ ᱛᱚᱛᱚ ᱫᱤᱱ ᱥᱴᱟᱰᱤ ᱨᱮ ᱠᱟᱹᱴᱤᱡ ᱵᱤᱡᱤ ᱛᱟᱦᱮᱱ ᱠᱟᱹᱱᱟᱹᱧ, ᱱᱤᱭᱟᱹ ᱜᱮ, ᱟᱨ ᱪᱮᱫ ᱦᱚᱸ ᱵᱟᱝ᱾ ᱟᱨ ᱟᱯᱮ ᱠᱚ ᱥᱟᱞᱟᱜ ᱱᱚᱜᱼᱚᱭ ᱛᱚᱨᱟ ᱞᱟᱭᱤᱵᱷ ᱨᱮ, ᱱᱚᱣᱟ ᱫᱚ ᱢᱤᱫᱴᱟᱝ ᱟᱣᱩᱴᱥᱟᱭᱤᱰ ᱢᱤᱫᱴᱟᱝ ᱠᱟᱹᱢᱤ ᱠᱟᱱ ᱛᱤᱧᱟ᱾ बताइए सर। हाँ, अब कोई भी प्रॉब्लम नहीं है। तूने प्रॉब्लम सॉल्व कर दी ना, तो मेरी बेटी को वापस ᱵᱟᱡᱩᱱ ᱦᱟᱸᱥᱫᱟ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ, ᱵᱟᱡᱩᱱ? ᱟᱨ ᱛᱮᱦᱮᱧ ᱡᱟᱦᱟᱸᱭ ᱠᱚ ᱞᱟᱭᱤᱵᱷ ᱨᱮᱯᱮ ᱥᱮᱴᱮᱨ ᱟᱠᱟᱱ ᱛᱟᱵᱚᱣᱟ, ᱟᱹᱰᱤ ᱟᱹᱰᱤ ᱥᱟᱨᱦᱟᱣ᱾ ᱛᱚ ᱱᱤᱝᱠᱟᱹ ᱜᱮ ᱦᱤᱡᱩᱜ ᱛᱟᱵᱚᱱ ᱯᱮ ᱱᱟᱜ ᱞᱟᱭᱤᱵᱷ ᱨᱮ᱾ ᱛᱚ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜᱼᱟ᱾ ᱟᱨ ᱢᱤᱫ ᱵᱟᱨ ᱠᱟᱛᱷᱟ ᱦᱚᱸ ᱟᱯᱮ ᱠᱚ ᱥᱟᱞᱟᱜ ᱥᱮᱭᱟᱨ ᱫᱚ ᱦᱩᱭᱩᱜ ᱜᱮᱭᱟ᱾ ᱟᱨ ᱦᱩᱭᱩᱜ ᱠᱟᱱᱟ ᱡᱟᱦᱟᱸᱭ ᱠᱚ ᱱᱤᱛᱚᱜ ᱢᱚᱡᱽ ᱜᱮ ᱪᱟᱞᱟᱣ, ᱦᱮᱸ, ᱢᱚᱡᱽ ᱨᱮᱜᱮ᱾ ᱟᱥᱟᱢ ᱠᱷᱚᱱᱮᱢ ᱞᱟᱹᱭᱮᱜᱼᱟ, ᱵᱟᱡᱩᱱ, ᱪᱚᱞᱚ, ᱟᱹᱰᱤ ᱥᱟᱨᱦᱟᱣ᱾ ᱛᱚ ᱛᱮᱦᱮᱧ ᱠᱟᱹᱴᱤᱡ ᱡᱟᱹᱥᱛᱤ ᱜᱷᱟᱹᱲᱤᱡ ᱟᱨ ᱴᱟᱭᱤᱢ ᱵᱟᱹᱪᱩᱜ ᱟᱠᱟᱫ ᱛᱤᱧᱟᱹ ᱱᱟᱜ ᱱᱤᱛᱚᱜ ᱫᱚ᱾ ᱮᱱᱟᱝ ᱠᱷᱚᱱ 8ᱴᱟ ᱠᱷᱚᱱ ᱡᱚᱭᱮᱱ ᱟᱠᱟᱱᱟᱹᱧ ᱞᱟᱭᱤᱵᱷ ᱨᱮ᱾ ᱛᱚ ᱡᱟᱦᱟᱸᱭ ᱠᱚ ᱱᱟᱣᱟ ᱜᱮᱯᱮ ᱦᱮᱡ ᱟᱠᱟᱱ ᱛᱟᱵᱚᱣᱟ, ᱛᱚ 8ᱴᱟ ᱠᱷᱚᱱ ᱞᱟᱭᱤᱵᱷ ᱨᱮ ᱡᱚᱭᱮᱱᱚᱜ ᱛᱟᱵᱚ ᱯᱮ ᱱᱟᱜ, 8ᱴᱟ ᱠᱷᱚᱱ, ᱦᱮᱸᱥᱮ᱾ ᱟᱨ ᱛᱚ ᱮᱵᱷᱨᱤᱰᱮ ᱢᱤᱫᱴᱟᱝ ᱴᱟᱭᱤᱢ ᱜᱮ ᱥᱩᱫᱷᱩ 8ᱴᱟ ᱠᱷᱚᱱ᱾ ᱟᱨ ᱜᱟᱯᱟ ᱠᱟᱹᱴᱤᱡ ᱮᱰᱵᱷᱟᱱᱥ ᱨᱮ ᱦᱤᱡᱩᱜ ᱛᱟᱵᱚ ᱯᱮ᱾ ᱛᱚ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ ᱱᱟᱜ᱾ ᱛᱚ ᱱᱮᱠᱥᱴ ᱮᱯᱤᱥᱳᱰ ᱨᱮ ᱟᱵᱟᱨ ᱟᱯᱮ ᱠᱚ ᱥᱟᱞᱟᱜ ᱱᱟᱜ ᱤᱧ ᱛᱟᱦᱮᱱᱟ᱾ ᱛᱚ ᱴᱟᱴᱟ, ᱵᱟᱭ ᱵᱟᱭ, ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾ ᱟᱨ